30 ᱡᱩᱱ ᱢᱟᱦᱟ ᱨᱮ ᱛᱤᱨᱭᱳ ᱫᱚᱠᱚ ᱟᱛᱟᱝ ᱞᱮᱫᱟ ᱦᱩᱞᱥᱟᱹᱭ ᱞᱟᱹᱜᱤᱫ ᱛᱮ᱾ ᱛᱤᱨᱭᱳ ᱫᱚᱠᱚ ᱟᱛᱟᱝ ᱞᱮᱫᱟ ᱦᱩᱞᱥᱟᱹᱭ ᱞᱟᱹᱜᱤᱫ ᱛᱮ᱾ ᱦᱩᱞ ᱥᱮᱸᱜᱮᱞ ᱠᱚ ᱡᱩᱞ ᱞᱮᱫᱟ ᱫᱤᱥᱚᱢ ᱛᱟᱞᱟᱨᱮ᱾ ᱦᱩᱞ ᱥᱮᱸᱜᱮᱞ ᱠᱚ ᱡᱩᱞ ᱞᱮᱫᱟ ᱫᱤᱥᱚᱢ ᱛᱟᱞᱟᱨᱮ᱾ ᱥᱟᱱᱟᱢ ᱠᱚ ᱡᱚᱦᱟᱨ᱾ ᱢᱟᱱᱚᱛᱟᱱ ᱛᱩᱯᱷᱟᱱ ᱦᱟᱸᱥᱫᱟ ᱥᱮᱨᱮᱧ ᱮ ᱟᱸᱡᱚᱢᱟᱫ ᱵᱚᱱᱟ, ᱦᱩᱞ ᱥᱮᱨᱮᱧ᱾ ᱦᱩᱞ ᱥᱮᱨᱮᱧ ᱟᱸᱡᱚᱢ ᱞᱮᱠᱷᱟᱱ ᱜᱮ ᱟᱵᱚᱱᱟᱜ ᱚᱱᱛᱚᱨ ᱢᱚᱱᱮ ᱡᱤᱣᱤ ᱫᱚ ᱟᱹᱰᱤ ᱡᱳᱨ ᱜᱮ ᱢᱤᱫᱴᱟᱝ ᱡᱤᱣᱤ ᱦᱚᱲᱢᱚᱭ ᱩᱫᱽᱜᱟᱹᱣ ᱨᱟᱠᱟᱵᱟ᱾ ᱟᱨ ᱟᱵᱚᱱᱟᱜ ᱚᱱᱛᱚᱨ ᱵᱷᱤᱛᱤᱨ ᱨᱮ ᱱᱚᱣᱟ ᱦᱩᱞ ᱤᱫᱤ ᱠᱟᱛᱮ ᱫᱚ ᱢᱤᱫᱴᱟᱝ ᱢᱮᱱᱟᱜ ᱟᱱᱟᱝ ᱟᱸᱫᱳᱲ ᱨᱮᱱᱟᱜ ᱢᱤᱫᱴᱟᱝ ᱡᱟᱭᱜᱟ᱾ ᱡᱟᱠ, ᱛᱩᱯᱷᱟᱱ ᱦᱟᱸᱥᱫᱟ, ᱥᱟᱨᱦᱟᱣ ᱜᱮ᱾ ᱱᱤᱛᱚᱜ ᱫᱚ ᱚᱱᱚᱬᱦᱮ ᱥᱮᱫ ᱵᱚᱱ ᱵᱚᱞᱚᱱᱟ᱾ ᱚᱱᱚᱬᱦᱮ ᱟᱵᱚᱱᱮ ᱟᱸᱡᱚᱢ ᱟᱵᱚᱱᱟ ᱢᱟᱹᱭ ᱚᱧᱡᱚᱞᱤ ᱠᱤᱥᱠᱩ᱾ ᱚᱧᱡᱚᱞᱤ ᱠᱤᱥᱠᱩ, ᱩᱱᱤ ᱫᱚ ᱵᱟᱸᱠᱩᱲᱟ ᱠᱷᱚᱱᱮ ᱦᱤᱡᱩᱜ ᱠᱟᱱ ᱛᱟᱵᱚᱱᱟ᱾ ᱟᱵᱚᱱ ᱚᱱᱚᱬᱦᱮ ᱯᱟᱲᱦᱟᱣ ᱟᱸᱡᱚᱢ ᱠᱟᱛᱮ ᱟᱸᱡᱚᱢ ᱟᱵᱚᱱᱟ ᱟᱭᱟᱜ ᱚᱱᱚᱬᱦᱮ ᱥᱤᱨᱡᱚᱱ᱾ ᱚᱱᱚᱬᱦᱮ ᱫᱚ ᱦᱩᱭᱩᱜ ᱠᱟᱱ ᱛᱟᱭᱟ ᱩᱭᱦᱟᱹᱨ ᱦᱤᱡᱩᱜᱼᱟ᱾ ᱟᱭᱟᱜ ᱢᱚᱱᱮᱨᱮ ᱩᱭᱦᱟᱹᱨ ᱦᱤᱡᱩᱜᱼᱟ, ᱪᱮᱫ ᱠᱚ ᱩᱭᱦᱟᱹᱨ ᱦᱤᱡᱩᱜᱼᱟ, ᱦᱟᱯᱮ ᱵᱚᱱ ᱚᱱᱚᱬᱦᱮ ᱞᱮᱠᱟᱛᱮ ᱵᱚᱱ ᱟᱸᱡᱚᱢ ᱛᱟᱭᱟ᱾ ᱚᱧᱡᱚᱞᱤ ᱠᱤᱥᱠᱩ᱾ ᱥᱟᱱᱟᱢ ᱠᱚᱜᱮ ᱤᱧᱟᱹᱜ ᱜᱩᱱ ᱢᱟᱱᱚᱛ ᱡᱚᱦᱟᱨ᱾ ᱤᱧᱟᱹᱜ ᱚᱱᱚᱬᱦᱮ ᱨᱮᱱᱟᱜ ᱧᱩᱛᱩᱢ ᱩᱭᱦᱟᱹᱨ ᱦᱤᱡᱩᱜ ᱠᱟᱱᱟ᱾ ᱩᱭᱦᱟᱹᱨ ᱦᱤᱡᱩᱜ ᱠᱟᱱ ᱚᱱᱟ ᱦᱤᱞᱳᱜ ᱨᱮᱭᱟᱜ ᱠᱟᱛᱷᱟ, ᱮᱦᱚ ᱟᱹᱫᱤᱵᱟᱹᱥᱤ ᱵᱤᱨ ᱵᱤᱨᱟᱹᱫᱟᱹᱞᱤ ᱥᱤᱫᱩ ᱠᱟᱹᱱᱩ, ᱪᱟᱸᱫᱽ ᱵᱷᱟᱭᱨᱳ, ᱯᱷᱩᱞᱳ ᱡᱷᱟᱱᱚ, ᱵᱤᱨᱥᱟᱹ, ᱛᱤᱞᱠᱟᱹ, ᱵᱤᱨ ᱵᱟᱱᱴᱟᱹ ᱵᱟᱹᱡᱟᱹᱞ, ᱟᱯᱮᱭᱟᱜ ᱠᱟᱛᱷᱟ ᱠᱚ᱾ ᱥᱟᱦᱟᱣ ᱞᱮᱫᱟ ᱯᱮ ᱨᱚᱰᱚᱡ ᱠᱚᱪᱞᱚᱱ, ᱯᱩᱸᱰ ᱦᱟᱨᱛᱟ ᱤᱝᱨᱮᱡᱽ ᱠᱚᱣᱟᱜ ᱱᱟᱦᱟᱪᱟᱨ, ᱵᱟᱝ ᱠᱚ ᱰᱷᱤᱞᱟᱹᱣ ᱫᱟᱲᱮᱭᱟᱜ ᱛᱟᱯᱮ ᱟᱯᱮᱭᱟᱜ ᱡᱩᱢᱤᱫ ᱨᱮᱭᱟᱜ ᱫᱟᱲᱮ᱾ ᱩᱱᱠᱩᱣᱟᱜ ᱵᱮᱵᱟᱹᱲᱤᱡ ᱵᱮᱣᱦᱟᱨ ᱧᱮᱞᱛᱮ ᱡᱚᱞᱚᱱ ᱡᱚᱞᱟᱣ ᱯᱮ ᱟᱴᱠᱟᱨ ᱞᱮᱫ, ᱰᱷᱟᱠ ᱴᱟᱢᱟᱠ ᱥᱟᱠᱣᱟ ᱟᱛᱮ ᱥᱟᱹᱨᱤ ᱥᱟᱨᱡᱚᱢ ᱜᱤᱨᱟᱹᱛᱮ ᱠᱤᱨᱭᱟᱹ ᱯᱮ ᱦᱟᱛᱟᱣ ᱞᱮᱫ᱾ ᱞᱟᱹᱲᱦᱟᱹᱭ ᱞᱮᱫᱟ ᱯᱮ ᱩᱱᱠᱩ ᱵᱟᱹᱭᱨᱤ ᱥᱟᱶ, ᱟᱜᱼᱥᱟᱨ ᱠᱟᱹᱯᱤ ᱴᱮᱸᱜᱚᱡ ᱵᱩᱰᱤᱭᱟᱹ ᱟᱛᱮ᱾ 30 ᱡᱩᱱ ᱥᱮᱴᱮᱨ ᱞᱮᱱᱟ ᱯᱮ ᱟᱹᱫᱤᱢ, ᱡᱩᱢᱤᱫ ᱠᱟᱛᱮ ᱵᱷᱚᱜᱽᱱᱟᱰᱤᱦᱤ ᱰᱟᱹᱦᱤ ᱛᱮ᱾ ᱟᱯᱮᱭᱟᱜ ᱡᱟᱹᱛ ᱫᱷᱚᱨᱚᱢ ᱦᱚᱠ ᱟᱹᱭᱫᱟᱹᱨ ᱞᱟᱹᱜᱤᱫ, ᱟᱯᱮᱭᱟᱜ ᱚᱛ ᱦᱟᱥᱟ ᱵᱷᱤᱴᱟᱹ ᱢᱟᱹᱴᱤ ᱞᱟᱹᱜᱤᱫ, ᱡᱤᱣᱤ ᱪᱟᱞᱟᱜ ᱢᱟᱭᱟᱝ ᱞᱤᱸᱜᱤ ᱞᱟᱹᱲᱦᱟᱹᱭ ᱠᱷᱚᱱ ᱫᱚ ᱵᱟᱯᱮ ᱯᱟᱹᱪᱚ, ᱠᱤᱨᱭᱟᱹ ᱞᱮᱫ ᱯᱮ ᱡᱩᱢᱤᱫ ᱠᱟᱛᱮ, ᱵᱟᱹᱭᱨᱤ ᱱᱟᱦᱟᱪᱟᱨ ᱠᱷᱚᱱ ᱯᱮ ᱞᱟᱲᱟ ᱫᱩᱜᱚ᱾ ᱱᱤᱛ ᱦᱚᱸ ᱧᱮᱞᱚᱜ ᱠᱟᱱ ᱜᱮ ᱨᱚᱰᱚᱡ ᱠᱚᱪᱞᱚᱱ ᱨᱮᱭᱟᱜ ᱤᱛᱟᱹ, ᱪᱷᱩᱲᱭᱟᱹᱣ ᱮᱫ ᱠᱚ ᱜᱚᱴᱟ ᱫᱤᱥᱚᱢ, ᱨᱮᱡ ᱮᱫ ᱵᱚᱱ ᱠᱚ ᱚᱛ ᱦᱟᱥᱟ, ᱞᱟᱜᱟ ᱮᱫ ᱵᱚᱱ ᱠᱚ ᱚᱲᱟᱜ ᱵᱷᱤᱴᱟᱹ ᱠᱷᱚᱱ᱾ ᱟᱵᱚ ᱪᱮᱛᱟᱱ ᱠᱚ ᱪᱟᱞᱟᱣᱮᱫ ᱥᱮᱫᱟᱭ ᱞᱮᱠᱟᱜᱮ ᱱᱟᱦᱟᱪᱟᱨ᱾ ᱛᱤᱨᱞᱟᱹ ᱪᱮᱛᱟᱱ ᱵᱟᱹᱭᱨᱤ ᱠᱚᱣᱟᱜ ᱞᱟᱞᱚᱪ ᱢᱚᱱᱮ ᱞᱟᱞᱮ ᱪᱟᱯᱮᱜ ᱠᱟᱱ᱾ ᱟᱹᱫᱤᱢ, ᱟᱢ ᱫᱚ ᱛᱤᱥᱮᱢ ᱪᱤᱨᱜᱟᱹᱞᱚᱜ, ᱛᱤᱥᱮᱢ ᱡᱩᱢᱤᱫ ᱡᱩᱜᱩᱫᱚᱜ? ᱩᱱᱠᱩᱣᱟᱜ ᱵᱤᱨ ᱵᱤᱨᱟᱹᱫᱟᱹᱞᱤ ᱵᱤᱨ ᱵᱟᱱᱴᱟ ᱞᱮᱠᱟ ᱛᱤᱥᱮᱢ ᱫᱟᱞᱚᱵ ᱛᱟᱢᱟ ᱥᱟᱶᱛᱟ ᱥᱟᱹᱲᱤᱢ? ᱦᱤᱥᱤᱫ ᱦᱚᱭᱛᱮ ᱞᱤᱠᱤᱫ ᱞᱤᱠᱤᱫ ᱟᱢᱟᱜ ᱚᱲᱟᱜ ᱠᱷᱟᱢ ᱠᱷᱩᱱᱴᱤ᱾ ᱫᱤᱥᱟᱹᱭ ᱢᱮ ᱟᱹᱫᱤᱢ ᱢᱟᱱᱣᱟ, ᱩᱨᱩᱢ ᱛᱟᱢ ᱟᱢᱟᱜ ᱯᱷᱮᱰᱟᱛ, ᱟᱢ ᱜᱮ ᱠᱟᱱᱟᱢ ᱵᱤᱨ ᱵᱟᱱᱴᱟ, ᱛᱤᱥ ᱫᱚ ᱟᱢᱮᱢ ᱨᱟᱡᱽ᱾ ᱡᱚᱦᱟᱨ᱾ ᱢᱟᱹᱭ ᱚᱧᱡᱚᱞᱤ ᱠᱤᱥᱠᱩ, ᱳᱱᱫᱟ ᱵᱟᱸᱠᱩᱲᱟ ᱠᱷᱚᱱᱮ ᱥᱮᱴᱮᱨ ᱮᱱ ᱛᱟᱦᱮᱸᱫ ᱚᱸᱰᱮ ᱯᱟᱲᱦᱟᱣ ᱞᱟᱹᱜᱤᱫ᱾ ᱛᱚ, ᱟᱹᱰᱤ ᱱᱟᱯᱟᱭ ᱠᱟᱛᱷᱟ᱾ ᱟᱭᱟᱜ ᱚᱱᱚᱬᱦᱮ ᱫᱚ ᱛᱟᱦᱮᱸ ᱠᱟᱱᱟ, ᱩᱭᱦᱟᱹᱨ ᱦᱤᱡᱩᱜ ᱠᱟᱱ ᱫᱚ ᱟᱹᱰᱤ ᱠᱤᱪᱷᱩ ᱡᱤᱱᱤᱥ ᱜᱮ ᱚᱱᱚᱬᱦᱤᱭᱟᱹ ᱠᱚᱫᱚ ᱠᱚ ᱩᱭᱦᱟᱹᱨ ᱟᱹᱜᱩᱭᱟ, ᱠᱚ ᱩᱭᱦᱟᱹᱨ ᱨᱮ ᱦᱤᱡᱩᱜ ᱛᱟᱠᱚᱣᱟ᱾ ᱟᱫᱚ ᱱᱚᱜᱼᱚ ᱱᱚᱣᱟ ᱡᱤᱱᱤᱥ ᱜᱮ ᱟᱵᱚᱱᱟᱜ ᱚᱱᱛᱚᱨ ᱵᱷᱤᱛᱤᱨ ᱨᱮᱱᱟᱜ ᱵᱷᱟᱵᱽ ᱵᱟᱦᱮᱨ, ᱵᱚᱦᱤ ᱯᱨᱚᱠᱟᱥ ᱵᱟᱦᱮᱨ ᱨᱮ ᱟᱵᱚ ᱵᱚᱱ ᱮᱯᱮᱢ ᱪᱟᱯᱟᱞ ᱞᱮᱱᱠᱷᱟᱱ, ᱱᱚᱣᱟ ᱫᱚ ᱠᱤᱱᱛᱩ ᱟᱨᱚ ᱟᱢᱫᱟ ᱦᱚᱲ ᱠᱚ ᱩᱭᱦᱟᱹᱨᱟ᱾ ᱱᱚᱜᱼᱚᱭ ᱡᱮ ᱛᱮᱦᱮᱧ ᱦᱩᱞ ᱤᱫᱤ ᱠᱟᱛᱮ ᱠᱟᱹᱡ ᱠᱟᱛᱷᱟ, ᱚᱱᱟ ᱚᱱᱚᱬᱦᱮ ᱨᱮ ᱧᱟᱢᱮᱱᱟ ᱟᱵᱷᱟᱥ, ᱱᱚᱜᱼᱚ ᱱᱚᱣᱟ ᱡᱤᱱᱤᱥ ᱦᱚᱸ ᱟᱵᱚᱱ ᱚᱱᱚᱬᱦᱮ ᱞᱮᱠᱟᱛᱮ ᱮᱯᱮᱢ ᱪᱟᱯᱟᱞ ᱠᱟᱱ ᱨᱮᱫᱚ ᱚᱱᱟ ᱵᱷᱤᱛᱨᱤ ᱠᱷᱚᱱ ᱦᱚᱸ ᱟᱵᱚᱱ ᱵᱚᱱ ᱮᱯᱮᱢ ᱪᱟᱯᱟᱞ ᱠᱟᱱᱟ ᱚᱱᱚᱬᱦᱮ ᱞᱮᱠᱟᱛᱮ᱾ ᱥᱟᱨᱦᱟᱣ ᱜᱮ, ᱢᱟᱹᱭ ᱚᱧᱡᱚᱞᱤ ᱠᱤᱥᱠᱩ᱾ ᱱᱤᱛᱚᱜ ᱫᱚ ᱟᱵᱚᱱ ᱴᱷᱮᱱ ᱮ ᱥᱮᱴᱮᱨᱚᱜ ᱠᱟᱱᱟ ᱥᱚᱛᱚᱱ ᱠᱩᱢᱟᱨ ᱥᱚᱨᱮᱱ᱾ ᱩᱱᱤ ᱫᱚ ᱯᱩᱨᱩᱞᱤᱭᱟᱹ ᱠᱷᱚᱱ᱾ ᱩᱱᱤᱭᱟᱜ ᱚᱱᱚᱬᱦᱮ ᱫᱚ ᱤᱧᱟᱜ ᱠᱚᱞᱚᱢ ᱦᱚᱸᱭ ᱦᱩᱞ ᱜᱮᱭᱟ᱾ ᱦᱮᱸ, ᱠᱚᱞᱚᱢ ᱫᱚᱭ ᱦᱩᱞ ᱜᱮᱭᱟ, ᱚᱱᱟ ᱫᱚ ᱦᱩᱞ ᱨᱮᱱᱟᱜ ᱜᱮ ᱠᱟᱱᱟ᱾ ᱟᱫᱚ ᱢᱟ ᱮᱱᱠᱷᱟᱱ ᱚᱱᱚᱬᱦᱮ ᱟᱸᱡᱚᱢ ᱟᱞᱮ ᱢᱮ, ᱟᱢᱟᱜ ᱪᱮᱫ ᱞᱮᱠᱟᱱ ᱦᱩᱞ ᱜᱮᱭᱟᱭ, ᱚᱱᱟ ᱯᱟᱲᱦᱟᱣ ᱟᱸᱡᱚᱢ ᱟᱞᱮ ᱢᱮ᱾ ᱡᱚᱦᱟᱨ ᱥᱟᱱᱟᱢ ᱠᱚ᱾ ᱱᱚᱣᱟ ᱛᱮᱦᱮᱧᱟᱜ ᱚᱱᱚᱬᱦᱮ ᱟᱠᱷᱲᱟ ᱨᱮ ᱚᱱᱚᱞᱤᱭᱟᱹ ᱚᱱᱚᱲᱦᱤᱭᱟᱹ ᱥᱟᱱᱟᱢ ᱠᱚ ᱤᱧᱟᱹᱝ ᱜᱩᱱᱢᱟᱱ ᱦᱩᱞ ᱡᱚᱦᱟᱨ᱾ ᱤᱧᱟᱹᱜ ᱚᱱᱚᱬᱦᱮ ᱫᱚ ᱤᱧᱟᱹᱝ ᱠᱚᱞᱚᱢ ᱦᱚᱸᱭ ᱦᱩᱞ ᱜᱮᱭᱟ᱾ ᱡᱩᱱ ᱪᱟᱸᱫᱚ ᱦᱚᱸ ᱯᱟᱲᱟᱣᱮᱱᱟ, ᱥᱟᱱᱛᱟᱲ ᱦᱩᱞ ᱨᱮᱭᱟᱜ ᱠᱟᱛᱷᱟ ᱫᱤᱥᱟᱹ ᱦᱮᱡ ᱮᱱᱟ᱾ ᱦᱚᱲᱢᱚ ᱢᱟᱭᱟᱢ ᱤᱧᱟᱹᱝ ᱴᱚᱠ ᱵᱚᱜᱟᱜ ᱠᱟᱱᱟ᱾ ᱥᱤᱫᱩ ᱠᱟᱹᱱᱦᱩ ᱛᱤᱞᱠᱟᱹ ᱵᱤᱨᱥᱟᱹ ᱛᱮᱠᱚᱣᱟᱜ ᱠᱟᱛᱷᱟ ᱩᱭᱦᱟᱹᱨ ᱦᱤᱡᱩᱜ ᱠᱟᱱᱟ᱾ ᱩᱭᱦᱟᱹᱨ ᱦᱤᱡᱩᱜ ᱠᱟᱱᱟ ᱤᱝᱨᱮᱡᱽ ᱠᱚᱣᱟᱜ ᱟᱵᱚ ᱪᱮᱛᱟᱱ ᱥᱟᱥᱮᱛ ᱱᱟᱦᱟᱪᱟᱨ ᱨᱮᱭᱟᱜ ᱪᱤᱛᱟᱹᱨ ᱤᱧᱟᱹᱝ ᱢᱮᱫ ᱠᱤᱱ ᱨᱮ ᱡᱷᱟᱞᱠᱟᱜ ᱠᱟᱱᱟ᱾ ᱚᱱᱟ ᱠᱚᱧ ᱩᱭᱦᱟᱹᱨ ᱞᱮᱠᱷᱟᱱ ᱦᱚᱲᱢᱚ ᱢᱟᱭᱟᱢ ᱤᱧᱟᱹᱝ ᱞᱚᱞᱚ ᱜᱚᱫᱚᱜ ᱠᱟᱱᱟ᱾ ᱚᱱᱟᱛᱮ ᱤᱧᱟᱹᱝ ᱚᱱᱛᱚᱨ ᱜᱷᱟᱱᱮᱭ ᱨᱟᱜᱟ, ᱜᱷᱟᱱᱮᱭ ᱨᱟᱹᱜᱤᱜᱼᱟ᱾ ᱨᱚᱰᱚᱡ ᱠᱚᱪᱞᱚᱱ ᱨᱮᱭᱟᱜ ᱪᱤᱛᱟᱹᱨ, ᱮᱲᱮ ᱵᱷᱩᱲᱩᱡ ᱨᱮᱭᱟᱜ ᱠᱟᱛᱷᱟ ᱦᱟᱛᱲᱟᱣ ᱛᱤᱧᱟᱹ ᱤᱧᱟᱹᱝ ᱠᱚᱲᱟᱢ ᱵᱷᱤᱛᱟᱹᱨ᱾ ᱱᱚᱣᱟ ᱫᱤᱥᱚᱢ ᱨᱮ ᱟᱹᱫᱤᱵᱟᱹᱥᱤ ᱠᱚᱣᱟᱜ ᱠᱟᱛᱷᱟ ᱠᱚᱧ ᱫᱤᱥᱟᱹᱭ, ᱡᱟᱦᱟᱸ ᱠᱚ ᱱᱮᱛᱟᱨ ᱦᱚᱸ ᱥᱮᱫᱟᱭ ᱞᱮᱠᱟ ᱜᱮ ᱧᱮᱞᱚᱜ ᱠᱟᱱᱟ᱾ ᱩᱱ ᱤᱝᱨᱮᱡᱽ ᱠᱚ ᱵᱤᱫᱟᱹᱞ ᱪᱮᱫ ᱞᱮᱠᱟ ᱠᱚ ᱮᱲᱮ ᱞᱮᱫ ᱵᱚᱱ ᱛᱟᱦᱮᱸ ᱠᱟᱱᱟ᱾ ᱯᱷᱩᱨᱜᱟᱹᱞ ᱫᱤᱥᱚᱢ ᱨᱮᱱ ᱤᱝᱨᱮᱡᱽ ᱠᱚᱦᱚᱸ ᱤᱝᱞᱮᱱᱰ ᱫᱤᱥᱚᱢ ᱨᱮᱱ ᱤᱝᱨᱮᱡᱽ ᱠᱚ ᱞᱮᱠᱟ ᱜᱮᱠᱚ ᱮᱲᱮ ᱵᱷᱩᱲᱩᱡᱮᱫ ᱵᱚᱱᱟ᱾ ᱡᱮᱞᱮᱠᱟ ᱱᱮᱛᱟᱨ ᱦᱚᱸ ᱧᱮᱞᱚᱜ ᱠᱟᱱᱟ, ᱠᱷᱮᱛ ᱵᱟᱹᱫᱽ ᱠᱷᱚᱱ ᱮᱦᱚᱵ ᱠᱟᱛᱮ ᱞᱮᱡᱮᱫ ᱵᱚᱱ ᱠᱚ ᱚᱲᱟᱜ ᱵᱷᱤᱴᱟᱹ, ᱜᱚᱲᱟ ᱵᱤᱨ ᱢᱟᱜ ᱠᱟᱛᱮ ᱵᱮᱱᱟᱣ ᱞᱮᱫᱟ ᱠᱚ ᱢᱤᱫ ᱵᱟᱨ ᱵᱩᱲᱦᱟᱹ᱾ ᱛᱟᱦᱮᱱ ᱠᱚ, ᱚᱱᱟ ᱨᱮᱜᱮ ᱦᱩᱭᱩᱜ ᱠᱟᱱ ᱛᱟᱦᱮᱱ ᱛᱟᱠᱚ ᱢᱤᱫ ᱵᱟᱨ ᱵᱤᱸᱰᱟᱹ᱾ ᱚᱱᱟ ᱛᱮᱜᱮ ᱵᱟᱦᱟ, ᱥᱚᱦᱨᱟᱭ, ᱥᱟᱠᱨᱟᱛ ᱠᱚᱨᱮ ᱦᱩᱭᱩᱜ ᱠᱟᱱ ᱛᱟᱦᱮᱱ ᱛᱟᱠᱚ ᱯᱤᱴᱷᱟᱹ᱾ ᱚᱱᱟ ᱠᱚᱦᱚᱸ ᱱᱤᱛᱚᱜ ᱫᱷᱩᱨᱟᱹᱣ ᱟᱠᱟᱱ ᱠᱚ ᱨᱮᱨᱮᱡ᱾ ᱪᱮᱫ ᱠᱚ ᱪᱤᱠᱟᱹᱭ ᱟᱹᱫᱤᱵᱟᱹᱥᱤ ᱠᱚ, ᱪᱤᱠᱟᱹ ᱛᱮᱠᱚ ᱥᱟᱦᱟᱭ ᱨᱮᱸᱜᱮᱡ? ᱦᱟᱦᱟᱨᱟᱣ ᱟᱠᱟᱱ ᱠᱚ ᱦᱟᱱᱠᱩ, ᱱᱟᱢᱟᱞ ᱠᱟᱪᱷᱟᱲ ᱠᱤᱥᱟᱹᱲ ᱠᱟᱹᱢᱤ, ᱜᱤᱫᱟᱹᱨ ᱯᱤᱫᱟᱹᱨ ᱞᱮᱴᱮᱡ ᱦᱮᱸᱜᱲᱮᱡ, ᱵᱟᱭ ᱵᱟᱛᱟᱣᱟ ᱞᱟᱡ ᱨᱮᱸᱜᱮᱡ᱾ ᱱᱚᱣᱟ ᱠᱚ ᱪᱤᱛᱟᱹᱨ ᱧᱮᱞᱛᱮ ᱤᱧᱟᱹᱝ ᱢᱚᱱᱮ ᱡᱤᱣᱤ ᱦᱚᱭ ᱦᱮᱰᱮᱡ, ᱵᱟᱹᱧ ᱛᱟᱦᱮᱸ ᱫᱟᱲᱮᱭᱟᱜ ᱠᱟᱱ ᱛᱷᱤᱨ᱾ ᱚᱞ ᱜᱮ ᱥᱟᱱᱟᱧ, ᱥᱟᱵ ᱨᱟᱠᱟᱵ ᱜᱮ ᱥᱟᱱᱟᱧ᱾ ᱥᱤᱧ ᱧᱤᱫᱟᱹ ᱫᱷᱩᱨᱟᱹᱣ ᱜᱮ ᱢᱤᱱᱟᱹᱧ, ᱢᱤᱱᱟᱹᱧ ᱜᱮᱭᱟ ᱱᱩᱠᱩ ᱞᱟᱹᱜᱤᱫ, ᱧᱤᱫᱟᱹ ᱦᱚᱸ ᱵᱟᱝ ᱦᱤᱡᱩᱜ ᱡᱟᱹᱯᱤᱫ᱾ ᱥᱤᱧ ᱧᱤᱫᱟᱹ ᱟᱹᱫᱤᱵᱟᱹᱥᱤ ᱠᱚᱣᱟᱜ ᱠᱟᱛᱷᱟ ᱜᱤᱧ ᱵᱷᱟᱹᱵᱤ, ᱧᱮᱞ ᱧᱟᱢ ᱤᱫᱟᱹᱧ ᱫᱤᱱᱟᱹᱢ ᱫᱤᱱ ᱪᱟᱹᱠᱨᱤ ᱵᱤᱱᱤᱰ ᱨᱮᱭᱟᱜ ᱚᱰᱚᱠᱚᱜ ᱠᱟᱱ ᱚᱨᱡᱚ᱾ ᱧᱮᱞ ᱧᱟᱢ ᱤᱫᱟᱹᱧ ᱚᱱᱟ ᱠᱚᱨᱮ ᱟᱹᱫᱤᱵᱟᱹᱥᱤᱭᱟᱜ ᱫᱟᱠᱟ ᱫᱚᱦᱚ ᱥᱤᱴ ᱠᱚᱨᱮ ᱚᱼᱟᱹᱫᱤᱵᱟᱹᱥᱤ ᱠᱚᱣᱟᱜ ᱧᱩᱛᱩᱢ ᱨᱮᱭᱟᱜ ᱯᱷᱚᱨᱫᱚ᱾ ᱟᱹᱫᱤᱵᱟᱹᱥᱤ ᱵᱮᱠᱟᱨ ᱜᱤᱫᱟᱹᱨ ᱠᱚ ᱟᱠᱚᱣᱟᱜ ᱪᱟᱹᱠᱨᱤ ᱡᱩᱲᱩ ᱠᱚ ᱮᱲᱮᱭᱮᱫ ᱠᱚ, ᱟᱹᱫᱤᱵᱟᱹᱥᱤ ᱵᱟᱝ ᱠᱟᱱ ᱠᱚ ᱨᱟᱠᱷᱟ ᱫᱚᱦᱚ ᱡᱩᱲᱩ ᱠᱚᱨᱮ ᱩᱱᱠᱩ ᱜᱮᱠᱚ ᱵᱚᱞᱚᱜ ᱠᱟᱱ ᱠᱚ, ᱟᱹᱫᱤᱵᱟᱹᱥᱤ ᱜᱤᱫᱟᱹᱨ ᱠᱚᱫᱚ ᱮᱲᱮ ᱦᱚᱪᱚᱜ ᱠᱟᱱ ᱠᱚ᱾ ᱚᱱᱟ ᱠᱷᱟᱹᱛᱤᱨ ᱵᱮᱠᱟᱨ ᱡᱟᱞᱟ ᱡᱟᱦᱟᱸᱭ ᱠᱚᱫᱚ ᱢᱩᱱᱤᱥ ᱠᱟᱹᱢᱤ ᱜᱩᱡᱽᱨᱟᱴ ᱢᱚᱦᱟᱨᱟᱥᱴᱨᱚ ᱠᱚ ᱪᱟᱞᱟᱜ ᱠᱟᱱ ᱫᱚ, ᱡᱟᱦᱟᱸᱭ ᱠᱚᱫᱚ ᱫᱷᱤᱠᱴᱮ ᱢᱚᱱᱮᱭᱮᱫ ᱠᱚ ᱩᱱᱟᱹᱜ ᱚᱞᱚᱜ ᱠᱟᱛᱮ ᱡᱚᱛᱚ ᱢᱤᱪᱷᱟᱹ ᱜᱮᱭᱟ᱾ ᱚᱱᱟᱛᱮ ᱯᱟᱹᱣᱨᱟᱹ ᱦᱟᱺᱰᱤ ᱧᱩ ᱠᱟᱛᱮ ᱢᱟᱛᱟᱞ ᱠᱚ ᱵᱮᱱᱟᱜ ᱠᱟᱱ ᱫᱚ᱾ ᱱᱚᱝᱠᱟ ᱠᱟᱛᱮ ᱛᱤᱱᱟᱹᱜ ᱵᱮᱠᱟᱨ ᱜᱤᱫᱟᱹᱨᱟᱱ ᱡᱤᱣᱤ ᱵᱮᱨᱵᱟᱫᱚᱜ ᱠᱟᱱ ᱫᱚ᱾ ᱱᱚᱣᱟ ᱠᱚ ᱵᱷᱟᱹᱵᱤᱛ ᱵᱷᱟᱹᱵᱤᱛ ᱛᱮ ᱤᱧᱟᱹᱝ ᱚᱱᱛᱚᱨ ᱡᱤᱣᱤ ᱚᱱᱛᱚᱨ ᱵᱷᱤᱛᱤᱨ ᱨᱮᱜᱮᱭ ᱨᱟᱜᱽ ᱫᱚ᱾ ᱚᱱᱟᱛᱮ ᱤᱧᱟᱹᱝ ᱠᱚᱞᱚᱢ ᱵᱟᱭ ᱛᱟᱦᱮᱸ ᱫᱟᱲᱮᱭᱟᱜ ᱠᱟᱱ ᱛᱷᱤᱨ ᱫᱚ᱾ ᱦᱚᱠ ᱟᱹᱭᱫᱟᱹᱨ ᱨᱮᱭᱟᱜ ᱠᱟᱛᱷᱟ, ᱨᱚᱰᱚᱡ ᱠᱚᱪᱞᱚᱱ ᱨᱮᱭᱟᱜ ᱠᱟᱛᱷᱟ ᱫᱤᱥᱟᱹ ᱠᱟᱛᱮ ᱱᱚᱣᱟ ᱠᱚ ᱵᱤᱨᱩᱫᱽ ᱨᱮ ᱚᱞ ᱠᱟᱱ ᱫᱚ᱾ ᱤᱧᱟᱹᱝ ᱠᱚᱞᱚᱢ ᱛᱤᱥ ᱦᱚᱸ ᱵᱟᱝ ᱛᱷᱤᱨᱚᱜ ᱫᱚ᱾ ᱱᱚᱣᱟ ᱫᱤᱥᱚᱢ ᱨᱮᱱ ᱨᱟᱡᱚᱜ ᱠᱟᱴᱷᱚᱱ ᱫᱮᱞᱟ ᱢᱤᱫ ᱫᱷᱟᱣ ᱛᱮ ᱫᱮᱵᱚᱱ ᱨᱟᱠᱟᱵ ᱦᱩᱞᱥᱟᱹᱭ ᱟᱲᱟᱝ ᱫᱚ᱾ ᱚᱱᱟᱛᱮ ᱨᱚᱨᱚᱲ ᱜᱮ ᱥᱟᱱᱟᱧ ᱱᱚᱣᱟ ᱦᱩᱞ ᱪᱟᱸᱫᱚ ᱫᱚ, ᱚᱞᱚᱜ ᱜᱮ ᱥᱟᱱᱟᱧ ᱦᱩᱞᱥᱟᱹᱭ ᱟᱲᱟᱝ ᱫᱚ᱾ ᱤᱧᱟᱹᱝ ᱞᱟᱥᱮᱨ ᱠᱚᱞᱚᱢᱟᱜ ᱫᱚ ᱵᱟᱹᱱᱩᱜ ᱟᱜ ᱥᱟᱨ ᱠᱟᱹᱯᱤ, ᱵᱟᱹᱱᱩᱜ ᱛᱟᱭᱟ ᱵᱟᱸᱫᱩᱠ ᱴᱩᱴᱤ, ᱡᱷᱟᱜᱚᱜ ᱟᱠᱚ ᱦᱟᱹᱯᱤ ᱦᱟᱹᱯᱤ᱾ ᱤᱧᱟᱹᱝ ᱞᱟᱥᱮᱨ ᱠᱚᱞᱚᱢ ᱛᱮ ᱛᱮᱨᱟᱝ ᱞᱮᱠᱷᱟᱱ ᱢᱟᱭᱟᱝ ᱦᱚᱸ ᱵᱟᱝ ᱡᱚᱨᱚᱜ, ᱪᱤᱱᱦᱟᱹ ᱦᱚᱸ ᱵᱟᱝ ᱧᱮᱞᱚᱜ, ᱠᱚᱲᱟᱢ ᱵᱷᱤᱛᱤᱨ ᱨᱮᱜᱮ ᱡᱷᱟᱜᱚᱜ᱾ ᱵᱟᱹᱭᱨᱤ ᱠᱚᱣᱟᱜ ᱠᱚᱲᱟᱢ ᱵᱷᱤᱛᱟᱹᱨ ᱜᱷᱟᱹᱭᱞᱟᱹᱜ, ᱦᱩᱞᱜᱟᱹᱨᱤᱭᱟᱹ ᱠᱚᱣᱟᱜ ᱢᱚᱱᱮ ᱩᱫᱽᱜᱟᱹᱜ᱾ ᱤᱧᱟᱹᱝ ᱠᱚᱞᱚᱢ ᱵᱟᱭ ᱵᱟᱛᱟᱣ ᱜᱮᱭᱟ, ᱵᱮᱵᱟᱹᱲᱤᱡ ᱠᱚ ᱵᱟᱭ ᱧᱮᱞ ᱥᱟᱦᱟᱣ ᱜᱮᱭᱟ᱾ ᱧᱮᱞᱚᱜᱟᱜ ᱫᱚᱭ ᱚᱞ ᱜᱮᱭᱟ, ᱤᱧᱟᱹᱝ ᱠᱚᱞᱚᱢ ᱫᱚᱭ ᱦᱩᱞ ᱜᱮᱭᱟ, ᱤᱧᱟᱹᱝ ᱠᱚᱞᱚᱢ ᱫᱚᱭ ᱦᱩᱞ ᱜᱮᱭᱟ᱾ ᱡᱚᱦᱟᱨ᱾ ᱢᱟᱱᱚᱛᱟᱱ ᱥᱚᱛᱚᱱ ᱠᱩᱢᱟᱨ ᱥᱚᱨᱮᱱ, ᱯᱩᱨᱩᱞᱤᱭᱟᱹ ᱠᱷᱚᱱ ᱦᱮᱡ ᱥᱮᱴᱮᱨ ᱞᱮᱱ ᱛᱟᱵᱚᱱᱟ᱾ ᱤᱧᱟᱹᱜ ᱠᱚᱞᱚᱢ ᱦᱚᱸᱭ ᱦᱩᱞ ᱜᱮᱭᱟ᱾ ᱱᱚᱣᱟ ᱚᱱᱚᱬᱦᱮ᱾ ᱦᱮᱸ, ᱠᱚᱞᱚᱢ ᱫᱚ ᱦᱩᱞᱟᱭ᱾ ᱟᱵᱚᱱ ᱚᱱᱚᱞᱤᱭᱟᱹ ᱠᱚ ᱡᱟᱦᱟᱸᱭ ᱜᱮᱵᱚᱱ ᱚᱱᱚᱲᱦᱤᱭᱟᱹ ᱢᱮᱱᱛᱮ ᱢᱤᱫᱴᱮᱱ ᱡᱟᱭᱜᱟ ᱨᱮ ᱟᱵᱚᱱᱟᱜ ᱧᱩᱛᱩᱢ ᱦᱤᱡᱩᱜ ᱠᱟᱱᱟ, ᱱᱩᱠᱩ ᱫᱚ ᱟᱠᱚ ᱞᱟᱹᱜᱤᱫ ᱛᱮᱫᱚ ᱪᱮᱫ ᱦᱚᱸ ᱵᱟᱝᱠᱚ ᱩᱭᱦᱟᱹᱨᱟ᱾ ᱩᱭᱦᱟᱹᱨᱟᱠᱚ ᱟᱨᱦᱚᱸ ᱡᱟᱦᱟᱸᱭ ᱠᱚ ᱢᱮᱱᱟᱜ ᱠᱚᱫᱚ, ᱡᱟᱦᱟᱸᱭ ᱨᱮᱸᱜᱮᱡ ᱚᱨᱮᱡ ᱦᱚᱲ ᱠᱚ, ᱱᱩᱠᱩ ᱞᱟᱹᱜᱤᱫ ᱛᱮᱜᱮ ᱠᱚ ᱩᱭᱦᱟᱹᱨ ᱟᱹᱪᱩᱨᱟ᱾ ᱟᱨ ᱩᱭᱦᱟᱹᱨ ᱠᱷᱚᱱ ᱜᱮ ᱠᱤᱱᱛᱩ ᱚᱱᱚᱲᱦᱤᱭᱟᱹ ᱫᱚ ᱥᱨᱤᱥᱴᱤ᱾ ᱚᱱᱚᱲᱦᱤᱭᱟᱹ ᱫᱚ ᱠᱳᱱᱳ ᱯᱟᱠᱟ ᱫᱟᱞᱟᱱ ᱥᱮ ᱡᱚᱢᱟᱜ ᱧᱩᱣᱟᱜ ᱛᱮ ᱯᱮᱨᱮᱡ ᱟᱠᱟᱱ ᱩᱱᱠᱩ ᱫᱚ ᱵᱟᱝᱠᱚ ᱚᱱᱚᱲᱦᱤᱭᱟᱹ, ᱵᱟᱝᱠᱚ ᱛᱮᱭᱟᱨ ᱟᱠᱟᱱᱟ, ᱠᱷᱩᱵ ᱠᱚᱢ ᱜᱮᱠᱚ ᱧᱟᱢᱚᱜᱼᱟ᱾ ᱢᱮᱱᱠᱷᱟᱱ ᱚᱱᱠᱟᱱ ᱠᱚᱫᱚ ᱵᱟᱝᱠᱚ᱾ ᱚᱱᱚᱲᱦᱤᱭᱟᱹ ᱫᱚ ᱮᱴᱟᱜ ᱦᱚᱲᱟᱜ ᱩᱭᱦᱟᱹᱨ, ᱩᱱᱠᱩᱣᱟᱜ ᱦᱟᱹᱥᱩ ᱡᱟᱞᱟ ᱚᱱᱛᱚᱨ ᱨᱮᱱᱟᱜ, ᱱᱚᱣᱟ ᱜᱮ ᱩᱱᱠᱩᱣᱟᱜ ᱚᱱᱛᱚᱨ ᱵᱷᱤᱛᱨᱤ ᱠᱷᱚᱱ ᱫᱚ ᱯᱷᱩᱴᱮᱞ ᱨᱟᱠᱟᱵᱚᱜᱼᱟ᱾ ᱟᱨ ᱚᱱᱟ ᱜᱮ ᱠᱚᱞᱚᱢ ᱫᱚᱭ ᱥᱟᱵ ᱦᱚᱸ ᱥᱟᱵᱟ, ᱟᱨ ᱚᱱᱟ ᱫᱟᱲᱮ ᱛᱮᱜᱮ ᱠᱤᱱᱛᱩ ᱩᱱᱠᱩ ᱫᱚ ᱛᱮᱦᱮᱧ ᱫᱷᱟᱹᱨᱤᱡ ᱱᱚᱣᱟ ᱫᱷᱟᱹᱨᱛᱤ ᱯᱩᱨᱤ ᱨᱮ ᱚᱱᱚᱲᱦᱤᱭᱟᱹ ᱫᱚᱠᱚ ᱛᱟᱦᱮᱸ ᱠᱟᱱ ᱛᱟᱵᱚᱱᱟ᱾ ᱚᱱᱟᱜᱮ ᱚᱱᱟ ᱨᱮᱱᱟᱜ ᱫᱚ ᱢᱤᱫᱴᱟᱝ, ᱢᱟᱱᱮ, ᱯᱚᱨᱤᱥᱚᱝᱠᱷᱟᱱ, ᱡᱟᱦᱟᱸ ᱵᱟᱝᱞᱟ ᱛᱮᱠᱚ ᱞᱟᱹᱭ ᱫᱟᱲᱮᱭᱟᱜᱼᱟ, ᱯᱚᱨᱤᱥᱚᱝᱠᱷᱟᱱ᱾ ᱩᱱᱠᱩ ᱚᱱᱚᱲᱦᱤᱭᱟᱹ ᱫᱚ ᱟᱠᱚᱣᱟᱜ ᱠᱚᱞᱚᱢ ᱦᱚᱸᱠᱚ ᱦᱩᱞ ᱫᱟᱲᱮᱭᱟᱜᱼᱟ, ᱦᱩᱞ ᱜᱮᱭᱟ ᱠᱚ᱾ ᱨᱚᱛᱚᱱ ᱠᱩᱢᱟᱨ ᱥᱚᱨᱮᱱ ᱜᱚᱢᱠᱮ, ᱥᱟᱨᱦᱟᱣ᱾ ᱟᱫᱚ ᱱᱤᱛᱚᱜ ᱫᱚ ᱧᱩᱛᱩᱢᱟᱱ ᱚᱱᱚᱲᱦᱤᱭᱟᱹ, ᱡᱟᱦᱟᱸ ᱫᱚ ᱫᱤᱞᱤᱯ ᱠᱤᱥᱠᱩ ᱜᱚᱢᱠᱮ, ᱢᱟᱞᱫᱟ ᱠᱷᱚᱱᱮ ᱥᱮᱴᱮᱨᱚᱜ ᱠᱟᱱ ᱛᱟᱵᱚᱱᱟ᱾ ᱱᱩᱭ ᱜᱚᱢᱠᱮ ᱫᱚ ᱚᱱᱚᱬᱦᱮ ᱟᱵᱚᱱ ᱴᱷᱮᱱᱮ ᱞᱟᱹᱭᱟ᱾ ᱚᱱᱟ ᱫᱚ ᱠᱟᱱ ᱛᱟᱭᱟ ᱚᱱᱚᱬᱦᱮ ᱫᱚ, ᱵᱚᱛᱚᱨᱚᱜ ᱫᱚ ᱵᱟᱝ, ᱵᱚᱛᱚᱨᱚᱜ ᱫᱚ ᱵᱟᱝ᱾ ᱱᱚᱣᱟ ᱦᱩᱞ ᱢᱟᱦᱟ ᱨᱮ ᱥᱟᱱᱟᱢ ᱠᱚᱜᱮ ᱦᱩᱞᱥᱟᱹᱭ ᱡᱚᱦᱟᱨ᱾ ᱛᱮᱦᱮᱧᱟᱜ ᱱᱚᱣᱟ ᱥᱟᱱᱛᱟᱞᱤ ᱚᱱᱚᱬᱦᱮ ᱯᱟᱲᱦᱟᱣ ᱟᱠᱷᱲᱟ ᱨᱮ ᱪᱟᱪᱞᱟᱣ ᱠᱚ ᱥᱮᱞᱮᱫ ᱟᱠᱟᱱ ᱥᱟᱱᱟᱢ ᱠᱚᱜᱮ᱾ ᱤᱧᱟᱹᱜ ᱚᱱᱚᱬᱦᱮ ᱫᱚ ᱱᱟᱦᱟᱜ ᱵᱚᱫᱚᱞ ᱦᱩᱭ ᱠᱟᱱᱟ, ᱡᱟᱦᱟᱸᱴᱟᱜ ᱪᱷᱟᱯᱟ ᱦᱩᱭ ᱠᱟᱱᱟ ᱚᱱᱟ ᱫᱚ ᱪᱟᱞᱟᱣᱮᱱ ᱢᱟᱹᱦᱱᱟᱹ ᱨᱮᱭᱟᱜ ᱛᱟᱦᱮᱸ ᱠᱟᱱᱟ᱾ ᱱᱤᱭᱟᱹ ᱢᱟᱹᱦᱱᱟᱹ ᱨᱮᱭᱟᱜ ᱚᱱᱚᱬᱦᱮ ᱫᱚ ᱦᱩᱭᱩᱜ ᱠᱟᱱᱟ ᱵᱟᱭᱟᱨ᱾ ᱛᱚ ᱚᱱᱟ ᱵᱟᱭᱟᱨ ᱚᱱᱚᱬᱦᱮ ᱜᱤᱧ ᱯᱟᱲᱦᱟᱣ ᱟᱸᱡᱚᱢ ᱟᱵᱚᱱ ᱠᱟᱱᱟ᱾ ᱟᱪᱪᱷᱟ, ᱴᱷᱤᱠ ᱟᱪᱷᱮ, ᱚᱱᱟᱜᱮ ᱪᱮᱠᱟᱢ ᱯᱟᱲᱦᱟᱣ ᱦᱤᱲᱤᱧ ᱟᱸᱡᱚᱢ ᱠᱟᱱᱟ, ᱟᱢ ᱫᱚᱢ ᱵᱟᱭᱟᱨ ᱠᱟᱱᱟ᱾ ᱫᱟᱜ ᱡᱟᱹᱯᱩᱫ ᱞᱚᱞᱚ ᱥᱤᱛᱩᱝ ᱥᱮᱫᱟᱭ ᱵᱟᱪᱚᱢ ᱞᱟᱸᱜᱟ ᱞᱮᱱᱟ᱾ ᱫᱟᱨᱮᱢ ᱜᱚᱜ, ᱫᱷᱤᱨᱤᱢ ᱫᱤᱯᱤᱞ, ᱤᱛᱤᱞ ᱪᱷᱮᱨᱚᱜ ᱛᱟᱢ, ᱥᱮᱨᱢᱟ ᱥᱤᱛᱩᱝ ᱨᱮ ᱡᱤᱲᱤᱵ ᱡᱤᱲᱤᱵ ᱢᱮᱲᱦᱮᱫ ᱛᱤ ᱡᱟᱸᱜᱟ ᱧᱮᱞᱚᱜ ᱛᱟᱢ᱾ ᱩᱥᱩᱞ ᱵᱩᱨᱩ ᱨᱩᱠᱩᱲ ᱫᱷᱤᱨᱤ ᱚᱜᱚᱢ ᱫᱚᱨᱭᱟᱢ ᱯᱟᱭᱨᱟ ᱞᱮᱱᱟ, ᱞᱟᱸᱜᱟ ᱡᱤᱣᱤ ᱨᱮ ᱯᱟᱨᱚᱢ ᱞᱮᱱᱟᱢ, ᱵᱟᱪᱚᱢ ᱵᱚᱛᱚᱨ ᱞᱮᱱᱟ᱾ ᱠᱩᱞ ᱵᱟᱱᱟ ᱵᱤᱧ ᱠᱤᱫᱤᱧ ᱫᱤᱱᱮᱢ ᱛᱟᱯᱟᱢ ᱞᱮᱱᱟ, ᱚᱠᱚᱭ ᱵᱚᱛᱚᱨ ᱛᱮ ᱛᱚᱵᱮ ᱛᱤᱦᱤᱧ ᱫᱚᱢ ᱥᱚᱜᱮ ᱵᱟᱲᱟᱭ ᱠᱟᱱᱟ? ᱜᱚᱴᱟ ᱥᱟᱜᱟᱲ ᱵᱚᱦᱚᱜ ᱪᱚᱴ ᱨᱮᱢ ᱦᱩᱨ ᱦᱩᱨᱮᱫ ᱛᱟᱦᱮᱱᱟ, ᱰᱷᱤᱝᱠᱤ ᱢᱟᱛᱷᱚ ᱰᱟᱴᱟ ᱛᱮᱜᱮᱢ ᱜᱮᱨ ᱨᱟᱠᱟᱵᱮᱫ ᱛᱟᱦᱮᱱᱟ᱾ ᱚᱥᱟᱨ ᱠᱚᱲᱟᱢ ᱛᱟᱢ ᱛᱤᱦᱤᱧ ᱪᱮᱠᱟᱛᱮ ᱥᱟᱠᱲᱟᱭᱮᱱᱟ? ᱵᱟᱹᱭᱨᱤ ᱛᱤᱛᱮ ᱪᱟᱯᱚ ᱛᱮᱜᱮᱢ ᱯᱩᱰᱵᱩᱨ ᱜᱚᱫᱚᱜ ᱠᱟᱱᱟ᱾ ᱦᱟᱛᱟᱝ ᱛᱮᱛᱤᱧ ᱡᱷᱟᱹᱞᱤ ᱨᱮ ᱟᱢᱮᱢ ᱠᱷᱮᱧᱪᱮᱨ ᱵᱚᱞᱚᱜ ᱠᱟᱱᱟ᱾ ᱧᱮᱞᱮᱫ ᱢᱮᱠᱚ ᱦᱟᱯᱲᱟᱢ ᱠᱚᱛᱟᱢ ᱞᱟᱡᱟᱣ ᱠᱚ ᱵᱩᱡᱮᱫ ᱠᱟᱱᱟ᱾ ᱛᱩᱢᱫᱟᱜ ᱴᱟᱢᱟᱠ ᱛᱤᱨᱭᱟᱹ ᱵᱟᱱᱟᱢ ᱱᱤᱛ ᱦᱚᱸ ᱢᱮᱱᱟᱜ ᱜᱮᱛᱟᱢ᱾ ᱡᱟᱹᱛᱤ ᱱᱟᱜᱟᱢ ᱩᱭᱦᱟᱹᱨᱚᱢ ᱞᱚᱜᱚᱱ ᱡᱩᱢᱤᱫ ᱥᱤᱛᱤ ᱧᱟᱢᱟ᱾ ᱫᱮ ᱟᱲᱟᱝ ᱛᱟᱢ ᱢᱟᱱᱛᱟᱨ ᱡᱷᱟᱹᱨᱱᱤ ᱵᱚᱸᱜᱟ ᱠᱚ ᱟᱛᱮᱱ ᱠᱟᱱᱟ᱾ ᱡᱩᱢᱤᱫ ᱰᱷᱮᱨᱟ ᱫᱟᱲᱮ ᱥᱚᱫᱚᱨ ᱢᱮ, ᱟᱢ ᱫᱚᱢ ᱵᱟᱭᱟᱨ ᱠᱟᱱᱟ᱾ ᱡᱚᱦᱟᱨ ᱜᱮ ᱜᱚᱢᱠᱮ, ᱢᱩᱪᱟᱹᱫ ᱠᱤᱫᱟᱹᱧ᱾ ᱢᱟᱱᱚᱛᱟᱱ ᱫᱤᱞᱤᱯ ᱠᱩᱢᱟᱨ ᱠᱤᱥᱠᱩ ᱜᱚᱢᱠᱮ, ᱟᱹᱰᱤ ᱱᱟᱯᱟᱭ ᱚᱱᱚᱬᱦᱮ ᱟᱵᱚᱱᱮ ᱟᱬᱛᱤ ᱟᱸᱡᱚᱢᱟᱫ ᱵᱚᱱᱟ᱾ ᱛᱚ ᱥᱟᱨᱦᱟᱣ ᱜᱮ ᱫᱤᱞᱤᱯ ᱠᱩᱢᱟᱨ ᱠᱤᱥᱠᱩ ᱜᱚᱢᱠᱮ᱾ ᱛᱚ ᱱᱤᱛᱚᱜ ᱫᱚ ᱟᱵᱚᱱ ᱴᱷᱮᱱ ᱥᱮᱴᱮᱨᱚᱜ ᱠᱟᱱᱟ ᱵᱤᱵᱷᱩᱛᱤ ᱵᱷᱩᱥᱚᱱ ᱥᱚᱨᱮᱱ ᱵᱳᱲᱳ, ᱯᱩᱨᱩᱞᱤᱭᱟᱹ᱾ ᱚᱱᱚᱬᱦᱮ ᱠᱷᱟᱱᱮᱢ ᱩᱱᱤᱭᱟᱜ ᱚᱱᱚᱬᱦᱮ ᱵᱤᱵᱷᱩᱛᱤ ᱵᱷᱩᱥᱚᱱ ᱥᱚᱨᱮᱱ, ᱵᱳᱲᱳ, ᱯᱩᱨᱩᱞᱤᱭᱟᱹ᱾ ᱡᱚᱦᱟᱨ ᱜᱮ ᱜᱚᱢᱠᱮ, ᱟᱸᱡᱚᱢᱚᱜ ᱠᱟᱱᱟ? ᱦᱩᱸ, ᱟᱸᱡᱚᱢᱚᱜ ᱠᱟᱱᱟ᱾ ᱛᱮᱦᱮᱧ ᱱᱚᱣᱟ ᱥᱤᱸᱜᱟᱹᱲ ᱵᱮᱲᱟ ᱨᱮ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱥᱟᱱᱟᱢ ᱢᱟᱱᱚᱛᱟᱱ ᱢᱟᱱᱚᱛᱤᱭᱟᱹ ᱠᱚᱜᱮ ᱤᱧ ᱯᱟᱦᱴᱟ ᱠᱷᱚᱱᱟᱜ ᱢᱟᱱᱚᱛ ᱡᱚᱦᱟᱨ ᱟᱨ ᱟᱭᱢᱟ ᱟᱭᱢᱟ ᱥᱟᱨᱦᱟᱣ ᱪᱟᱞ ᱠᱟᱛᱮ ᱤᱧᱟᱹᱜ ᱜᱮ ᱦᱩᱰᱤᱧ ᱢᱟᱪᱷᱟ ᱥᱤᱨᱡᱚᱱ ᱚᱱᱚᱬᱦᱮ ᱵᱟᱧᱪᱟᱜ ᱠᱷᱟᱱᱮ᱾ 2019 ᱥᱟᱞ ᱢᱩᱪᱟᱹᱫ ᱠᱷᱚᱱᱟᱜ ᱮᱦᱚᱵ ᱠᱳᱨᱳᱱᱟ ᱟᱡᱟᱨ, ᱜᱚᱴᱟ ᱫᱤᱥᱚᱢ ᱢᱟᱹᱱᱢᱤ ᱠᱚᱜᱮ ᱟᱠᱟᱱ ᱠᱚ ᱮᱠᱟᱞ ᱵᱮᱡᱟᱨ᱾ ᱱᱤᱭᱟᱹ ᱟᱡᱟᱨ ᱛᱮ ᱞᱟᱠᱷ ᱞᱟᱠᱷ ᱢᱟᱹᱱᱢᱤ ᱠᱚ ᱜᱚᱡᱚᱜ ᱠᱟᱱ, ᱢᱤᱫ ᱵᱚᱪᱷᱚᱨ ᱛᱟᱭᱚᱢ ᱞᱮᱠᱟ ᱴᱤᱠᱟᱹ ᱚᱰᱚᱠ ᱮᱱ᱾ ᱚᱱᱟ ᱴᱤᱠᱟᱹ ᱦᱟᱛᱟᱣ ᱞᱟᱹᱜᱤᱫ ᱵᱟᱡᱟᱨ ᱨᱮᱫᱚ ᱢᱟᱨᱟᱝ ᱞᱟᱭᱤᱱ, ᱟᱛᱳ ᱴᱚᱞᱟ ᱯᱟᱲᱟ ᱠᱚᱨᱮ ᱯᱷᱟᱸᱠᱟ ᱜᱮ ᱟᱹᱰᱤ ᱴᱟᱭᱤᱢ᱾ ᱰᱟᱠᱛᱚᱨ ᱴᱷᱮᱱᱟᱜ ᱨᱟᱱ ᱢᱩᱨᱜᱟᱹᱱ ᱵᱟᱹᱱᱩᱜ ᱛᱟᱢ ᱯᱟᱹᱛᱭᱟᱹᱣ, ᱠᱚᱲᱟᱢ ᱨᱮᱫᱚ ᱵᱤᱫ ᱟᱠᱟᱱᱟ ᱚᱡᱷᱟ ᱪᱮᱛᱟᱱ ᱯᱟᱹᱛᱭᱟᱹᱣ᱾ ᱠᱳᱨᱳᱱᱟ ᱠᱷᱚᱱ ᱵᱟᱧᱪᱟᱜ ᱠᱷᱟᱱᱮᱢ ᱦᱟᱛᱟᱣ ᱜᱮ ᱦᱩᱭᱩᱜ ᱵᱷᱮᱠᱥᱤᱱ, ᱚᱡᱷᱟ ᱴᱷᱮᱱᱟᱜ ᱞᱟᱡᱟᱱ ᱵᱷᱟᱡᱟᱱ ᱨᱮ ᱟᱫᱚ ᱟᱞᱚᱢ ᱮᱠ᱾ ᱥᱟᱶᱛᱟ ᱨᱮ ᱢᱮᱱᱟᱜ ᱠᱚ ᱵᱚᱸᱜᱟ ᱵᱩᱨᱩ, ᱟᱨᱦᱚᱸ ᱡᱟᱦᱮᱨ ᱛᱷᱟᱱ, ᱧᱟᱢ ᱜᱮᱭᱟ ᱠᱚ ᱫᱮᱵᱟ ᱥᱮᱵᱟ, ᱛᱟᱦᱮᱱ ᱜᱮᱛᱟ ᱠᱚ ᱢᱟᱱ᱾ ᱢᱚᱱᱮ ᱨᱮᱱᱟᱜ ᱟᱸᱫᱷᱟ ᱯᱟᱹᱛᱭᱟᱹᱣ ᱨᱟᱪᱟᱜ ᱯᱷᱟᱨᱪᱟᱭ ᱛᱟᱢ, ᱱᱚᱣᱟ ᱠᱳᱨᱳᱱᱟ ᱟᱡᱟᱨ ᱠᱷᱚᱱᱟᱜ ᱵᱟᱧᱪᱟᱜ ᱠᱷᱟᱱᱮᱢ ᱟᱢ᱾ ᱫᱮᱞᱟ ᱥᱟᱱᱟᱢ ᱟᱛᱳ ᱨᱮᱱ ᱦᱚᱲ ᱦᱟᱛᱟᱣ ᱜᱮᱭᱟᱵᱚᱱ ᱴᱤᱠᱟᱹ, ᱠᱳᱨᱳᱱᱟ ᱛᱤᱡᱩ ᱵᱤᱫᱟᱹᱭ ᱞᱟᱹᱜᱤᱫ ᱟᱛᱟᱝ ᱚᱪᱚᱭᱮ ᱤᱠᱟᱹ᱾ ᱦᱟᱴ ᱵᱟᱡᱟᱨ ᱵᱟᱦᱨᱮ ᱪᱟᱞᱟᱣ ᱨᱮ ᱢᱟᱥᱠ ᱫᱚ ᱦᱚᱨᱚᱜ ᱢᱮ, ᱛᱤ ᱡᱟᱸᱜᱟ ᱢᱩᱠᱷᱟᱹᱱ ᱠᱚᱨᱮ ᱫᱚ ᱥᱟᱵᱚᱱ ᱫᱚ ᱚᱡᱚᱜ ᱢᱮ᱾ ᱟᱢ ᱟᱢᱛᱮ ᱵᱟᱢ ᱵᱩᱡᱽ ᱞᱮᱨᱮ ᱵᱟᱝ ᱠᱚ ᱫᱟᱲᱮᱭᱟᱢ ᱥᱩᱫᱷᱨᱟᱹᱣ, ᱮᱴᱟᱜ ᱦᱚᱲ ᱡᱟᱦᱟᱸ ᱛᱤᱱᱟᱹᱜ ᱜᱮ ᱟᱢ ᱠᱚ ᱨᱤᱠᱟᱹᱭ᱾ ᱡᱚᱦᱟᱨ ᱜᱮ᱾ ᱢᱩᱪᱟᱹᱫ ᱮᱱᱟ᱾ ᱵᱟᱧᱪᱟᱜ ᱠᱷᱟᱱᱮᱢ, ᱟᱫᱚ ᱵᱟᱧᱪᱟᱜ ᱠᱷᱟᱱ ᱢᱟᱛᱚ ᱚᱱᱠᱟ ᱜᱮ ᱟᱹᱰᱤ ᱠᱚᱡ ᱩᱭᱦᱟᱹᱨ ᱵᱷᱟᱵᱽᱱᱟ ᱠᱟᱛᱷᱟ ᱠᱚ ᱚᱸᱰᱮ ᱟᱵᱚᱱᱮ ᱪᱟᱞ ᱟᱠᱟᱫ ᱵᱚᱱᱟ᱾ ᱛᱚ ᱵᱤᱵᱷᱩᱛᱤ ᱵᱷᱩᱥᱚᱱ ᱥᱚᱨᱮᱱ ᱜᱚᱢᱠᱮ, ᱥᱟᱨᱦᱟᱣ ᱜᱮ᱾ ᱱᱤᱛᱚᱜ ᱫᱚ ᱟᱵᱚᱱ ᱵᱚᱱ ᱦᱚᱦᱚᱣᱟᱭᱟ ᱢᱟᱱᱚᱛᱟᱱ ᱡᱚᱜᱚᱱᱱᱟᱛᱷ ᱥᱚᱨᱮᱱ, ᱦᱩᱞᱜᱟᱹᱨᱤᱭᱟᱹ ᱥᱤᱫᱩ, ᱦᱩᱞᱜᱟᱹᱨᱤᱭᱟᱹ ᱥᱤᱫᱩ ᱚᱱᱚᱬᱦᱮ ᱟᱵᱚᱱᱮ ᱟᱬᱛᱤ ᱟᱸᱡᱚᱢ ᱟᱵᱚᱱᱟ᱾ ᱢᱟ ᱡᱚᱜᱚᱱᱱᱟᱛᱷ ᱥᱚᱨᱮᱱ ᱜᱚᱢᱠᱮ, ᱟᱢᱟᱜ ᱚᱱᱚᱬᱦᱮ ᱠᱟᱹᱴᱤᱡ ᱟᱞᱮ ᱞᱮ ᱥᱟᱱᱟᱢ ᱠᱚ ᱡᱚᱦᱟᱨ᱾ ᱤᱧᱟᱹᱜ ᱚᱱᱚᱬᱦᱮ ᱫᱚ ᱦᱩᱞᱜᱟᱹᱨᱤᱭᱟᱹ ᱥᱤᱫᱩ᱾ ᱱᱟᱦᱟᱪᱟᱨ ᱡᱟᱞᱟᱛᱮ ᱢᱤᱫ ᱵᱟᱨ ᱦᱚᱲ ᱤᱝᱨᱮᱡᱽ ᱨᱮᱱ ᱥᱤᱯᱟᱹᱦᱤ ᱴᱷᱮᱱ ᱠᱚ ᱞᱟᱹᱭ ᱠᱮᱫᱟ ᱥᱤᱫᱩᱣᱟᱜ ᱩᱯᱨᱩᱢ, ᱩᱱᱤᱭᱟᱜ ᱛᱟᱦᱮᱱ ᱴᱷᱟᱶ᱾ ᱦᱩᱞᱜᱟᱹᱨᱤᱭᱟᱹ ᱥᱤᱫᱩᱭ ᱥᱟᱵ ᱦᱚᱪᱚᱭᱮᱱᱟ᱾ ᱢᱤᱫ ᱵᱤᱫᱟᱹ ᱟᱨᱟᱜ ᱫᱟᱹᱦᱲᱤ ᱥᱤᱯᱟᱹᱦᱤ ᱥᱤᱫᱩ ᱠᱚ ᱮᱨᱮᱥᱴ ᱤᱫᱤ ᱠᱮᱫᱮᱭᱟ᱾ ᱥᱤᱫᱩᱣᱟᱜ ᱢᱮᱫ ᱨᱮ ᱮᱸᱫᱽᱨᱮ ᱨᱮᱱᱟᱜ ᱟᱦᱞᱟ᱾ ᱥᱤᱯᱟᱹᱦᱤ ᱥᱮᱫ ᱠᱚᱭᱚᱜ ᱠᱟᱛᱮ ᱢᱮᱱ ᱠᱮᱫᱟ, "ᱪᱮᱫᱟᱜ ᱯᱮ ᱮᱨᱮᱥᱴ ᱠᱤᱫᱤᱧᱟ?" ᱚᱠᱚᱭ ᱥᱤᱯᱟᱹᱦᱤ ᱦᱚᱸ ᱵᱟᱠᱚ ᱛᱮᱞᱟ ᱨᱩᱣᱟᱹᱲ ᱞᱮᱫᱟ᱾ ᱥᱟᱱᱟᱢ ᱥᱤᱯᱟᱹᱦᱤᱭᱟᱜ ᱞᱩᱛᱩᱨ ᱴᱷᱩᱞᱤ ᱠᱟᱞᱟ᱾ ᱩᱱᱠᱩᱣᱟᱜ ᱟᱲᱟᱝ ᱚᱵᱚᱨ ᱠᱚᱝᱠᱟ᱾ ᱠᱷᱟᱹᱞᱤ ᱛᱟᱲᱟᱢ ᱨᱮ ᱦᱟᱢᱟᱞ ᱯᱟᱱᱟᱦᱤ ᱨᱮᱭᱟᱜ ᱥᱟᱰᱮ ᱥᱟᱲᱟ ᱥᱟᱹᱛᱤᱧ ᱟᱨᱦᱚᱸᱭ ᱥᱟᱲᱟ ᱥᱟᱹᱛᱤᱧ ᱠᱮᱫᱟ᱾ ᱛᱤᱠᱤᱱ ᱵᱮᱲᱟ ᱢᱮᱫ ᱟᱸᱫᱷᱟ ᱥᱤᱛᱩᱝ, ᱫᱷᱩᱲᱤ ᱚᱴᱟᱝ ᱟᱨᱟᱜ ᱰᱟᱦᱟᱨ ᱪᱟᱞᱟᱣ ᱟᱠᱟᱱᱟ᱾ ᱵᱷᱟᱜᱽᱱᱟᱰᱤᱦᱤ ᱰᱟᱹᱦᱤ ᱯᱟᱨᱚᱢ ᱠᱟᱛᱮ ᱚᱱᱟ ᱰᱟᱹᱦᱤ ᱨᱮᱱᱟᱜ ᱢᱟᱛᱠᱚᱢ ᱵᱩᱴᱟᱹ ᱛᱮ, ᱢᱟᱛᱠᱚᱢ ᱫᱟᱨᱮ ᱵᱩᱴᱟᱹ ᱛᱮ᱾ ᱚᱸᱰᱮ ᱜᱮ ᱥᱤᱫᱩ ᱠᱚ ᱥᱟᱵ ᱤᱫᱤ ᱠᱮᱫᱮᱭᱟ᱾ ᱢᱟᱛᱠᱚᱢ ᱫᱟᱨᱮ ᱰᱟᱹᱨ ᱨᱮᱜᱮ ᱠᱚ ᱯᱟᱹᱥᱤ ᱞᱮᱫᱮᱭᱟ᱾ ᱚᱸᱰᱮ ᱟᱨᱦᱚᱸ ᱟᱭᱢᱟ ᱟᱨᱟᱜ ᱫᱟᱹᱦᱲᱤ ᱥᱤᱯᱟᱹᱦᱤ ᱥᱮᱸᱜᱮᱞ ᱴᱩᱴᱤ ᱟᱛᱮ ᱢᱮᱱᱟᱜ ᱠᱚᱣᱟ ᱛᱮᱭᱟᱨ᱾ ᱩᱱᱠᱩᱣᱟᱜ ᱵᱮᱲᱦᱟᱣ ᱛᱮ ᱜᱟᱫᱮᱞ ᱜᱟᱫᱮᱞ ᱡᱟᱣᱨᱟ ᱟᱠᱟᱱ ᱦᱮᱨᱮᱞ ᱢᱟᱹᱭᱡᱩ ᱥᱟᱶᱛᱮ ᱜᱤᱫᱟᱹᱨ ᱯᱤᱫᱟᱹᱨ ᱦᱟᱲᱟᱢ ᱵᱩᱰᱷᱤ ᱚᱱᱟ ᱰᱟᱹᱦᱤ ᱨᱮᱠᱚ ᱥᱟᱵ ᱟᱹᱜᱩ ᱟᱠᱟᱫ ᱠᱚᱣᱟ᱾ ᱡᱩᱣᱟᱹᱱ ᱠᱚᱲᱟ ᱠᱚᱫᱚ ᱵᱟᱹᱱᱩᱜ ᱠᱚᱣᱟ, ᱵᱟᱠᱚ ᱥᱟᱵ ᱫᱟᱲᱮ ᱠᱟᱣᱟᱫ ᱠᱚᱣᱟ᱾ ᱩᱱᱠᱩ ᱫᱚ ᱵᱤᱨ ᱵᱩᱨᱩ ᱨᱮ ᱛᱟᱺᱜᱤ ᱛᱟᱲᱟᱜ ᱦᱟᱯᱮᱱ ᱫᱤᱱ ᱞᱟᱹᱜᱤᱫ ᱛᱮ ᱟᱨᱦᱚᱸ ᱞᱮᱛᱟᱲ ᱦᱩᱞ ᱥᱮᱸᱜᱮᱞ ᱠᱚ ᱩᱥᱠᱩᱨᱟᱜ ᱠᱟᱱᱟ᱾ ᱥᱟᱱᱟᱢ ᱜᱮ ᱢᱟᱛᱠᱚᱢ ᱵᱩᱴᱟᱹ ᱨᱮᱠᱚ ᱥᱮᱴᱮᱨ ᱟᱠᱟᱫ ᱠᱚᱣᱟ, ᱮᱱᱠᱷᱟᱱ ᱚᱠᱚᱭ ᱦᱚᱸ ᱟᱠᱚ ᱛᱮᱫᱚ ᱵᱟᱠᱚ ᱥᱮᱴᱮᱨ ᱟᱠᱟᱱᱟ᱾ ᱤᱝᱨᱮᱡᱽ ᱨᱮᱱ ᱟᱨᱟᱜ ᱫᱟᱹᱦᱲᱤ ᱥᱤᱯᱟᱹᱦᱤ ᱡᱳᱨ ᱢᱚᱴᱷᱮ ᱠᱟᱛᱮ ᱠᱚ ᱟᱹᱜᱩ ᱟᱠᱟᱫ ᱠᱚᱣᱟ᱾ ᱟᱫᱚᱢ ᱦᱚᱲᱟᱜ ᱚᱲᱟᱜ ᱛᱤᱞᱚᱠᱯᱩᱨ ᱥᱚᱜᱚᱲ ᱵᱷᱟᱸᱜᱟ ᱨᱮ, ᱚᱠᱚᱭ ᱠᱚᱣᱟᱜ ᱚᱲᱟᱜ ᱯᱤᱯᱲᱟᱹ ᱟᱢᱲᱟᱜᱟᱹᱪᱷᱤ, ᱚᱠᱚᱭ ᱠᱚᱣᱟᱜ ᱵᱟᱨᱦᱟᱭ ᱵᱮᱱᱟᱜᱟᱲᱤᱭᱟᱹ, ᱟᱫᱚᱢ ᱠᱚᱣᱟᱜ ᱵᱟᱨᱚᱢᱟᱹᱥᱤᱭᱟᱹ ᱡᱟᱢᱲᱳ ᱨᱮ, ᱚᱠᱚᱭ ᱠᱚᱣᱟᱜ ᱚᱲᱟᱜ ᱥᱤᱞᱤᱝᱜᱤ, ᱥᱟᱞᱵᱚᱱᱤ, ᱞᱤᱴᱤᱯᱟᱲᱟ, ᱯᱟᱦᱟᱲᱯᱩᱨ, ᱫᱚᱪᱷᱤᱱᱯᱩᱨ, ᱥᱤᱸᱫᱽᱨᱤ ᱨᱮ, ᱦᱟᱴᱵᱟᱸᱫᱟ, ᱟᱢᱲᱟᱯᱟᱲᱟ, ᱩᱯᱚᱨᱵᱟᱸᱫᱽ, ᱛᱤᱞᱟᱹᱵᱚᱱᱤ, ᱞᱟᱝᱜᱩᱰᱤᱭᱟᱹ, ᱥᱚᱝᱜᱨᱟᱢᱯᱩᱨ, ᱯᱤᱭᱟᱞᱯᱩᱨ ᱨᱮ᱾ ᱟᱹᱜᱩ ᱟᱠᱟᱫ ᱠᱚᱣᱟ ᱠᱚ ᱥᱤᱫᱩᱣᱟᱜ ᱯᱷᱟᱹᱥᱤ ᱟᱯᱱᱟᱨ ᱢᱮᱫ ᱛᱮᱠᱚ ᱧᱮᱞ ᱦᱚᱪᱚ ᱠᱚ ᱞᱟᱹᱜᱤᱫ᱾ ᱤᱝᱨᱮᱡᱽ ᱵᱤᱨᱩᱫᱽ ᱨᱮ ᱦᱩᱞ ᱨᱮᱱᱟᱜ ᱠᱩᱲᱟᱹᱭ ᱦᱩᱞ ᱨᱮ ᱡᱟᱛᱮ ᱵᱚᱛᱚᱨ ᱛᱮ ᱟᱞᱚ ᱠᱚ ᱥᱮᱞᱮᱫᱚᱜ ᱢᱟ᱾ ᱥᱟᱱᱟᱢ ᱦᱚᱲ ᱠᱩᱴᱵᱩᱨ ᱛᱷᱤᱨ ᱛᱷᱟᱨ, ᱚᱠᱚᱭᱟᱜ ᱢᱚᱪᱟ ᱨᱮᱦᱚᱸ ᱨᱚᱲ ᱵᱟᱹᱱᱩᱜ᱾ ᱟᱫᱚᱢ ᱦᱚᱲᱟᱜ ᱢᱮᱫ ᱨᱮ ᱢᱮᱫ ᱫᱟᱜ ᱯᱮᱨᱮᱡ, ᱟᱫᱚᱢ ᱦᱚᱲᱟᱜ ᱢᱮᱫᱦᱟ ᱮᱠᱟᱞ ᱛᱷᱚᱢ ᱛᱷᱚᱢ, ᱟᱫᱚᱢ ᱦᱚᱲᱟᱜ ᱛᱤ ᱠᱟᱹᱴᱩᱵ ᱨᱮ ᱠᱟᱴᱠᱟᱴᱟᱣ ᱥᱟᱰᱮ, ᱟᱫᱚᱢ ᱦᱚᱲ ᱫᱚ ᱨᱟᱹᱜᱤ ᱛᱮ ᱠᱩᱥᱠᱩᱥᱟᱹᱣ, ᱟᱫᱚᱢ ᱦᱚᱲ ᱫᱚ ᱦᱟᱭ ᱪᱚᱜ ᱠᱷᱟᱹᱞᱤ, ᱟᱫᱚᱢ ᱦᱚᱲ ᱫᱚ ᱵᱚᱛᱚᱨ ᱛᱮ ᱛᱷᱟᱨ ᱛᱷᱟᱨᱟᱣ᱾ ᱢᱤᱫ ᱦᱟᱲᱟᱢ ᱟᱨ ᱢᱤᱫ ᱦᱟᱲᱟᱢᱮ ᱠᱷᱟᱭ ᱠᱷᱚᱭ ᱟᱫᱮᱭᱟ, ᱢᱟᱭᱟᱢ ᱪᱷᱟᱰᱟ ᱫᱤᱥᱚᱢ ᱵᱟᱝ ᱯᱷᱩᱨᱜᱟᱹᱞᱚᱜᱼᱟ᱾ ᱠᱚᱭᱚᱜ ᱠᱮᱫᱟᱭ ᱥᱟᱱᱟᱢ ᱯᱟᱦᱴᱟ, ᱠᱚᱭᱚᱜ ᱟᱫᱟᱭ, ᱧᱮᱞ ᱠᱮᱫᱟᱭ ᱵᱤᱨ ᱨᱮᱱᱟᱜ ᱥᱟᱱᱟᱢ ᱫᱟᱨᱮ ᱜᱮ ᱟᱯᱱᱟᱨ ᱟᱯᱱᱟᱨ ᱯᱷᱩᱨᱜᱟᱹᱞ ᱛᱮ ᱛᱤᱸᱜᱩ᱾ ᱦᱩᱞᱥᱟᱹᱭ ᱟᱲᱟᱝ ᱛᱮ ᱜᱟᱨᱡᱟᱣ ᱠᱮᱫᱟ, ᱱᱚᱣᱟ ᱫᱚ ᱤᱧᱟᱹᱜ ᱡᱟᱱᱟᱢ ᱫᱤᱥᱚᱢ, ᱯᱷᱩᱨᱜᱟᱹᱞ ᱤᱧᱟᱹᱜ ᱦᱚᱠ ᱟᱹᱭᱫᱟᱹᱨᱤ, ᱤᱧ ᱛᱚᱞ ᱨᱮᱱᱟᱜ ᱦᱚᱠ ᱵᱟᱹᱱᱩᱜ ᱛᱟᱯᱮᱭᱟ, ᱤᱧ ᱛᱚᱞ ᱠᱟᱛᱮ ᱯᱷᱩᱨᱜᱟᱹᱞ ᱵᱟᱝ ᱡᱟᱸᱜᱮᱜᱼᱟ, ᱤᱧᱟᱹᱜ ᱛᱚᱞ ᱞᱟᱲᱟ ᱠᱟᱹᱛᱤᱧ᱾ ᱥᱟᱱᱟᱢ ᱥᱤᱯᱟᱹᱦᱤᱭᱟᱜ ᱞᱩᱛᱩᱨ ᱛᱷᱩᱱᱤ ᱠᱟᱞᱟ, ᱩᱱᱠᱩᱣᱟᱜ ᱟᱲᱟᱝ ᱚᱵᱚᱨ ᱠᱚᱝᱠᱟ᱾ ᱜᱤᱫᱽᱨᱟᱹ ᱠᱚ ᱧᱮᱞᱛᱮ ᱥᱤᱫᱩᱭ ᱢᱮᱥᱠᱚᱡ ᱠᱮᱫᱟ, ᱱᱩᱠᱩ ᱜᱮ ᱦᱟᱯᱮᱱ ᱫᱤᱱ ᱨᱮᱱ ᱦᱩᱞᱜᱟᱹᱨᱤᱭᱟᱹ᱾ ᱵᱤᱨ ᱵᱩᱨᱩ ᱟᱛᱳ ᱰᱤᱦᱟᱹ ᱥᱟᱱᱟᱢ ᱯᱟᱠᱟᱲ ᱨᱮ ᱵᱷᱟᱨᱚᱛ ᱡᱟᱠᱟᱛ ᱢᱟᱹᱱᱢᱤ ᱢᱚᱱᱮ ᱨᱮ ᱦᱩᱞ ᱥᱮᱸᱜᱮᱞ ᱠᱚ ᱫᱷᱚᱨᱟᱣᱟ, ᱯᱷᱩᱨᱜᱟᱹᱞ ᱴᱮᱴᱣᱟᱥ ᱠᱚ ᱩᱥᱠᱩᱨᱟᱜᱼᱟ, ᱫᱤᱥᱚᱢ ᱫᱤᱥᱚᱢ ᱦᱩᱞ ᱥᱮᱸᱜᱮᱞ ᱠᱚ ᱡᱷᱟᱞᱠᱟᱣ ᱦᱚᱪᱚᱭᱟ᱾ ᱯᱷᱩᱨᱜᱟᱹᱞ ᱪᱤᱨ ᱠᱚ ᱦᱤᱯᱤᱲ ᱦᱚᱪᱚᱭᱟ᱾ ᱜᱟᱹᱨᱩᱢ ᱜᱟᱹᱨᱩᱢ ᱢᱟᱹᱱᱢᱤ ᱥᱮᱫ ᱠᱚᱭᱚᱜ ᱠᱟᱛᱮ ᱥᱤᱫᱩᱭ ᱢᱮᱱ ᱠᱮᱫᱟ, ᱯᱷᱩᱨᱜᱟᱹᱞ ᱥᱟᱱᱟᱢ ᱫᱤᱥᱚᱢ, ᱥᱟᱱᱟᱢ ᱢᱟᱹᱱᱢᱤᱭᱟᱜ ᱦᱚᱠ ᱟᱹᱭᱫᱟᱹᱨᱤ, ᱡᱟᱱᱟᱢ ᱟᱹᱭᱫᱟᱹᱨᱤ ᱟᱹᱣᱨᱤ ᱚᱨᱡᱚᱜ ᱦᱟᱹᱵᱤᱡ ᱟᱸᱫᱳᱲ ᱞᱮᱛᱟᱲ ᱛᱟᱦᱮᱸ ᱦᱚᱪᱚᱣᱟᱱ᱾ ᱡᱚᱦᱟᱨ ᱜᱮ᱾ ᱢᱟᱱᱚᱛᱟᱱ ᱡᱚᱜᱚᱱᱱᱟᱛᱷ ᱥᱚᱨᱮᱱ ᱠᱟᱪᱚᱞᱤ ᱟᱵᱚᱱ ᱚᱱᱚᱬᱦᱮ ᱟᱸᱡᱚᱢᱟᱱ ᱠᱟᱱᱟᱭ, ᱡᱟᱦᱟᱸ ᱫᱚ ᱱᱚᱣᱟ ᱚᱱᱚᱬᱦᱮ ᱫᱚ ᱱᱟᱜᱟᱢᱤᱭᱟᱹ ᱚᱱᱚᱬᱦᱮ, ᱡᱟᱦᱟᱸ ᱫᱚ ᱥᱤᱫᱩ ᱠᱟᱹᱱᱩ ᱛᱤᱠᱤᱱ ᱠᱤᱱ ᱞᱟᱹᱲᱦᱟᱹᱭ ᱞᱮᱫ ᱤᱝᱨᱮᱡᱽ ᱠᱚ ᱵᱤᱨᱩᱫᱽ ᱛᱮ ᱢᱤᱫ ᱚᱠᱛᱚ, ᱱᱚᱣᱟ ᱨᱮᱱᱟᱜ ᱚᱝᱥᱚ ᱛᱮᱫ ᱟᱡ ᱠᱟᱹᱡ ᱮ ᱟᱵᱚᱱ ᱴᱷᱮᱱᱮ ᱟᱬᱛᱤ ᱟᱸᱡᱚᱢᱟᱫ ᱵᱚᱱᱟ ᱟᱭᱟᱜ ᱚᱱᱚᱬᱦᱮ ᱞᱮᱠᱟᱛᱮ ᱢᱟᱱᱚᱛᱟᱱ ᱡᱚᱜᱚᱱᱱᱟᱛᱷ ᱥᱚᱨᱮᱱ ᱠᱟᱡᱚᱞᱤ, ᱟᱹᱰᱤ ᱥᱟᱨᱦᱟᱣ ᱜᱮ᱾ ᱱᱤᱛᱚᱜ ᱫᱚ ᱢᱟᱱᱚᱛᱟᱱᱤᱭᱟᱹ ᱪᱷᱟᱭᱟ ᱢᱟᱱᱰᱤ, ᱩᱱᱤ ᱦᱚᱸ ᱟᱵᱚᱱ ᱥᱟᱞᱟᱜ ᱜᱟᱛᱮ ᱢᱮᱥᱟ ᱟᱠᱟᱱᱟ ᱚᱱᱚᱬᱦᱤᱭᱟᱹ ᱞᱮᱠᱟᱛᱮ, ᱟᱨ ᱚᱱᱚᱬᱦᱮ ᱟᱹᱜᱩ ᱠᱟᱛᱮ ᱦᱮᱡ ᱟᱠᱟᱱᱟᱭ᱾ ᱱᱩᱭᱟᱜ ᱚᱱᱚᱬᱦᱮ ᱫᱚ ᱵᱩᱨᱩ ᱫᱤᱥᱚᱢ᱾ ᱡᱚᱦᱟᱨ ᱜᱮ ᱟᱠᱷᱲᱟ ᱪᱟᱪᱞᱟᱣ ᱠᱚ ᱟᱨ ᱟᱸᱡᱚᱢᱤᱭᱟᱹ ᱠᱚ ᱟᱨ ᱥᱮᱞᱮᱫ ᱟᱠᱟᱱ ᱠᱚ ᱥᱟᱱᱟᱢ ᱠᱚᱜᱮ ᱤᱧᱟᱹᱜ ᱡᱚᱦᱟᱨ᱾ ᱟᱨ ᱱᱚᱣᱟ ᱵᱩᱨᱩ ᱫᱤᱥᱚᱢ ᱫᱚ ᱜᱚᱪᱷᱟ, ᱤᱧᱟᱹᱜ ᱜᱚᱪᱷᱟ ᱯᱚᱛᱚᱵ ᱠᱷᱚᱱᱟᱜ ᱜᱚᱪᱷᱟ ᱠᱟᱛᱮ ᱜᱤᱧ ᱵᱟᱪᱷᱟᱣ ᱫᱚ ᱟᱹᱜᱩ ᱠᱟᱜᱼᱟ᱾ ᱵᱩᱨᱩ ᱫᱤᱥᱚᱢ᱾ ᱵᱩᱨᱩ ᱫᱤᱥᱚᱢ᱾ ᱟᱞᱮ ᱟᱹᱛᱩ ᱫᱤᱥᱚᱢ ᱨᱮᱱᱟᱜ ᱜᱟᱰᱟ ᱢᱩᱰᱩ ᱵᱤᱨ ᱵᱩᱨᱩ ᱧᱮᱞᱚᱜ ᱦᱟᱹᱞᱤ ᱦᱟᱹᱨᱭᱟᱹᱲ, ᱦᱤᱡᱩᱜ ᱯᱮᱥᱮ ᱫᱟᱬᱟᱱ ᱯᱮᱲᱟ ᱟᱞᱮ ᱟᱹᱛᱩ ᱫᱤᱥᱚᱢ᱾ ᱟᱛᱮᱱ ᱜᱤᱧ ᱩᱫᱩᱜ ᱟᱢᱟᱹᱧ ᱵᱩᱨᱩ ᱥᱚᱸᱜᱷᱟ ᱵᱩᱨᱩ ᱡᱷᱟᱨᱱᱟ ᱛᱮ᱾ ᱫᱟᱬᱟ ᱞᱟᱸᱜᱟ ᱡᱤᱨᱟᱹᱣ ᱵᱮᱲᱟ ᱛᱮᱛᱟᱝ ᱠᱟᱠᱚᱨ ᱫᱟᱜ ᱛᱮᱛᱟᱝ ᱵᱩᱨᱩ ᱡᱷᱟᱨᱱᱟ ᱫᱟᱜ ᱞᱟᱝ ᱧᱩᱭᱟ, ᱟᱸᱡᱽᱞᱮ ᱟᱸᱡᱽᱞᱟᱞᱟᱝ᱾ ᱨᱮᱸᱜᱮᱡ ᱨᱮᱫᱚ ᱡᱚᱢᱟᱞᱟᱝ ᱵᱤᱨ ᱫᱟᱨᱮ ᱡᱚ ᱵᱤᱞᱤ, ᱞᱮᱵᱮᱫ ᱛᱟᱨᱚᱵ ᱵᱤᱨᱤᱞ ᱵᱤᱞᱤ, ᱛᱩᱠᱩᱭᱟᱞᱟᱝ ᱜᱟᱵᱮ ᱥᱤᱸᱡᱚ ᱵᱤᱞᱤ, ᱯᱟᱹᱴᱩᱵ ᱠᱟᱛᱮ ᱛᱤᱭᱳᱜᱟᱞᱟᱝ ᱛᱚᱯᱮ ᱛᱚᱯᱮ ᱵᱟᱹᱨᱩ᱾ ᱵᱤᱨ ᱱᱟᱹᱲᱤ ᱟᱲᱟᱜ ᱥᱟᱠᱟᱢ ᱠᱤᱫᱩᱵ ᱛᱩᱨᱟᱹ ᱢᱟᱴᱷᱟ, ᱥᱤᱫᱟᱞᱮ ᱜᱚᱪᱷᱟᱭᱟᱞᱮ, ᱡᱚᱢᱟᱞᱮ ᱟᱹᱰᱤ ᱥᱤᱵᱤᱞ ᱥᱚᱲᱚᱢ᱾ ᱦᱤᱡᱩᱜ ᱢᱮᱥᱮ ᱫᱟᱬᱟᱱ ᱯᱮᱲᱟ, ᱟᱞᱮ ᱟᱹᱛᱩ ᱫᱤᱥᱚᱢ ᱦᱮᱢᱟᱞ ᱜᱮᱭᱟ, ᱨᱮᱭᱟᱲ ᱜᱮᱭᱟ ᱟᱞᱮ ᱵᱩᱨᱩ᱾ ᱟᱹᱛᱩ ᱫᱤᱥᱚᱢ ᱡᱚᱢᱟᱜ ᱧᱩᱣᱟᱜ ᱟᱞᱮ ᱫᱚᱞᱮ ᱡᱚᱢᱟ, ᱟᱯᱮ ᱞᱮᱠᱟ ᱵᱟᱞᱮ ᱵᱟᱰᱟᱭ ᱦᱮᱲᱮᱢ ᱥᱤᱵᱤᱞ ᱤᱥᱤᱱ᱾ ᱵᱟᱰᱟᱭᱟᱞᱮ ᱯᱮᱲᱟ ᱵᱮᱵᱷᱟᱨ, ᱡᱤᱣᱤ ᱨᱟᱲᱮᱡ ᱨᱚᱲ ᱞᱟᱸᱫᱟ, ᱟᱛᱟᱝ ᱫᱟᱨᱟᱢ ᱯᱮᱨᱮᱡ ᱞᱚᱴᱟ ᱫᱟᱜ, ᱜᱚᱰ ᱡᱚᱦᱟᱨ ᱞᱮ ᱵᱟᱰᱟᱭᱟ᱾ ᱦᱤᱡᱩᱜ ᱢᱮᱥᱮ ᱫᱟᱬᱟᱱ ᱯᱮᱲᱟ, ᱟᱞᱮ ᱟᱹᱛᱩ ᱵᱩᱨᱩ ᱫᱤᱥᱚᱢ, ᱵᱟᱡᱟᱱ ᱠᱤᱫᱩᱵ ᱫᱟᱠᱟ ᱢᱟᱹᱰᱤ, ᱩᱛᱩ ᱟᱢᱟᱹᱧ ᱵᱤᱞᱤ ᱠᱟᱹᱣᱨᱟᱹ ᱨᱚᱠᱚᱡ, ᱯᱷᱩᱲᱩᱜ ᱯᱮᱨᱮᱡ ᱩᱛᱩ ᱢᱩᱱᱜᱟᱹ ᱟᱲᱟᱜ, ᱥᱟᱦᱟᱱ ᱦᱮᱲ ᱛᱟᱞᱟᱛᱮ ᱨᱟᱥᱮ ᱪᱮᱨᱮᱡ ᱪᱮᱨᱮᱡ᱾ ᱟᱹᱞᱩ ᱩᱛᱩ ᱟᱢᱟ ᱯᱮᱲᱟ, ᱞᱚᱫᱽᱜᱚ ᱞᱚᱯᱚᱨ ᱵᱤᱨ ᱥᱟᱹᱨᱩ ᱞᱚᱣᱟ ᱠᱚᱰᱚ, ᱯᱮᱲᱟ ᱵᱤᱫᱟᱹᱭ ᱩᱛᱩ ᱟᱢᱟᱹᱧ, ᱢᱚᱪᱟ ᱪᱚᱠᱚᱡ ᱡᱚᱡᱚ ᱨᱟᱥᱮ, ᱞᱮᱯᱮ ᱞᱮᱯᱮ ᱫᱚᱦᱚ ᱡᱟᱹᱱᱩᱢ᱾ ᱟᱯᱮ ᱫᱤᱥᱚᱢ ᱨᱩᱣᱟᱹᱲ ᱨᱮᱫᱚ ᱜᱷᱮᱸᱴ ᱟᱢᱟᱹᱧ, ᱢᱟᱛᱠᱚᱢ ᱞᱟᱴᱷᱮ ᱥᱟᱶ ᱡᱚᱡᱚ ᱯᱚᱴᱚᱢ᱾ ᱤᱫᱤ ᱛᱚᱨᱟᱭ ᱢᱮᱥᱮ ᱯᱮᱲᱟ, ᱟᱞᱮ ᱵᱩᱨᱩ ᱫᱤᱥᱚᱢ ᱥᱤᱵᱤᱞ ᱟᱲᱟᱜ ᱥᱤ᱾ ᱱᱚᱰᱮ ᱜᱮ ᱤᱧᱟᱹᱜ ᱚᱱᱚᱬᱦᱮ ᱫᱚ ᱢᱩᱪᱟᱹᱫ ᱮᱱᱟ᱾ ᱪᱷᱟᱭᱟ ᱢᱟᱱᱰᱤ ᱟᱹᱰᱤ ᱱᱟᱯᱟᱭ ᱚᱱᱚᱬᱦᱮ ᱟᱵᱚᱱᱮ ᱯᱟᱱᱛᱮ ᱟᱸᱡᱚᱢᱟᱫ ᱵᱚᱱᱟ, ᱡᱟᱦᱟᱸ ᱫᱚ ᱦᱟᱣᱲᱟ ᱥᱟᱸᱛᱨᱟᱜᱟᱪᱷᱤ ᱠᱷᱚᱱ ᱥᱮᱴᱮᱨ ᱮᱱᱟ᱾ ᱛᱚ ᱵᱩᱨᱩ ᱫᱤᱥᱚᱢ ᱫᱚ ᱟᱵᱚᱱᱟᱜ ᱫᱤᱥᱚᱢ, ᱱᱚᱣᱟ ᱫᱤᱥᱚᱢ ᱨᱮᱱᱟᱜ ᱡᱚᱢ ᱧᱩ ᱟᱨ ᱱᱚᱣᱟ ᱫᱤᱥᱚᱢ ᱨᱮᱱᱟᱜ ᱡᱟ ᱡᱟᱵᱚᱛᱤᱭᱚ ᱟᱵᱚᱱᱟᱜ ᱮᱱᱮᱡ ᱠᱷᱮᱞ ᱡᱟᱭᱜᱟ ᱠᱚᱦᱚᱸ ᱡᱚᱛᱚ ᱟᱞᱟᱜᱽ ᱜᱮᱭᱟ᱾ ᱟᱫᱚ ᱱᱚᱣᱟ ᱟᱞᱟᱜᱽ ᱡᱟᱭᱜᱟ ᱨᱮᱱᱟᱜ ᱡᱟᱦᱟᱸ ᱪᱤᱛᱟᱹᱨ ᱟᱵᱚᱱ ᱪᱷᱟᱭᱟ ᱢᱟᱱᱰᱤ ᱩᱱᱤ ᱞᱟᱹᱭ ᱟᱸᱡᱚᱢᱟᱫ ᱵᱚᱱᱟᱭ ᱚᱱᱚᱬᱦᱮ ᱞᱮᱠᱟᱛᱮ, ᱟᱹᱰᱤ ᱱᱟᱯᱟᱭ ᱜᱮ ᱩᱭᱦᱟᱹᱨ ᱦᱚᱪᱚ ᱵᱚᱱᱟᱭ ᱢᱤᱫᱴᱟᱝ ᱡᱤᱱᱤᱥ, ᱪᱮᱫ ᱟᱞᱮ ᱫᱤᱥᱚᱢ ᱛᱮ ᱦᱤᱡᱩᱜ ᱢᱮᱥᱮ ᱱᱟ, ᱱᱚᱝᱠᱟᱱᱟᱜ ᱤᱧ ᱩᱛᱩ ᱟᱢᱟᱹᱧ, ᱫᱟᱠᱟ ᱟᱢᱟᱹᱧ ᱟᱨᱤᱧ ᱡᱚᱢ ᱦᱚᱪᱚ ᱢᱮᱭᱟ᱾ ᱱᱚᱰᱮᱱ ᱦᱚᱲ ᱫᱚ ᱟᱹᱰᱤ ᱥᱚᱦᱚᱡ ᱥᱚᱨᱚᱞ ᱦᱚᱲ ᱠᱟᱱᱟ ᱠᱚ, ᱚᱠᱚᱭ ᱥᱟᱞᱟᱜ ᱦᱚᱸ ᱟᱹᱰᱤ ᱯᱮᱲᱟ ᱨᱮᱱᱟᱜ ᱵᱮᱯᱟᱨ ᱱᱩᱠᱩᱣᱟᱜ ᱫᱚ ᱛᱟᱦᱮᱱᱟ, ᱡᱚᱛᱚ ᱡᱟᱹᱛ ᱥᱟᱞᱟᱜ ᱜᱮᱠᱚ ᱯᱮᱲᱟ ᱫᱟᱲᱮᱭᱟᱜᱼᱟ᱾ ᱛᱚᱵᱮ ᱢᱤᱫᱴᱮᱱ ᱡᱤᱱᱤᱥ ᱵᱟᱠᱚ ᱠᱩᱥᱤᱭᱟᱜᱼᱟ, ᱡᱩᱫᱤ ᱮᱲᱮ ᱥᱮ ᱵᱤᱥᱥᱟᱥ ᱜᱷᱟᱛᱚᱠ, ᱡᱟᱦᱟᱸ ᱵᱟᱝᱞᱟ ᱛᱮᱠᱚ ᱢᱮᱛᱟᱜ, ᱱᱚᱣᱟ ᱡᱟᱭᱜᱟ ᱡᱩᱫᱤ ᱦᱩᱭᱩᱜᱼᱟ, ᱛᱟᱦᱞᱮ ᱱᱩᱠᱩ ᱦᱚᱲ ᱫᱚ ᱚᱱᱟ ᱡᱟᱭᱜᱟ ᱫᱚ ᱮᱠᱟᱞ ᱜᱮ ᱵᱟᱠᱚ ᱠᱩᱥᱤᱭᱟᱜᱼᱟ᱾ ᱥᱚᱠᱛᱚ ᱦᱚᱲ ᱜᱮᱠᱚ ᱯᱮᱲᱟ ᱠᱚᱣᱟ᱾ ᱢᱟᱹᱭ ᱢᱟᱱᱚᱛᱟᱱᱤᱭᱟᱹ ᱪᱷᱟᱭᱟ ᱢᱟᱱᱰᱤ ᱟᱵᱚᱱ ᱢᱤᱫᱴᱟᱝ ᱫᱤᱥᱟᱹ ᱚᱱᱚᱬᱦᱮ ᱞᱮᱠᱟᱛᱮ ᱪᱟᱞᱟᱜ ᱵᱚᱱᱟᱭ, ᱟᱹᱰᱤ ᱥᱟᱨᱦᱟᱣ ᱜᱮ᱾ ᱛᱚ ᱱᱤᱛᱚᱜ ᱫᱚ ᱟᱵᱚᱱ ᱫᱚ ᱪᱟᱞᱟᱜ ᱟᱵᱚᱱ ᱩᱛᱛᱚᱨ ᱫᱤᱱᱟᱡᱽᱯᱩᱨ ᱥᱮᱫ ᱵᱚᱱ ᱪᱟᱞᱟᱜᱼᱟ᱾ ᱩᱛᱛᱚᱨ ᱫᱤᱱᱟᱡᱽᱯᱩᱨ ᱨᱮ ᱚᱸᱰᱮ ᱵᱚᱱ ᱧᱟᱢᱮ ᱠᱟᱱᱟ, ᱦᱮᱸ, ᱢᱟᱱᱮ ᱟᱵᱚᱱ ᱥᱟᱞᱟᱜ ᱜᱟᱛᱮ ᱢᱮᱥᱟ ᱟᱠᱟᱱᱟ ᱨᱟᱢᱞᱟᱞ ᱴᱩᱰᱩ ᱜᱚᱢᱠᱮ᱾ ᱨᱟᱢᱞᱟᱞ, ᱚᱱᱚᱬᱦᱤᱭᱟᱹ ᱨᱟᱢᱞᱟᱞ ᱴᱩᱰᱩ᱾ ᱛᱚ ᱱᱩᱭ ᱟᱵᱚᱱ ᱴᱷᱮᱱᱮ ᱟᱸᱡᱚᱢ ᱟᱵᱚᱱᱟ ᱡᱮ ᱚᱱᱟ ᱮᱞᱟᱠᱟ ᱨᱮ ᱟᱠᱚ ᱚᱠᱟ ᱡᱟᱭᱜᱟ ᱨᱮ ᱢᱮᱱᱟᱜ ᱠᱚᱣᱟ, ᱥᱮ ᱱᱩᱱ ᱢᱟᱨᱟᱝ ᱮᱞᱟᱠᱟ ᱨᱮᱱᱟᱜ ᱠᱟᱛᱷᱟ ᱛᱚ ᱟᱵᱚᱱ ᱫᱚ ᱢᱤᱫᱴᱟᱝ ᱡᱟᱭᱜᱟ ᱠᱷᱚᱱ ᱫᱚ ᱚᱦᱚᱵᱚᱱ ᱟᱹᱭᱠᱟᱹᱣ ᱧᱟᱢ ᱠᱮᱭᱟ᱾ ᱛᱚ ᱩᱱᱤ ᱦᱩᱦᱤ ᱚᱱᱚᱬᱦᱮ ᱟᱸᱡᱚᱢ ᱟᱵᱚᱱ ᱠᱟᱱᱟᱭ, ᱦᱩᱦᱤ ᱦᱚᱪᱚᱜ ᱠᱟᱱᱟ ᱵᱚᱱ ᱟᱵᱚ, ᱱᱚᱜᱼᱚ ᱱᱚᱣᱟ ᱡᱟᱭᱜᱟ ᱟᱡ ᱮ ᱟᱹᱭᱠᱟᱹᱣ ᱧᱟᱢ ᱟᱠᱟᱫᱟ᱾ ᱟᱭᱟᱜ ᱚᱱᱚᱬᱦᱮ, ᱱᱚᱣᱟ ᱦᱩᱦᱤ ᱚᱱᱚᱬᱦᱮ ᱵᱚᱱ ᱟᱸᱡᱚᱢ ᱛᱟᱭᱟ᱾ ᱢᱟ, ᱨᱟᱢᱞᱟᱞ ᱴᱩᱰᱩ ᱜᱚᱢᱠᱮ᱾ ᱛᱮᱦᱮᱧᱟᱜ ᱟᱠᱷᱲᱟ ᱨᱮ ᱥᱮᱞᱮᱫ ᱟᱠᱟᱱ ᱥᱟᱸᱜᱮ ᱚᱱᱚᱞᱤᱭᱟᱹ, ᱚᱱᱚᱬᱦᱤᱭᱟᱹ ᱟᱨ ᱟᱸᱡᱚᱢᱤᱭᱟᱹ, ᱢᱟᱨᱟᱝ ᱠᱚᱫᱚ ᱢᱟᱱᱚᱛ ᱰᱚᱵᱚᱜ ᱡᱚᱦᱟᱨ, ᱦᱩᱰᱤᱧ ᱠᱚᱫᱚ ᱦᱮᱢᱟᱞ ᱩᱨᱜᱩᱢ ᱛᱷᱩᱢ ᱟᱨ ᱜᱟᱹᱠᱷᱩᱲᱟᱱ ᱯᱩᱨᱩᱫᱷᱩᱞ ᱪᱟᱪᱟᱞᱟᱣ ᱠᱚᱫᱚ ᱦᱩᱞᱥᱟᱹᱭ ᱡᱚᱦᱟᱨ ᱪᱟᱯᱟᱞ ᱠᱟᱛᱮ ᱟᱹᱲᱛᱤᱭᱮᱫᱟᱹᱧ ᱤᱧᱟᱹᱜ ᱚᱱᱚᱬᱦᱮ ᱠᱩᱦᱤ᱾ ᱟᱹᱫᱤᱵᱟᱹᱥᱤ, ᱟᱢ ᱜᱮᱥᱮᱢ ᱥᱤᱨᱡᱟᱹᱣ ᱞᱮᱫ ᱞᱟᱦᱟᱨᱮ ᱯᱚᱴᱚᱢ ᱦᱟᱺᱰᱤ ᱞᱟᱲ ᱥᱟᱠᱟᱢ ᱨᱮ? ᱠᱷᱟᱹᱯᱟᱹᱨᱤᱜ ᱠᱟᱱᱟᱢ ᱪᱮᱫᱟᱜ ᱚᱲᱟᱜ ᱠᱚᱨᱮᱱ ᱦᱚᱲ ᱥᱟᱶᱛᱮ ᱪᱟᱠᱷᱟ ᱪᱟᱠᱷᱟ ᱛᱮ ᱵᱩᱞ ᱛᱩᱦᱮᱞ ᱠᱟᱛᱮ? ᱟᱸᱡᱚᱢ ᱠᱟᱛᱮ ᱦᱩᱦᱤ ᱢᱮᱠᱚ, ᱥᱟᱱᱟᱢ ᱠᱚ ᱞᱟᱡᱟᱣ ᱢᱮᱠᱚ, ᱟᱢᱟᱜ ᱨᱟᱹᱱᱩ ᱛᱮᱜᱮ, ᱟᱢᱟᱜ ᱦᱟᱺᱰᱤ ᱛᱮᱜᱮ ᱵᱩᱞᱟᱹᱣ ᱢᱮᱠᱚ᱾ ᱧᱮᱞ ᱥᱮᱬᱟ ᱠᱮᱫ ᱠᱚ ᱥᱩᱸᱰᱤ, ᱵᱟᱹᱭᱥᱟᱹᱣ ᱠᱮᱫ ᱠᱚ ᱵᱷᱟᱹᱴᱤ, ᱱᱤᱛᱮᱢ ᱟᱹᱠᱷᱨᱤᱧ ᱛᱷᱟᱹᱨᱤ ᱵᱟᱹᱴᱤ᱾ ᱞᱟᱦᱟᱭᱮᱱᱟᱢ ᱪᱮᱫᱟᱜ ᱟᱢᱟᱜ ᱛᱮᱭᱟᱨ ᱦᱟᱺᱰᱤ ᱵᱟᱹᱜᱤ ᱠᱟᱛᱮ, ᱩᱯᱤ ᱞᱮᱠᱟ ᱨᱟᱯᱟᱜ ᱜᱩᱡᱩᱜ ᱥᱮᱸᱜᱮᱞ ᱛᱮ? ᱟᱢᱟᱨ ᱫᱟᱜ, ᱛᱟᱢᱟᱨ ᱫᱟᱜ ᱦᱚᱴᱚ ᱠᱟᱫᱟᱢ ᱟᱢᱟᱜ ᱦᱟᱥᱟ, ᱱᱤᱛ ᱩᱞ ᱟᱦᱟᱨ, ᱵᱟᱹᱨᱩ ᱵᱟᱹᱭᱦᱟᱹᱲ ᱦᱚᱲ ᱠᱚ ᱪᱟᱥᱟ᱾ ᱫᱤᱱ ᱜᱮᱢ ᱧᱩᱭᱟ, ᱫᱤᱱ ᱜᱮᱢ ᱵᱩᱞᱚᱜ, ᱚᱠᱚᱭᱮ ᱢᱟᱱᱟ ᱢᱮ? ᱦᱚᱲᱟᱜ ᱠᱟᱛᱷᱟ ᱟᱸᱡᱚᱢ ᱵᱟᱝ ᱥᱟᱱᱟ ᱢᱮ᱾ ᱩᱫᱩᱜᱟᱢ ᱵᱚᱨᱚᱝ ᱟᱢᱟᱜ ᱛᱷᱩᱵᱲᱟᱹ ᱴᱮᱸᱜᱚᱡ ᱴᱟᱸᱜᱟ, ᱦᱚᱨ ᱵᱤᱨ ᱠᱚᱨᱮᱢ ᱜᱤᱛᱤᱡ ᱟᱸᱜᱟ᱾ ᱮᱲᱮ ᱦᱚᱪᱚ ᱟᱠᱟᱱᱟᱢ ᱰᱷᱟᱠᱟ ᱛᱟᱵ ᱪᱟᱞᱟ ᱦᱟᱺᱰᱤ ᱛᱮ, ᱨᱟᱨᱟᱜ ᱜᱮ ᱵᱩᱡᱷᱟᱹᱣ ᱱᱤᱛ ᱵᱟᱹᱨᱩ ᱵᱟᱹᱭᱦᱟᱹᱲ ᱧᱮᱞᱛᱮ᱾ ᱢᱚᱴᱟ ᱢᱚᱴᱟᱢ ᱠᱟᱛᱷᱟᱭ, ᱛᱟᱭᱚᱢ ᱥᱮᱫ ᱮᱢ ᱯᱷᱟᱸᱫᱟᱭ, ᱮᱦᱮᱨ ᱡᱤᱠᱤ ᱚᱠᱟ ᱪᱚᱢ ᱞᱟᱸᱫᱟᱭ, ᱢᱮᱫ ᱫᱟᱜ ᱡᱚᱨᱚᱭ ᱞᱟᱹᱜᱤᱫ ᱜᱮ ᱦᱟᱺᱰᱤ ᱨᱮᱢ ᱡᱚᱵᱮ ᱞᱮᱱᱟ, ᱵᱟᱹᱱᱩᱜ ᱛᱟᱢᱟ ᱚᱱᱟ ᱠᱚ ᱨᱩᱣᱟᱹᱲ ᱥᱟᱱᱟ᱾ ᱟᱹᱫᱤᱵᱟᱹᱥᱤ ᱦᱳ, ᱪᱮᱫᱟᱜ ᱫᱤᱱ ᱜᱮᱢ ᱧᱩᱭᱮᱫ ᱟᱹᱛᱷᱟᱹᱲᱤ? ᱪᱮᱴᱷᱟᱜ ᱢᱮ ᱫᱮ ᱞᱚᱜᱚᱱ, ᱨᱩᱣᱟᱹᱲ ᱛᱟᱢ ᱟᱢᱟᱜ ᱦᱟᱥᱟ ᱫᱷᱩᱲᱤ᱾ ᱟᱢ ᱫᱚ ᱵᱟᱢ ᱡᱩᱞᱩᱝ ᱞᱮᱱᱟ ᱥᱤᱫᱩ ᱠᱟᱹᱱᱩ ᱛᱟᱠᱚ ᱞᱮᱠᱟ, ᱵᱟᱢ ᱡᱩᱞᱩᱝ ᱞᱮᱱᱟ ᱛᱤᱞᱠᱟᱹ ᱞᱮᱠᱟ, ᱵᱟᱢ ᱚᱰᱚᱠ ᱞᱮᱫ ᱛᱟᱢᱟ ᱛᱷᱩᱵᱲᱟᱹ ᱴᱮᱸᱜᱚᱡ ᱴᱟᱸᱜᱟ, ᱛᱷᱟᱨ ᱛᱷᱟᱨᱟᱣ ᱮᱱ ᱛᱟᱢᱟ ᱡᱟᱸᱜᱟ᱾ ᱥᱤᱫᱩ ᱠᱟᱹᱱᱩ ᱞᱮᱠᱟ ᱟᱢ ᱦᱚᱸ ᱨᱩᱣᱟᱹᱲ ᱢᱮ ᱚᱛ ᱦᱟᱥᱟ, ᱛᱮᱦᱮᱧ ᱠᱷᱚᱱ ᱜᱮ ᱵᱟᱹᱜᱤ ᱢᱮ ᱪᱮᱯᱮᱡ ᱯᱤᱞᱪᱩ ᱨᱟᱥᱟ᱾ ᱫᱟᱱᱟᱝ ᱠᱷᱚᱱ ᱫᱚ ᱵᱟᱝ, ᱥᱟᱢᱟᱝ ᱠᱷᱚᱱ ᱠᱚ ᱜᱚᱦᱚᱲ ᱠᱮᱫ, ᱟᱲᱟᱨ ᱰᱟᱝᱨᱟ ᱠᱚᱠᱚ ᱤᱫᱤ ᱠᱮᱫ, ᱜᱩᱫᱽᱲᱤ ᱯᱮᱨᱮᱡ ᱢᱮᱨᱚᱢ ᱵᱷᱤᱰᱤ ᱠᱚ ᱟᱹᱡᱟᱹᱲᱤᱭᱮᱱ, ᱟᱢ ᱢᱟ ᱜᱚᱫᱟᱢ ᱨᱮᱜᱮᱢ ᱛᱟᱦᱮᱸᱭᱮᱱ᱾ ᱟᱹᱫᱤᱵᱟᱹᱥᱤ ᱦᱳ, ᱚᱠᱟᱭᱮᱱ ᱛᱟᱢᱟ ᱟᱢᱟᱜ ᱵᱤᱨ ᱵᱟᱱᱴᱟ ᱫᱟᱲᱮ? ᱚᱠᱟᱭᱮᱱ ᱛᱟᱢ ᱛᱮ ᱟᱹᱫᱤᱢ ᱦᱩᱞᱜᱟᱹᱨᱤᱭᱟᱹ ᱫᱟᱲᱮ? ᱥᱤᱫᱩ ᱠᱟᱹᱱᱩ ᱥᱮᱴᱮᱨ ᱞᱮᱫᱟ ᱠᱤᱱ ᱥᱟᱨᱡᱚᱢ ᱜᱤᱨᱟᱹ, ᱵᱷᱚᱜᱽᱱᱟᱰᱤ ᱠᱷᱚᱱ ᱞᱟᱹᱲᱦᱟᱹᱭ ᱜᱤᱨᱟᱹ᱾ ᱵᱤᱨᱥᱟᱹᱭ ᱟᱞᱟᱭ ᱡᱤᱣᱤ ᱜᱚᱞᱟ ᱵᱟᱱᱫᱩᱠ ᱛᱟᱞᱟ, ᱟᱵᱚᱣᱟᱜ ᱫᱤᱥᱚᱢ, ᱟᱵᱚᱣᱟᱜ ᱨᱟᱡᱽ ᱥᱟᱞᱟᱜ᱾ ᱟᱢᱟᱜ ᱠᱷᱮᱛ ᱦᱟᱥᱟ ᱧᱟᱢ ᱞᱟᱹᱜᱤᱫ ᱫᱮᱥᱮ ᱥᱟᱹᱦᱤ ᱡᱩᱦᱤ, ᱛᱮᱭᱟᱨ ᱢᱮ ᱱᱟᱣᱟ ᱱᱟᱜᱟᱢ, ᱟᱞᱚᱢ ᱥᱟᱦᱟᱣ ᱦᱩᱦᱤ᱾ ᱟᱢᱟᱜ ᱦᱚᱠ, ᱟᱢᱟᱜ ᱟᱹᱭᱫᱟᱹᱨ ᱧᱟᱢ ᱞᱟᱹᱜᱤᱫ ᱫᱮᱞᱟ, ᱟᱞᱚᱢ ᱢᱚᱱᱮ ᱤᱧ ᱫᱚ ᱮᱠᱞᱟ, ᱥᱟᱶᱛᱮ ᱟᱞᱮ ᱦᱚᱸᱛᱚ ᱢᱮᱱᱟᱜ ᱞᱮᱜᱮ ᱟᱢ ᱛᱟᱭᱚᱢ ᱛᱮ᱾ ᱦᱚᱦᱚᱭ ᱢᱮ ᱥᱟᱠᱣᱟ ᱚᱨᱚᱝ ᱠᱟᱛᱮ, ᱢᱟᱨᱟᱝ ᱵᱩᱨᱩ ᱦᱚᱦᱚ ᱠᱟᱛᱮ ᱞᱚᱴᱚᱢ ᱞᱟᱹᱜᱤᱫ ᱦᱩᱦᱤ, ᱨᱮᱡ ᱨᱩᱣᱟᱹᱲ ᱠᱟᱛᱮ ᱚᱴᱟᱝ ᱟᱵᱚᱱ ᱮᱴᱟᱜ ᱠᱚᱣᱟᱜ ᱦᱩᱦᱤ, ᱨᱮᱡ ᱨᱩᱣᱟᱹᱲ ᱠᱟᱛᱮ ᱢᱩᱪᱟᱹᱫᱟᱵᱚᱱ ᱯᱟᱹᱦᱤᱞ ᱫᱤᱱᱟᱜ ᱦᱩᱦᱤ᱾ ᱡᱚᱦᱟᱨ᱾ ᱱᱚᱝᱠᱟᱱ ᱨᱟᱢᱞᱟᱞ ᱴᱩᱰᱩ ᱟᱹᱰᱤ ᱥᱟᱺᱜᱤᱧ ᱠᱷᱚᱱᱮᱢ ᱦᱮᱡ ᱥᱮᱴᱮᱨ ᱞᱮᱱ ᱛᱟᱵᱚᱱᱟ, ᱥᱮᱢ ᱯᱟᱲᱦᱟᱣ ᱟᱸᱡᱚᱢᱟᱵᱚᱱ ᱠᱟᱱᱟ ᱩᱛᱛᱚᱨ ᱫᱤᱱᱟᱡᱽᱯᱩᱨ ᱠᱷᱚᱱ᱾ ᱱᱚᱰᱮ ᱟᱢ ᱦᱚᱸ ᱟᱹᱰᱤ ᱟᱭᱢᱟ ᱥᱟᱨᱦᱟᱣ᱾ ᱟᱢᱟᱜ, ᱱᱤᱛᱚᱜ ᱫᱚ ᱟᱵᱚᱱ ᱠᱟᱹᱴᱤᱡ ᱥᱟᱺᱜᱤᱧ ᱥᱮᱫ ᱵᱚᱱ ᱪᱟᱞᱟᱜᱼᱟ, ᱮᱴᱟᱜ ᱯᱚᱱᱚᱛ ᱥᱮᱫ᱾ ᱮᱴᱟᱜ ᱯᱚᱱᱚᱛ ᱢᱮᱱᱛᱮ ᱫᱚ ᱩᱲᱤᱥᱥᱟ, ᱵᱟᱦᱟᱲᱫᱟ ᱠᱷᱚᱱᱮ, ᱩᱱᱤ ᱢᱚᱭᱩᱨᱵᱷᱚᱸᱡᱽ ᱩᱲᱤᱥᱥᱟ ᱠᱷᱚᱱᱮ ᱜᱟᱛᱮ ᱢᱮᱥᱟ ᱟᱠᱟᱱ ᱛᱟᱵᱚᱱᱟ ᱛᱮᱦᱮᱧ ᱱᱚᱣᱟ ᱚᱱᱚᱬᱦᱮ ᱯᱟᱲᱦᱟᱣ ᱞᱟᱹᱜᱤᱫ ᱛᱮ, ᱱᱩᱱᱟᱨᱟᱢ ᱦᱟᱸᱥᱫᱟ᱾ ᱱᱩᱱᱟᱨᱟᱢ ᱦᱟᱸᱥᱫᱟ ᱫᱚ ᱟᱹᱰᱤ ᱞᱟᱦᱟ ᱠᱷᱚᱱ ᱜᱮ ᱚᱞ ᱵᱤᱞ ᱠᱚᱨᱮ ᱫᱚ ᱠᱤᱪᱷᱩ ᱧᱮᱞ ᱵᱟᱲᱟ, ᱟᱸᱡᱚᱢ ᱵᱟᱲᱟ ᱦᱩᱭ ᱠᱟᱱᱟ᱾ ᱟᱫᱚ ᱟᱵᱚᱱ ᱴᱷᱮᱱ ᱱᱤᱭᱟᱹ ᱫᱷᱟᱣ ᱜᱮ ᱯᱳᱭᱞᱳ ᱪᱮᱫ ᱪᱚ ᱱᱚᱰᱮ ᱫᱚ ᱦᱤᱡᱩᱜ ᱠᱟᱱᱟ ᱱᱟ᱾ ᱟᱫᱚ ᱡᱟᱠ ᱜᱮ, ᱱᱩᱭ ᱟᱨ ᱵᱚᱱ ᱟᱛᱟᱝ ᱫᱟᱨᱟᱢᱮᱭᱟ᱾ ᱦᱟᱯᱮᱱ ᱫᱤᱱ ᱨᱮ ᱱᱚᱝᱠᱟ ᱜᱮ ᱡᱮᱢᱚᱱᱮ ᱦᱮᱡ ᱥᱮᱴᱮᱨ ᱤᱫᱤᱜ ᱢᱟ᱾ ᱩᱱᱤᱭᱟᱜ ᱚᱱᱚᱬᱦᱮ ᱫᱚ ᱠᱷᱮᱨᱣᱟᱲ ᱠᱩᱠᱞᱤ, ᱠᱷᱮᱨᱣᱟᱲ ᱠᱩᱠᱞᱤ᱾ ᱟᱡ ᱱᱚᱰᱮ ᱚᱱᱚᱬᱦᱮ ᱟᱸᱡᱚᱢ ᱟᱵᱚᱱᱟᱭ, ᱱᱩᱱᱟᱨᱟᱢ ᱦᱟᱸᱥᱫᱟ᱾ ᱤᱧ ᱱᱩᱱᱟᱨᱟᱢ ᱦᱟᱸᱥᱫᱟ, ᱟᱹᱛᱩ ᱫᱚᱞᱥᱚᱨᱟ, ᱵᱚᱦᱚᱲᱫᱟ ᱛᱷᱟᱱᱟ, ᱵᱟᱵᱚᱱᱜᱷᱟᱴᱤ ᱥᱟᱵ ᱰᱤᱵᱤᱡᱚᱱ, ᱡᱤᱞᱟ ᱢᱚᱭᱩᱨᱵᱷᱚᱸᱡᱽ, ᱳᱰᱤᱥᱟ ᱯᱚᱱᱚᱛ᱾ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱥᱟᱱᱟᱢ ᱜᱚᱢᱠᱮ ᱠᱚᱜᱮ ᱤᱧ ᱯᱟᱦᱴᱟ ᱠᱷᱚᱱ ᱥᱟᱹᱜᱩᱱ ᱥᱤᱸᱜᱟᱹᱲ ᱡᱚᱦᱟᱨ ᱟᱨ ᱜᱟᱹᱦᱤᱨ ᱚᱱᱛᱚᱨ ᱢᱚᱱᱮ ᱛᱮᱞᱤᱧ ᱥᱟᱨᱦᱟᱣ ᱠᱚᱣᱟ ᱡᱷᱟᱲᱜᱨᱟᱢ ᱥᱟᱱᱛᱟᱲ ᱚᱱᱚᱬᱦᱮ ᱯᱟᱲᱦᱟᱣ ᱟᱠᱷᱲᱟ ᱥᱟᱯᱲᱟᱣ ᱟᱠᱟᱫ ᱜᱟᱹᱠᱷᱩᱲ ᱜᱚᱢᱠᱮ ᱠᱚ᱾ ᱪᱮᱠᱟᱛᱮ ᱱᱚᱣᱟ ᱟᱠᱷᱲᱟ ᱵᱟᱝ ᱩᱪᱷᱟᱹᱱ ᱠᱚᱜ ᱨᱮ ᱚᱱᱚᱞᱤᱭᱟᱹ ᱠᱚᱣᱟᱜ ᱚᱱᱚᱞ, ᱥᱮᱨᱮᱧ, ᱚᱱᱚᱬᱦᱮ ᱯᱟᱞᱮ ᱯᱚᱛᱚᱵ ᱞᱟᱪᱷᱟ ᱠᱚᱨᱮ ᱜᱮᱪᱚ ᱛᱟᱦᱮᱸ ᱞᱚᱴᱚᱢ ᱠᱚᱜᱼᱟ᱾ ᱟᱨᱦᱚᱸ ᱥᱟᱨᱦᱟᱣ ᱞᱟᱹᱜᱤᱫ ᱚᱦᱚᱞᱤᱧ ᱦᱤᱲᱤᱧ ᱠᱚᱣᱟ ᱠᱳᱞᱠᱟᱛᱟ ᱱᱟᱣᱟ ᱛᱟᱨᱟᱥ ᱠᱷᱮᱨᱣᱟᱲ ᱜᱟᱶᱛᱟ ᱨᱤᱱ ᱡᱚᱴᱟᱣ ᱠᱚᱲᱟ ᱠᱚ, ᱡᱟᱦᱟᱸ ᱠᱚ ᱤᱫᱤ ᱠᱟᱛᱮ ᱛᱮᱦᱮᱧ ᱱᱚᱣᱟ ᱟᱠᱷᱲᱟ ᱨᱮ ᱥᱟᱹᱜᱟᱹᱭ ᱡᱚᱲᱟᱣ ᱨᱮᱭᱟᱜ ᱫᱤᱥ ᱦᱩᱫᱤᱥ ᱥᱟᱶ ᱦᱚᱨ ᱰᱟᱦᱟᱨ ᱠᱚ ᱩᱫᱩᱜ ᱟᱠᱟᱫᱤᱧᱟ᱾ ᱵᱚᱭᱦᱟ ᱢᱤᱥᱤ ᱠᱚ, ᱢᱟᱹᱱᱢᱤ ᱜᱮᱛᱚ ᱨᱚᱲ ᱵᱚ ᱵᱟᱲᱟᱭᱟ, ᱢᱟᱹᱱᱢᱤ ᱜᱮᱪᱚ ᱠᱩᱠᱞᱤ ᱛᱮᱞᱟ ᱵᱚ ᱠᱷᱚᱡᱚᱜᱼᱟ᱾ ᱠᱩᱠᱞᱤ ᱟᱪᱟᱨᱟᱵᱚᱱ, ᱵᱤᱪᱟᱹᱨᱟᱵᱚᱱ, ᱢᱟᱹᱱᱢᱤ ᱡᱤᱣᱤ ᱵᱚ ᱥᱚᱞᱦᱮ᱾ ᱤᱧᱟᱹᱜ ᱚᱱᱚᱬᱦᱮ ᱧᱩᱛᱩᱢ ᱫᱚ ᱠᱷᱮᱨᱣᱟᱲ ᱠᱩᱠᱞᱤ᱾ ᱠᱷᱮᱨᱣᱟᱲ ᱠᱩᱠᱞᱤ ᱚᱱᱚᱬᱦᱮ ᱨᱮᱫᱚ ᱟᱵᱚ ᱥᱟᱱᱟᱢ ᱠᱷᱮᱨᱣᱟᱲ ᱠᱚᱴᱷᱮᱱ ᱠᱩᱠᱞᱤ ᱞᱤᱧ ᱫᱚᱦᱚᱭᱮᱫᱟ᱾ ᱡᱟᱦᱟᱸ ᱛᱤᱥ ᱱᱚᱣᱟ ᱠᱩᱠᱞᱤ ᱨᱮᱭᱟᱜ ᱞᱟᱹᱱᱟᱹᱭ ᱧᱟᱢ ᱠᱟᱛᱮ ᱠᱷᱮᱨᱣᱟᱲ ᱢᱟᱹᱱᱢᱤ ᱵᱚ ᱟᱹᱨᱩ ᱨᱩᱣᱟᱹᱲᱚᱜᱼᱟ, ᱛᱚᱵᱮ ᱮᱱᱟᱝ ᱤᱧᱟᱹᱜ ᱠᱷᱮᱨᱣᱟᱲ ᱠᱩᱠᱞᱤ ᱚᱱᱚᱬᱦᱮ ᱫᱚ ᱜᱮᱞᱮ ᱵᱤᱞᱤ ᱠᱚᱜᱼᱟ ᱢᱮᱱᱛᱮᱞᱤᱧ ᱢᱚᱱᱮᱭᱟ᱾ ᱮᱛᱚᱦᱚᱵ ᱮᱫᱟᱞᱤᱧ ᱠᱷᱮᱨᱣᱟᱲ ᱠᱩᱠᱞᱤ ᱚᱱᱚᱬᱦᱮ᱾ ᱟᱢ ᱫᱚ ᱠᱷᱮᱨᱣᱟᱲ ᱟᱹᱫᱤᱵᱟᱹᱥᱤ, ᱟᱢ ᱫᱚ ᱠᱷᱮᱨᱣᱟᱲ ᱟᱹᱫᱤᱵᱟᱹᱥᱤ, ᱮᱱᱠᱷᱟᱱ ᱚᱠᱚᱭ ᱠᱟᱱᱟ ᱠᱚ ᱵᱤᱫᱮᱥᱤ? ᱚᱠᱚᱭ ᱠᱟᱱᱟ ᱠᱚ ᱵᱤᱫᱮᱥᱤ? ᱠᱷᱮᱨᱣᱟᱲ ᱟᱢ ᱢᱟ ᱛᱟᱦᱮᱸ ᱞᱮᱱᱟᱢ ᱟᱹᱫᱤᱢ ᱡᱩᱢᱤᱫ ᱡᱟᱹᱛᱤ, ᱠᱷᱮᱨᱣᱟᱲ ᱟᱢ ᱢᱟ ᱛᱟᱦᱮᱸ ᱞᱮᱱᱟᱢ ᱟᱹᱫᱤᱢ ᱡᱩᱢᱤᱫ ᱡᱟᱹᱛᱤ, ᱱᱤᱛᱚᱜ ᱪᱮᱫᱟᱜ ᱢᱮᱱᱟᱜ ᱢᱮᱭᱟ ᱩᱱᱟᱹᱜ ᱪᱷᱤᱛᱤ ᱵᱤᱛᱤ? ᱱᱤᱛᱚᱜ ᱪᱮᱫᱟᱜ ᱢᱮᱱᱟᱜ ᱢᱮᱭᱟ ᱩᱱᱟᱹᱜ ᱪᱷᱤᱛᱤ ᱵᱤᱛᱤ? ᱞᱟᱹᱭᱩᱜ ᱠᱟᱱᱟᱢ ᱠᱷᱮᱨᱣᱟᱲ, ᱟᱢ ᱫᱚ ᱟᱹᱰᱤ ᱛᱮᱫ ᱮᱢ ᱠᱷᱟᱹᱴᱤ᱾ ᱞᱟᱹᱭᱩᱜ ᱠᱟᱱᱟᱢ ᱠᱷᱮᱨᱣᱟᱲ, ᱟᱢ ᱫᱚ ᱟᱹᱰᱤ ᱛᱮᱫ ᱮᱢ ᱠᱷᱟᱹᱴᱤ, ᱮᱱ ᱨᱮᱦᱚᱸ ᱫᱤᱠᱩ ᱯᱩᱥᱤ ᱪᱮᱫᱟᱜ ᱟᱢᱟᱜ ᱠᱟᱛᱷᱟ ᱜᱮᱠᱚ ᱪᱟᱹᱴᱤ? ᱮᱱ ᱨᱮᱦᱚᱸ ᱫᱤᱠᱩ ᱯᱩᱥᱤ ᱟᱢᱟᱜ ᱠᱟᱛᱷᱟ ᱪᱮᱫᱟᱜ ᱠᱚ ᱪᱟᱹᱴᱤ? ᱵᱷᱟᱨᱚᱛ ᱡᱟᱠᱚᱛ ᱥᱤᱠᱷ, ᱤᱥᱟᱭ, ᱦᱤᱱᱫᱩ, ᱢᱩᱥᱞᱤᱢ ᱫᱷᱚᱨᱚᱢ, ᱵᱷᱟᱨᱚᱛ ᱡᱟᱠᱚᱛ ᱥᱤᱠᱷ, ᱤᱥᱟᱭ, ᱦᱤᱱᱫᱩ, ᱢᱩᱥᱞᱤᱢ ᱫᱷᱚᱨᱚᱢ, ᱢᱮᱱᱟᱜ ᱚᱠᱟᱨᱮ ᱟᱢᱟᱜ ᱫᱷᱚᱨᱚᱢ? ᱵᱟᱪᱚᱢ ᱵᱩᱡᱷᱟᱹᱣ ᱥᱚᱨᱚᱢ᱾ ᱢᱮᱱᱟᱜ ᱚᱠᱟᱨᱮ ᱟᱢᱟᱜ ᱫᱷᱚᱨᱚᱢ? ᱵᱟᱪᱚᱢ ᱵᱩᱡᱷᱟᱹᱣ ᱥᱚᱨᱚᱢ᱾ ᱠᱷᱮᱨᱣᱟᱲ ᱨᱟᱡᱽ ᱨᱮ ᱟᱢᱜᱮ ᱯᱨᱚᱡᱟ, ᱛᱟᱦᱮᱸ ᱠᱟᱱᱟᱢ ᱨᱟᱡᱟ᱾ ᱠᱷᱮᱨᱣᱟᱲ ᱨᱟᱡᱽ ᱨᱮ ᱟᱢᱜᱮ ᱯᱨᱚᱡᱟ, ᱛᱟᱦᱮᱸ ᱠᱟᱱᱟᱢ ᱨᱟᱡᱟ᱾ ᱢᱟᱞᱚᱴ ᱪᱟᱵᱟᱜ ᱠᱷᱮᱨᱣᱟᱲ ᱨᱟᱡᱽ ᱟᱹᱱᱟᱹᱨᱤ, ᱪᱮᱫ ᱟᱨᱮᱢ ᱠᱷᱚᱡᱟ? ᱢᱟᱞᱚᱴ ᱪᱟᱵᱟᱜ ᱠᱷᱮᱨᱣᱟᱲ ᱨᱟᱡᱽ ᱟᱹᱱᱟᱹᱨᱤ, ᱪᱮᱫ ᱟᱨᱮᱢ ᱠᱷᱚᱡᱟ? ᱠᱷᱮᱨᱣᱟᱲ ᱟᱢ ᱫᱚ ᱟᱴᱟᱯ ᱡᱟᱲᱟ ᱢᱮᱱᱟᱢ ᱞᱟᱸᱜᱟᱵ ᱥᱟᱠᱟᱵ᱾ ᱠᱷᱮᱨᱣᱟᱲ ᱟᱢ ᱫᱚ ᱟᱴᱟᱯ ᱡᱟᱲᱟ ᱢᱮᱱᱟᱢ ᱞᱟᱸᱜᱟᱵ ᱥᱟᱠᱟᱵ᱾ ᱱᱚᱝᱠᱟ ᱜᱮᱪᱚᱢ ᱛᱟᱦᱮᱸ ᱠᱷᱮᱨᱣᱟᱲ ᱛᱤᱥ ᱟᱫᱚᱢ ᱨᱟᱠᱟᱵ? ᱱᱚᱝᱠᱟ ᱜᱮᱪᱚᱢ ᱛᱟᱦᱮᱱ ᱠᱷᱮᱨᱣᱟᱲ ᱛᱤᱥ ᱟᱫᱚᱢ ᱨᱟᱠᱟᱵ? ᱟᱢ ᱫᱚ ᱠᱷᱮᱨᱣᱟᱲ ᱦᱟᱴ ᱯᱟᱛᱟ ᱯᱟᱨᱟᱵᱽ ᱯᱩᱱᱟᱹᱭ ᱧᱩ ᱠᱮᱜ ᱟᱢ ᱦᱟᱺᱰᱤ᱾ ᱟᱢ ᱫᱚ ᱠᱷᱮᱨᱣᱟᱲ ᱦᱟᱴ ᱯᱟᱛᱟ ᱯᱟᱨᱟᱵᱽ ᱯᱩᱱᱟᱹᱭ ᱧᱩ ᱠᱮᱜ ᱟᱢ ᱦᱟᱺᱰᱤ᱾ ᱮᱦᱮᱨ ᱡᱤᱠᱤ ᱵᱩᱞ ᱛᱚᱦᱮᱞ ᱵᱟᱪᱚᱢ ᱞᱟᱡᱟᱜ ᱯᱟᱞᱴᱟᱣ ᱮᱱᱟᱢ ᱥᱟᱺᱰᱤ᱾ ᱮᱦᱮᱨ ᱡᱤᱠᱤ ᱵᱩᱞ ᱛᱚᱦᱮᱞ ᱵᱟᱪᱚᱢ ᱞᱟᱡᱟᱜ ᱯᱟᱞᱴᱟᱣ ᱮᱱᱟᱢ ᱥᱟᱺᱰᱤ᱾ ᱫᱟᱲᱮ ᱢᱟᱛᱟᱢ ᱵᱚᱰᱚᱡ ᱦᱟᱺᱰᱤ, ᱵᱩᱫᱽᱫᱷᱤ ᱫᱤᱥᱟᱹ ᱨᱮ ᱛᱟᱝ ᱦᱟᱺᱰᱤ᱾ ᱫᱟᱲᱮ ᱢᱟᱛᱟᱢ ᱵᱚᱰᱚᱡ ᱦᱟᱺᱰᱤ, ᱵᱩᱫᱽᱫᱷᱤ ᱫᱤᱥᱟᱹ ᱨᱮ ᱛᱟᱝ ᱦᱟᱺᱰᱤ᱾ ᱯᱟᱪᱷᱮᱢ ᱯᱟᱲᱟᱜ ᱛᱟᱭᱚᱢ ᱵᱤᱫᱟᱹᱞ ᱠᱷᱮᱨᱣᱟᱲ ᱮᱠᱷᱮᱱ ᱨᱚᱦᱚᱲ ᱴᱟᱺᱰᱤ᱾ ᱯᱟᱪᱷᱮᱢ ᱯᱟᱲᱟᱜ ᱛᱟᱭᱚᱢ ᱵᱤᱫᱟᱹᱞ ᱠᱷᱮᱨᱣᱟᱲ ᱮᱠᱷᱮᱱ ᱨᱚᱦᱚᱲ ᱴᱟᱺᱰᱤ᱾ ᱦᱚᱴᱚᱜ ᱴᱚᱴᱠᱚ ᱴᱚᱠᱚᱲ ᱴᱚᱠᱚᱲ, ᱡᱚᱡᱚ ᱨᱚᱠᱚᱲ ᱨᱚᱠᱚᱲ᱾ ᱦᱚᱴᱚᱜ ᱴᱚᱴᱠᱚ ᱨᱚᱠᱚᱲ ᱨᱚᱠᱚᱲ, ᱡᱚᱡᱚ ᱨᱚᱠᱚᱲ ᱨᱚᱠᱚᱲ᱾ ᱠᱷᱮᱨᱣᱟᱲ ᱢᱟᱹᱱᱢᱤ ᱦᱚᱯᱚᱱ ᱜᱮᱪᱚ ᱪᱮᱫᱟᱜ ᱡᱟᱹᱥᱛᱤ ᱯᱷᱚᱠᱚᱲ? ᱠᱷᱮᱨᱣᱟᱲ ᱢᱟᱹᱱᱢᱤ ᱦᱚᱯᱚᱱ ᱜᱮᱪᱚ ᱪᱮᱫᱟᱜ ᱡᱟᱹᱥᱛᱤ ᱯᱷᱚᱠᱚᱲ? ᱜᱮᱭᱟᱱ ᱥᱮᱭᱟᱱ ᱠᱷᱮᱨᱣᱟᱲ ᱦᱚᱯᱚᱱ ᱪᱟᱹᱠᱨᱤ ᱱᱩᱠᱨᱤ ᱠᱮᱜᱼᱟ᱾ ᱜᱮᱭᱟᱱ ᱥᱮᱭᱟᱱ ᱠᱷᱮᱨᱣᱟᱲ ᱦᱚᱯᱚᱱ ᱪᱟᱹᱠᱨᱤ ᱱᱩᱠᱨᱤ ᱠᱮᱜᱼᱟ᱾ ᱚᱯᱥᱚᱨ ᱵᱟᱹᱱᱩᱜ ᱥᱚᱢᱟᱡᱽ ᱥᱟᱶᱛᱟ ᱡᱮᱠᱷᱟ ᱪᱮᱫ ᱟᱫᱚᱢ ᱪᱮᱠᱟ ᱠᱮᱜᱼᱟ? ᱚᱯᱥᱚᱨ ᱵᱟᱹᱱᱩᱜ ᱥᱚᱢᱟᱡᱽ ᱥᱟᱶᱛᱟ ᱡᱮᱠᱷᱟ ᱪᱮᱫ ᱟᱫᱚᱢ ᱪᱮᱠᱟ ᱠᱮᱜᱼᱟ? ᱟᱹᱱᱟᱹᱨᱤ ᱠᱚ ᱚᱨᱚᱜ ᱯᱷᱚᱨᱚᱜ ᱯᱟᱨᱟᱵᱽ ᱯᱩᱱᱟᱹᱭ ᱛᱟᱭᱚᱢ ᱢᱟᱲᱟᱝ ᱥᱚᱡᱽ ᱵᱟᱡᱽ᱾ ᱟᱹᱱᱟᱹᱨᱤ ᱠᱚ ᱚᱨᱚᱜ ᱯᱷᱚᱨᱚᱜ ᱯᱟᱨᱟᱵᱽ ᱯᱩᱱᱟᱹᱭ ᱛᱟᱭᱚᱢ ᱢᱟᱲᱟᱝ ᱥᱚᱡᱽ ᱵᱟᱡᱽ᱾ ᱪᱮᱠᱟ ᱛᱚᱵᱮᱢ ᱞᱟᱹᱭᱩᱜ ᱠᱷᱮᱨᱣᱟᱲ ᱟᱵᱚ ᱟᱹᱛᱩ ᱨᱮᱫᱚ ᱟᱵᱚᱣᱟᱜ ᱨᱟᱡᱽ? ᱪᱮᱠᱟ ᱛᱚᱵᱮᱢ ᱞᱟᱹᱭᱩᱜ ᱠᱷᱮᱨᱣᱟᱲ ᱟᱵᱚ ᱟᱹᱛᱩ ᱨᱮᱫᱚ ᱟᱵᱚᱣᱟᱜ ᱨᱟᱡᱽ? ᱛᱟᱦᱮᱸ ᱠᱟᱱᱟ ᱪᱟᱹᱭ ᱪᱟᱢᱯᱟ ᱵᱟᱫᱚᱞᱤ ᱠᱚᱭᱰᱟ ᱞᱤᱞᱤ ᱵᱤᱪᱤ ᱜᱟᱲ᱾ ᱛᱟᱦᱮᱸ ᱠᱟᱱᱟ ᱪᱟᱹᱭ ᱪᱟᱢᱯᱟ ᱵᱟᱫᱚᱞᱤ ᱠᱚᱭᱰᱟ ᱞᱤᱞᱤ ᱵᱤᱪᱤ ᱜᱟᱲ᱾ ᱪᱮᱫᱟᱜ ᱵᱟᱪᱚᱢ ᱨᱚᱯᱷᱟ ᱞᱮᱫᱟ ᱥᱚ ᱥᱚᱸᱫᱷᱟᱲ ᱠᱷᱮᱨᱣᱟᱲ ᱵᱟᱦᱟ ᱜᱟᱲ? ᱪᱮᱫᱟᱜ ᱵᱟᱪᱚᱢ ᱨᱚᱯᱷᱟ ᱞᱮᱫᱼᱟ ᱥᱚ ᱥᱚᱸᱫᱷᱟᱲ ᱠᱷᱮᱨᱣᱟᱲ ᱵᱟᱦᱟ ᱜᱟᱲ? ᱡᱚᱦᱟᱨ᱾ ᱜᱩᱱᱟᱹᱨᱟᱢ ᱦᱟᱸᱥᱫᱟ, ᱡᱟᱦᱟᱸ ᱫᱚ ᱟᱵᱚᱱ ᱩᱲᱤᱥᱥᱟ ᱠᱷᱚᱱ ᱵᱚᱱ ᱧᱟᱢ ᱟᱠᱟᱫᱮᱭᱟ ᱟᱵᱚᱱᱟᱜ ᱱᱚᱣᱟ ᱟᱠᱷᱲᱟ ᱨᱮ᱾ ᱛᱚ ᱟᱭᱟᱜ ᱚᱱᱚᱬᱦᱮ ᱫᱚ ᱛᱟᱦᱮᱸ ᱠᱟᱱᱟ ᱡᱮ ᱠᱷᱮᱨᱣᱟᱲ ᱠᱩᱠᱞᱤ᱾ ᱛᱚ ᱠᱷᱮᱨᱣᱟᱲ ᱠᱩᱠᱞᱤ ᱫᱚ ᱠᱷᱮᱨᱣᱟᱲ ᱴᱷᱮᱱ ᱜᱮ ᱚᱱᱚᱬᱦᱤᱭᱟᱹ ᱫᱚ ᱟᱠᱚ ᱱᱚᱣᱟ ᱡᱤᱱᱤᱥ ᱫᱚᱠᱚ, ᱢᱟᱱᱮ, ᱩᱭᱦᱟᱹᱨ ᱵᱷᱟᱵᱽᱱᱟᱭᱟᱠᱚ ᱡᱮ ᱥᱚᱢᱟᱡᱽ ᱴᱷᱮᱱ ᱦᱚᱸ ᱠᱩᱠᱞᱤ ᱫᱚ ᱛᱟᱦᱮᱱ ᱛᱟᱠᱚᱣᱟ, ᱠᱷᱮᱨᱣᱟᱲ ᱴᱷᱮᱱ ᱦᱚᱸ ᱠᱩᱠᱞᱤ, ᱠᱷᱮᱨᱣᱟᱲ ᱡᱟᱦᱟᱸ ᱛᱟᱦᱮᱸ ᱠᱟᱱ ᱛᱟᱵᱚᱱᱟ ᱟᱵᱚᱱᱟᱜ ᱤᱭᱟᱹ, ᱢᱟᱱᱮ ᱢᱤᱫᱴᱟᱝ ᱠᱷᱮᱨᱣᱟᱲ ᱢᱮᱱᱛᱮ ᱡᱚᱠᱷᱚᱱ ᱵᱚᱱ ᱵᱤᱠᱟᱹᱜᱼᱟ, ᱧᱩᱛᱩᱢᱚᱜᱼᱟ, ᱢᱟᱱᱮ ᱟᱵᱚᱱ ᱵᱚᱱ ᱞᱟᱹᱭᱚᱜᱚᱜᱼᱟ, ᱩᱱ ᱥᱚᱢᱚᱭ ᱢᱤᱫᱴᱟᱝ ᱠᱩᱠᱞᱤ ᱛᱟᱦᱮᱸ ᱠᱟᱱᱟ, ᱟᱢ ᱴᱷᱮᱱ ᱫᱚ ᱟᱢᱫᱟ ᱡᱤᱱᱤᱥ ᱛᱟᱦᱮᱸ ᱠᱟᱱᱟ, ᱢᱮᱱᱠᱷᱟᱱ ᱚᱱᱟ ᱡᱤᱱᱤᱥ ᱠᱚᱫᱚ ᱡᱷᱚᱛᱚ ᱟᱢ ᱵᱟᱹᱭ ᱵᱟᱹᱭ ᱛᱮᱢ ᱟᱫ ᱠᱮᱫᱟ, ᱪᱤᱠᱟᱹ ᱞᱮᱠᱟᱨᱮ? ᱱᱚᱜᱼᱚ ᱱᱚᱣᱟ ᱡᱟᱭᱜᱟ ᱠᱚ ᱠᱤᱱᱛᱩ ᱚᱱᱚᱬᱦᱤᱭᱟᱹ ᱠᱷᱮᱛᱨᱮ ᱫᱚ ᱢᱤᱫᱴᱟᱝ ᱠᱩᱠᱞᱤ ᱫᱚ ᱛᱟᱦᱮᱱ ᱜᱮᱭᱟ, ᱡᱟᱦᱟᱸ ᱫᱚᱠᱚ ᱢᱮᱛᱟᱜ ᱠᱟᱱᱟ ᱟᱛᱢᱚ ᱥᱚᱢᱤᱠᱠᱷᱟ᱾ ᱱᱚᱣᱟ ᱟᱛᱢᱚ ᱥᱚᱢᱤᱠᱠᱷᱟ ᱞᱮᱠᱟᱜᱮ ᱱᱩᱭ ᱦᱚᱸ ᱠᱷᱮᱨᱣᱟᱲ ᱠᱩᱠᱞᱤ ᱠᱟᱛᱷᱟ ᱫᱚᱭ ᱞᱟᱹᱭ ᱦᱚᱪᱚ ᱠᱮᱫ ᱛᱟᱵᱚᱱᱟ ᱟᱭᱟᱜ ᱚᱱᱚᱬᱦᱮ ᱞᱮᱠᱟᱛᱮ᱾ ᱟᱫᱚ ᱥᱟᱨᱦᱟᱣ ᱜᱮ, ᱱᱚᱱᱟᱨᱟᱢ ᱦᱟᱸᱥᱫᱟ ᱜᱚᱢᱠᱮ, ᱟᱨᱦᱚᱸ ᱱᱚᱝᱠᱟ ᱜᱮ ᱱᱚᱣᱟ ᱟᱠᱷᱲᱟ ᱨᱮ ᱟᱢ ᱥᱮᱞᱮᱫᱚᱜ ᱛᱟᱵᱚᱱ ᱢᱮ᱾ ᱟᱨ ᱟᱥᱟ ᱛᱟᱦᱮᱱᱟ ᱟᱢ ᱴᱷᱮᱱ ᱦᱟᱯᱮᱱ ᱫᱤᱱ ᱨᱮ ᱱᱚᱣᱟ ᱟᱠᱷᱲᱟ ᱫᱚ ᱪᱟᱸᱫᱳ ᱨᱮᱱᱟᱜ ᱢᱩᱪᱟᱹᱫ ᱥᱤᱸᱜᱮ ᱢᱟᱦᱟ ᱦᱤᱞᱳᱜ ᱦᱩᱭᱩᱜᱼᱟ᱾ ᱟᱫᱚ ᱚᱱᱟ ᱞᱮᱠᱟ ᱛᱮᱜᱮ ᱠᱟᱹᱴᱤᱡ ᱟᱢ ᱫᱚ ᱥᱟᱺᱜᱤᱧ ᱨᱮᱱ ᱦᱚᱲ ᱢᱮᱱᱛᱮ ᱟᱨᱦᱚᱸ ᱞᱮ ᱩᱭᱦᱟᱹᱨ ᱫᱚᱦᱚ ᱦᱚᱪᱚ ᱠᱟᱢ ᱠᱟᱱᱟ ᱡᱮ ᱱᱚᱣᱟ ᱟᱠᱷᱲᱟ ᱨᱮ ᱫᱟᱨᱟᱭ ᱠᱟᱱ ᱫᱤᱱ ᱨᱮᱦᱚᱸᱢ ᱦᱮᱡ ᱥᱮᱴᱮᱨᱚᱜᱼᱟ, ᱱᱚᱝᱠᱟ ᱜᱮ ᱚᱱᱚᱬᱦᱮ ᱟᱹᱜᱩ ᱠᱟᱛᱮ᱾ ᱟᱭᱢᱟ ᱥᱟᱨᱦᱟᱣ᱾ ᱱᱤᱛᱚᱜ ᱫᱚ, ᱟᱪᱪᱷᱟ, ᱱᱤᱛᱚᱜ ᱫᱚ ᱟᱵᱚᱱ ᱵᱚᱱ ᱦᱚᱦᱚᱣᱟᱭᱟ ᱱᱟᱢᱟᱞ ᱜᱚᱥᱚ᱾ ᱱᱟᱢᱟᱞ ᱜᱚᱥᱚ, ᱱᱟᱢᱟᱞ ᱜᱚᱥᱚ ᱫᱚ ᱦᱤᱡᱩᱜ ᱠᱟᱱᱟ ᱦᱩᱜᱽᱞᱤ, ᱪᱟᱸᱫᱽᱯᱩᱨᱟ ᱠᱷᱚᱱ, ᱪᱚᱱᱫᱚᱱᱟᱯᱩᱨ ᱠᱷᱚᱱ, ᱪᱚᱱᱫᱚᱱ ᱱᱚᱜᱚᱨ ᱠᱷᱚᱱ ᱩᱱᱤ ᱟᱵᱚᱱ ᱴᱷᱮᱱ ᱦᱤᱡᱩᱜ ᱠᱟᱱᱟ ᱱᱟᱢᱟᱞ ᱜᱚᱥᱚ᱾ ᱩᱱᱤᱭᱟᱜ ᱚᱱᱚᱬᱦᱮ ᱫᱚ ᱥᱮᱸᱜᱮᱞ, ᱥᱮᱸᱜᱮᱞ ᱚᱱᱚᱬᱦᱮ ᱟᱹᱜᱩ ᱠᱟᱛᱮ ᱮ ᱥᱮᱴᱮᱨᱚᱜ ᱠᱟᱱᱟ ᱱᱟᱢᱟᱞ ᱜᱚᱥᱚ᱾ ᱛᱮᱦᱮᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱴᱮᱨ ᱟᱠᱟᱱ, ᱚᱱᱟ ᱥᱟᱶᱛᱮ ᱟᱠᱷᱲᱟ ᱪᱟᱪᱟᱞᱟᱣ ᱠᱚ, ᱥᱟᱱᱟᱢ ᱠᱚᱜᱮ ᱤᱧ ᱯᱟᱦᱴᱟ ᱠᱷᱚᱱ ᱢᱟᱱᱚᱛ ᱦᱩᱞ ᱡᱚᱦᱟᱨ᱾ ᱤᱧᱟᱹᱜ ᱚᱱᱚᱬᱦᱮ ᱥᱮᱸᱜᱮᱞ, ᱚᱱᱟᱜᱮ ᱠᱟᱹᱴᱤᱡ ᱯᱟᱲᱦᱟᱣ ᱠᱟᱛᱮᱧ ᱟᱸᱡᱚᱢ ᱟᱵᱚᱱ ᱠᱟᱱᱟ᱾ ᱥᱟᱨᱡᱚᱢ ᱰᱷᱟᱹᱣᱨᱟᱹᱜ ᱜᱤᱨᱟᱹ ᱨᱚᱲ ᱛᱮᱫᱚ ᱚᱱᱦᱮᱲᱟ ᱞᱮᱠᱟᱱᱟ᱾ ᱫᱟᱲᱮ ᱫᱚ ᱟᱹᱰᱤ ᱠᱮᱴᱮᱡ᱾ ᱯᱳᱥᱴ, ᱴᱚᱲᱮ ᱴᱚᱠᱠᱟ, ᱤᱢᱮᱞ, ᱯᱷᱮᱠᱥ ᱪᱮ ᱟᱹᱰᱤ ᱱᱟᱦᱟᱜ ᱥᱳᱥᱟᱞ ᱢᱤᱰᱤᱭᱟ ᱥᱟᱨᱡᱚᱢ ᱜᱤᱨᱟᱹ ᱞᱮᱠᱟ ᱫᱚ ᱩᱠᱩᱨᱟᱱ, ᱩᱠᱩᱨᱟᱱ ᱩᱱᱟᱹᱜ ᱫᱟᱲᱮ? 1855 ᱥᱟᱞᱮ ᱨᱮ ᱯᱟᱥᱱᱟᱣ ᱮᱱᱟ ᱥᱟᱨᱡᱚᱢ ᱜᱤᱨᱟᱹ᱾ ᱵᱩᱥᱩᱵ ᱨᱮ ᱥᱮᱸᱜᱮᱞ ᱡᱩᱰᱤᱭᱮᱱᱟ᱾ ᱯᱟᱥᱱᱟᱣ ᱮᱱᱟ ᱵᱤᱨ ᱵᱩᱨᱩ ᱨᱮ ᱫᱷᱟᱹᱣ ᱫᱷᱟᱹᱣ ᱥᱟᱱᱛᱟᱞ ᱯᱟᱨᱜᱟᱱᱟ᱾ ᱫᱩᱞ ᱫᱩᱞᱟᱹᱣ ᱮᱱᱟ ᱢᱤᱫ ᱪᱩᱯᱩᱫ ᱫᱷᱟᱹᱨᱛᱤ᱾ ᱛᱤᱨᱞᱟᱹ ᱫᱷᱚᱨᱚᱢ ᱱᱟᱥᱟᱣ, ᱦᱟᱥᱟ ᱢᱟᱹᱴᱤ ᱵᱟᱧᱪᱟᱣ ᱞᱟᱹᱜᱤᱫ ᱞᱟᱦᱟ ᱦᱮᱡ ᱮᱱᱟ ᱠᱚ ᱥᱤᱫᱩ, ᱠᱟᱹᱱᱦᱩ, ᱪᱟᱸᱫᱽ, ᱵᱷᱟᱭᱨᱳ, ᱯᱷᱩᱞᱳ, ᱡᱷᱟᱱᱳ, ᱢᱟᱱᱥᱤᱝ, ᱵᱟᱭᱡᱚᱞ᱾ ᱞᱟᱹᱲᱦᱟᱹᱭ ᱠᱮᱫᱟ ᱠᱚ ᱧᱩᱢᱟᱱ ᱵᱟᱝ ᱧᱩᱢᱟᱱ ᱵᱤᱨ ᱵᱟᱱᱴᱟ ᱠᱚ᱾ ᱟᱜᱼᱥᱟᱨ, ᱠᱟᱹᱯᱤ, ᱛᱟᱲᱣᱟᱨᱤ, ᱴᱮᱸᱜᱚᱡ ᱥᱟᱵ ᱠᱮᱴᱮᱡ ᱠᱟᱛᱮ ᱥᱮᱸᱜᱮᱞ ᱴᱩᱴᱤ ᱠᱚ ᱚᱱᱦᱮᱲᱟ ᱠᱮᱫᱟ᱾ ᱢᱟᱦᱟᱡᱚᱱ ᱡᱚᱢᱤᱱᱫᱟᱨ ᱠᱚᱣᱟᱜ ᱯᱩᱸᱰ ᱟᱨᱟᱜ ᱵᱮᱸᱜᱮᱫ ᱟᱨ ᱯᱩᱸᱰ ᱦᱟᱨᱛᱟ ᱥᱟᱦᱮᱵ ᱠᱚᱣᱟᱜ ᱨᱚᱰᱚᱡ ᱟᱹᱨᱤ ᱥᱟᱥᱮᱛ ᱥᱟᱱᱟᱢᱟᱜ ᱜᱮ ᱯᱮᱱᱰᱨᱟᱝ ᱮᱱᱟ, ᱩᱭᱫᱩᱝ ᱮᱱᱟ ᱥᱟᱱᱛᱟᱲ ᱵᱤᱨ ᱠᱚᱣᱟᱜ ᱞᱚᱞᱚ ᱢᱟᱭᱟᱢ ᱛᱮ᱾ ᱥᱟᱱᱛᱟᱲ ᱠᱚᱣᱟᱜ ᱱᱟᱹᱴᱠᱟᱹ ᱢᱟᱭᱟᱢ ᱨᱮ ᱱᱤᱛ ᱦᱚᱸ ᱢᱚᱰᱚᱜ ᱢᱚᱰᱚᱜ ᱡᱩᱞᱩᱜ ᱠᱟᱱᱟ ᱦᱩᱞ ᱥᱮᱸᱜᱮᱞ᱾ ᱥᱟᱱᱟᱢ ᱦᱚᱠ ᱟᱹᱭᱫᱟᱹᱨ ᱧᱟᱢ ᱨᱩᱣᱟᱹᱲ ᱞᱟᱹᱜᱤᱫ ᱯᱚᱥᱟᱜ ᱯᱟᱥᱱᱟᱣ ᱨᱮᱭᱟᱜ ᱚᱠᱛᱚ ᱥᱮᱴᱮᱨ ᱟᱠᱟᱱᱟ᱾ ᱠᱷᱮᱨᱣᱟᱲ ᱥᱟᱶᱛᱟ ᱥᱟᱹᱲᱤᱢ ᱨᱮ ᱚᱱᱟ ᱜᱮ ᱛᱟᱨᱠᱚᱜ ᱠᱟᱱᱟ᱾ ᱡᱚᱦᱟᱨ᱾ ᱱᱟᱢᱟᱞ ᱜᱚᱥᱚ ᱟᱹᱰᱤ ᱱᱟᱯᱟᱭ ᱚᱱᱚᱬᱦᱮ ᱟᱵᱚᱱ ᱴᱷᱮᱱᱮ ᱞᱟᱹᱭ ᱠᱮᱫᱟ᱾ ᱱᱟᱜᱟᱢ ᱨᱮᱱᱟᱜ ᱡᱚᱯᱚᱴᱮᱫ ᱱᱚᱰᱮ ᱢᱮᱱᱟᱜᱼᱟ ᱟᱭᱟᱜ ᱚᱱᱚᱬᱦᱮ ᱨᱮ᱾ ᱱᱟᱜᱟᱢ ᱢᱮᱱᱛᱮ ᱫᱚ ᱡᱟᱦᱟᱸ ᱵᱚᱱ ᱢᱮᱛᱟᱜ ᱠᱟᱱᱟ ᱟᱵᱚᱱᱟᱜ ᱦᱩᱞ, ᱱᱤᱛᱚᱜ ᱫᱚ ᱦᱩᱞ ᱥᱮᱴᱮᱨᱚᱜ ᱠᱟᱱᱟ, ᱛᱚ ᱱᱚᱣᱟ ᱤᱫᱤ ᱠᱟᱛᱮ ᱫᱚ ᱟᱵᱚᱱᱟᱜ ᱚᱱᱚᱬᱦᱮ ᱠᱚᱨᱮᱱᱟᱜ ᱦᱚᱸ ᱠᱤᱪᱷᱩ ᱚᱱᱟ ᱨᱮᱱᱟᱜ ᱡᱚᱯᱚᱴᱮᱫ ᱤᱭᱟᱹ ᱫᱚ ᱢᱮᱱᱟᱜ᱾ ᱛᱚ ᱱᱩᱭᱟᱜ ᱚᱱᱚᱬᱦᱮ ᱨᱮᱦᱚᱸ ᱚᱱᱟ ᱟᱹᱱᱟᱹᱭᱠᱟᱹᱣ ᱢᱮᱱᱟᱜ ᱛᱟᱭᱟ᱾ ᱟᱫᱚ ᱟᱹᱰᱤ ᱱᱟᱯᱟᱭ ᱞᱮᱠᱟ ᱢᱤᱫᱴᱟᱝ ᱟᱭᱟᱜ ᱚᱱᱚᱬᱦᱮ ᱞᱟᱹᱭ ᱟᱠᱟᱫᱟᱭ, ᱥᱮᱸᱜᱮᱞ᱾ ᱱᱚᱣᱟ ᱥᱮᱸᱜᱮᱞ ᱚᱱᱚᱬᱦᱮ ᱛᱟᱞᱟᱛᱮ ᱟᱵᱚᱱ ᱠᱟᱹᱡ ᱚᱱᱟ ᱨᱮᱱᱟᱜ ᱛᱟᱨᱟᱥ ᱛᱮ ᱟᱵᱚᱱ ᱴᱷᱮᱱ ᱦᱚᱸᱭ ᱡᱚᱴᱮᱫ ᱦᱚᱴᱚ ᱠᱟᱫᱟ ᱢᱟᱱᱚᱛᱟᱱ ᱱᱟᱢᱟᱞ ᱜᱚᱥᱚ᱾ ᱱᱤᱛᱚᱜ ᱫᱚ ᱟᱵᱚᱱ ᱴᱷᱮᱱ ᱥᱮᱴᱮᱨᱚᱜᱼᱟ ᱢᱟᱱᱚᱛᱟᱱ ᱥᱩᱪᱤᱛᱨᱟ ᱦᱟᱸᱥᱫᱟ᱾ ᱥᱩᱪᱤᱛᱨᱟ ᱦᱟᱸᱥᱫᱟ ᱫᱚ ᱦᱟᱱᱮ ᱮᱱᱟᱝ ᱠᱷᱚᱱ ᱡᱷᱟᱲᱜᱨᱟᱢ ᱥᱟᱱᱛᱟᱲ ᱚᱱᱚᱬᱦᱮ ᱯᱟᱲᱦᱟᱣ ᱟᱠᱷᱲᱟ ᱨᱮᱱᱤᱡ ᱛᱟᱦᱮᱸ ᱠᱟᱱᱟᱭ᱾ ᱟᱨ ᱩᱱ ᱠᱷᱚᱱ ᱜᱮ ᱟᱭᱟᱜ ᱚᱱᱚᱬᱦᱮ ᱫᱚᱵᱚᱱ ᱟᱸᱡᱚᱢ ᱟᱹᱜᱩᱭᱮᱫᱟ᱾ ᱟᱨ ᱱᱩᱭ ᱫᱚ ᱛᱮᱦᱮᱧ ᱫᱷᱟᱹᱨᱤᱡ ᱛᱮ ᱚᱱᱚᱬᱦᱮ ᱯᱟᱲᱦᱟᱣ ᱨᱮᱫᱚ ᱡᱟᱣᱜᱮ ᱵᱚᱱ ᱧᱟᱢ ᱟᱠᱟᱫᱮᱭᱟ ᱟᱨ ᱱᱩᱭᱟᱜ ᱚᱱᱚᱬᱦᱮ ᱠᱚᱫᱚ ᱵᱚᱱ ᱯᱟᱲᱦᱟᱣ ᱟᱸᱡᱚᱢ ᱟᱹᱜᱩ ᱟᱠᱟᱫᱟ᱾ ᱛᱚ ᱛᱮᱦᱮᱧ ᱱᱤᱛᱚᱜ ᱟᱵᱚᱱ ᱴᱷᱮᱱ ᱢᱟᱱᱚᱛᱟᱱ ᱥᱩᱪᱤᱛᱨᱟ ᱦᱟᱸᱥᱫᱟ, ᱩᱱᱤ ᱟᱵᱚᱱᱮ ᱚᱱᱚᱬᱦᱮ ᱟᱭᱟᱜ ᱟᱸᱡᱚᱢ ᱟᱵᱚᱱ᱾ ᱥᱩᱪᱤᱛᱨᱟ ᱦᱟᱸᱥᱫᱟ᱾ ᱡᱚᱦᱟᱨ ᱥᱟᱱᱟᱢ ᱠᱚ᱾ ᱛᱮᱦᱮᱧᱟᱜ ᱳᱭᱮᱵ ᱞᱟᱭᱤᱱ ᱟᱠᱷᱲᱟ ᱨᱮ ᱥᱮᱴᱮᱨ ᱟᱠᱟᱱ ᱥᱟᱱᱟᱢ ᱜᱚᱢᱠᱮ ᱠᱚ, ᱥᱟᱱᱟᱢ ᱠᱚᱴᱷᱮᱱ ᱜᱮ ᱤᱧᱟᱹᱜ ᱚᱛ ᱡᱟᱯᱟᱜ ᱜᱚᱰ ᱡᱚᱦᱟᱨ ᱪᱟᱞ ᱠᱟᱛᱮ ᱤᱧᱟᱹᱜ ᱚᱱᱚᱬᱦᱮᱧ ᱞᱟᱹᱭ ᱟᱸᱡᱚᱢ ᱟᱵᱚᱱ ᱠᱟᱱᱟ᱾ ᱥᱤᱫᱩ ᱠᱟᱹᱱᱦᱩ ᱦᱩᱞ᱾ ᱦᱩᱞ, ᱦᱩᱞ, ᱦᱩᱞᱮ ᱦᱩᱞ᱾ ᱦᱩᱯᱩᱡ, ᱦᱩᱯᱩᱡ, ᱫᱮᱞᱟᱝ ᱡᱟ, ᱫᱮᱞᱟᱝ ᱡᱟ᱾ ᱦᱩᱞ, ᱦᱩᱞ, ᱦᱩᱞᱮ ᱦᱩᱞ᱾ ᱦᱩᱯᱩᱡ, ᱦᱩᱯᱩᱡ, ᱫᱮᱞᱟᱝ ᱡᱟ, ᱫᱮᱞᱟᱝ ᱡᱟ᱾ ᱦᱩᱞ, ᱦᱩᱞ, ᱦᱩᱞᱮ ᱦᱩᱞ᱾ ᱦᱩᱯᱩᱡ, ᱦᱩᱯᱩᱡ, ᱫᱮᱞᱟᱝ ᱡᱟ, ᱫᱮᱞᱟᱝ ᱡᱟ᱾ ᱱᱚᱣᱟ ᱥᱮᱨᱮᱧ ᱨᱮᱱᱟᱜ ᱨᱟᱹᱲ ᱟᱛᱳ ᱴᱚᱞᱟ ᱨᱮ ᱜᱩᱨᱞᱟᱹᱣ ᱠᱟᱛᱮ ᱦᱚᱭ ᱵᱟᱨᱰᱚ ᱞᱮᱠᱟ ᱥᱮᱨᱢᱟ ᱨᱤᱢᱤᱞ ᱨᱮ ᱛᱟᱣᱟᱜ ᱛᱟᱨᱠᱚ ᱞᱮᱱᱟ ᱦᱟᱱᱮ 18 ᱥᱟᱞ 55 ᱨᱮ᱾ ᱢᱟᱹᱱᱢᱤ ᱢᱚᱱᱮ ᱨᱮ ᱡᱟᱜᱽᱨᱚᱱ ᱮ ᱛᱮᱭᱟᱨ ᱞᱮᱫᱟ, ᱡᱩᱢᱤᱫ ᱫᱟᱲᱮ ᱠᱮᱴᱮᱡ ᱞᱮᱫᱟᱭ, ᱥᱟᱱᱟᱢ ᱥᱟᱱᱛᱟᱲ ᱦᱚᱯᱚᱱᱟᱜ ᱞᱚᱞᱚ ᱢᱟᱭᱟᱢ ᱦᱮᱰᱮᱡ ᱠᱷᱟᱰᱠᱷᱟᱰᱟᱣ ᱞᱮᱱᱟ᱾ ᱥᱤᱫᱩ ᱠᱟᱹᱱᱩᱣᱟᱜ ᱦᱚᱦᱚ ᱟᱸᱫᱮᱨ ᱛᱮ, ᱥᱟᱨᱡᱚᱢ ᱜᱤᱨᱟᱹᱣᱟᱜ ᱱᱮᱣᱛᱟ ᱵᱟᱨᱛᱮ ᱛᱮ, ᱛᱟᱢᱟᱢ ᱥᱟᱱᱛᱟᱲ ᱦᱚᱯᱚᱱ ᱰᱤᱜᱽᱞᱟᱹ ᱰᱤᱜᱽᱞᱤ ᱠᱚ ᱥᱚᱦᱚᱨ ᱥᱮᱴᱮᱨ ᱞᱮᱱᱟ᱾ ᱵᱷᱚᱜᱽᱱᱟᱰᱤᱦᱤ ᱠᱩᱞᱦᱤ ᱢᱩᱪᱟᱹᱫ ᱨᱮᱢᱲᱮᱡ ᱫᱷᱤᱨᱤ ᱪᱟᱴᱟᱱᱤ ᱛᱮ ᱵᱮᱱᱟᱣ ᱢᱮᱞᱟᱱ ᱰᱤᱯ ᱨᱮ 18 ᱥᱟᱞ 55 ᱨᱮᱱᱟᱜ 30 ᱡᱩᱱ ᱨᱮ ᱚᱲᱟᱜ ᱠᱟᱹᱢᱤ ᱵᱟᱹᱜᱤ ᱠᱟᱛᱮ, ᱱᱟᱹᱭ ᱱᱟᱞᱟ ᱵᱩᱨᱩ ᱰᱩᱝᱨᱤ ᱯᱟᱨᱚᱢ ᱠᱟᱛᱮ 10,000 ᱦᱚᱲ ᱠᱚ ᱡᱟᱣᱨᱟ ᱞᱮᱱᱟ ᱵᱷᱚᱜᱽᱱᱟᱰᱤᱦᱤ ᱨᱮᱱᱟᱜ ᱢᱟᱨᱟᱝ ᱰᱟᱹᱦᱤ ᱨᱮ᱾ ᱟᱹᱜᱟᱹᱭᱩᱨ ᱠᱤᱱ ᱛᱮᱸᱜᱚᱭᱮᱱᱟ ᱥᱤᱫᱩ ᱠᱟᱹᱱᱦᱩ᱾ ᱜᱟᱨᱡᱟᱣ ᱟᱛᱮ ᱥᱤᱫᱩᱭ ᱢᱮᱱ ᱠᱮᱫᱟ, ᱡᱚᱢᱤᱫᱟᱨ ᱢᱚᱦᱟᱡᱚᱱ ᱯᱮᱭᱟᱫᱟ, ᱯᱩᱞᱤᱥ ᱠᱚᱣᱟᱜ ᱨᱚᱰᱚᱡ ᱠᱚᱪᱞᱚᱱ ᱱᱟᱦᱟᱪᱟᱨ ᱨᱮᱱᱟᱜ ᱵᱮᱵᱟᱹᱲᱤᱡ ᱠᱟᱨᱫᱷᱟᱹᱱᱤ᱾ ᱱᱚᱣᱟ ᱫᱩᱯᱲᱩᱵ ᱨᱮᱜᱮ ᱜᱚᱴᱟᱭᱮᱱᱟ᱾ ᱥᱤᱫᱩᱭ ᱢᱮᱱ ᱠᱮᱫᱟ, ᱟᱵᱚ ᱫᱚ ᱠᱷᱟᱡᱽᱱᱟ ᱵᱟᱝ ᱵᱚᱱ ᱮᱢᱟ᱾ ᱱᱚᱣᱟ ᱚᱛ ᱦᱟᱥᱟ ᱫᱚ ᱟᱵᱚᱣᱟᱜ, ᱱᱚᱰᱮ ᱫᱚ ᱟᱵᱚ ᱜᱮᱵᱚᱱ ᱨᱟᱡᱟ᱾ ᱡᱚᱢᱤᱫᱟᱨ ᱢᱚᱦᱟᱡᱚᱱ ᱠᱚᱫᱚ ᱵᱚᱱ ᱞᱟᱜᱟ ᱰᱤᱜᱽᱞᱟᱹᱣ ᱠᱚᱣᱟ᱾ ᱡᱷᱟᱞᱠᱟᱣ ᱨᱟᱠᱟᱵ ᱮᱱᱟ ᱟᱜᱼᱥᱟᱨ ᱠᱟᱹᱯᱤ ᱛᱟᱲᱣᱟᱨᱤ, ᱫᱩᱞᱠᱟᱹᱣ ᱨᱟᱠᱟᱵ ᱮᱱᱟ ᱴᱷᱟᱠ ᱴᱟᱢᱟᱠ ᱥᱟᱠᱣᱟ ᱨᱮᱱᱟᱜ ᱥᱟᱰᱮ ᱛᱮ᱾ ᱦᱩᱞ ᱨᱮᱱᱟᱜ ᱤᱛᱟᱹ ᱫᱚ ᱮᱨ ᱮᱱᱟ᱾ ᱛᱟᱢᱟᱢ ᱛᱟᱛᱟᱣ ᱢᱟᱹᱱᱢᱤᱭᱟᱜ ᱢᱚᱱᱮ ᱡᱤᱣᱤ ᱪᱟᱝ ᱢᱟᱸᱜᱟᱣ ᱨᱟᱠᱟᱵ ᱮᱱᱟ᱾ ᱞᱟᱹᱲᱦᱟᱹᱭ ᱞᱟᱹᱜᱤᱫ ᱢᱚᱱᱮ ᱛᱮᱭᱟᱨ ᱮᱱᱟ᱾ 7 ᱡᱩᱞᱟᱭ 1855, ᱥᱚᱭᱛᱟᱱ ᱢᱚᱦᱮᱥ ᱫᱟᱨᱚᱜᱟ ᱟᱨ ᱠᱮᱱᱟᱨᱟᱢ ᱵᱷᱚᱠᱚᱛ ᱵᱤᱱ ᱵᱩᱡᱽᱛᱮ ᱦᱟᱲᱢᱟ ᱟᱨ ᱜᱟᱹᱨᱵᱷᱩ ᱢᱟᱹᱡᱷᱤ ᱛᱟᱹᱠᱤᱱ ᱠᱚ ᱛᱚᱞ ᱤᱫᱤᱭᱮᱫ ᱠᱤᱱ ᱡᱚᱦᱚᱱ ᱛᱟᱞᱟ ᱦᱚᱨ ᱨᱮᱠᱚ ᱡᱟᱸᱜᱮᱭᱮᱱᱟ ᱥᱤᱫᱩ ᱠᱟᱹᱱᱦᱩ᱾ ᱠᱟᱛᱷᱟ ᱠᱚ ᱨᱟᱯᱟᱪᱟᱜ ᱠᱟᱱ ᱚᱠᱛᱚ ᱫᱟᱨᱚᱜᱟ ᱟᱹᱰᱤ ᱟᱸᱴ ᱜᱮ ᱯᱷᱩᱴᱟᱹᱱᱤ ᱩᱫᱩᱜ ᱠᱮᱫ ᱠᱷᱟᱱ ᱞᱟᱹᱲᱦᱟᱹᱭ ᱫᱚ ᱮᱦᱚᱵ ᱮᱱᱟ᱾ ᱢᱚᱦᱮᱥ ᱞᱟᱞ ᱟᱨ ᱠᱮᱱᱟᱨᱟᱢ ᱫᱩᱠᱤᱱ ᱢᱟᱜ ᱜᱚᱡ ᱦᱚᱪᱚᱭᱮᱱᱟ᱾ ᱥᱟᱶᱛᱮ ᱥᱤᱯᱟᱹᱦᱤ ᱪᱟᱹᱣᱠᱤᱫᱟᱨ ᱡᱚᱛᱚ ᱠᱚ ᱢᱟᱜ ᱜᱚᱡ ᱦᱚᱪᱚᱭᱮᱱᱟ᱾ ᱥᱟᱶ ᱥᱟᱶᱛᱮ ᱦᱩᱞ ᱨᱮᱱᱟᱜ ᱥᱮᱸᱜᱮᱞ ᱡᱩᱞ ᱨᱟᱠᱟᱵ ᱮᱱᱟ᱾ ᱵᱤᱨ ᱵᱩᱨᱩ ᱜᱚᱴᱟ ᱯᱟᱠᱟᱲ ᱦᱩᱞ ᱪᱩᱞ ᱮᱱᱟ ᱦᱩᱞ ᱨᱮᱱᱟᱜ ᱥᱮᱸᱜᱮᱞ ᱛᱮ᱾ ᱡᱚᱢᱤᱫᱟᱨ ᱢᱚᱦᱟᱡᱚᱱ ᱠᱚᱠᱚ ᱞᱩᱴ ᱠᱮᱫ ᱠᱚᱣᱟ᱾ ᱦᱩᱞᱜᱟᱹᱨᱤᱭᱟᱹ ᱠᱚᱣᱟᱜ ᱫᱟᱲᱮ ᱧᱮᱞᱛᱮ ᱧᱤᱨ ᱮᱱᱟ ᱠᱚ ᱚᱲᱟᱜ ᱫᱩᱣᱟᱹᱨ ᱵᱟᱹᱜᱤ ᱠᱟᱛᱮ ᱡᱚᱢᱤᱫᱟᱨ ᱢᱚᱦᱟᱡᱚᱱ ᱠᱚ᱾ ᱵᱟᱹᱨᱭᱟᱹᱣ ᱠᱷᱚᱱᱟᱜ ᱠᱟᱦᱟᱞᱜᱟᱸᱣ ᱟᱭᱢᱟ ᱡᱟᱭᱜᱟ ᱜᱮᱠᱚ ᱫᱚᱠᱷᱚᱞ ᱠᱮᱫᱟ ᱦᱩᱞᱜᱟᱹᱨᱤᱭᱟᱹ᱾ 18 ᱡᱩᱞᱟᱭ 1855, ᱯᱤᱨ ᱯᱟᱭᱤᱛ ᱥᱩᱨ ᱨᱮ ᱢᱮᱡᱚᱨ ᱵᱮᱨᱚᱡᱽ ᱥᱟᱞᱟᱜ ᱦᱩᱞᱜᱟᱹᱨᱤᱭᱟᱹ ᱠᱚᱠᱚ ᱧᱮᱯᱮᱫ ᱮᱱᱟ ᱟᱨ ᱥᱟᱱᱛᱟᱲ ᱦᱚᱯᱚᱱ ᱠᱚ ᱡᱤᱛᱠᱟᱹᱨ ᱮᱱᱟ᱾ 21 ᱡᱩᱞᱟᱭ ᱠᱟᱴᱱᱟ ᱧᱩᱛᱩᱢᱟᱱ ᱴᱷᱟᱶ ᱨᱮ ᱞᱟᱹᱲᱦᱟᱹᱭ ᱦᱩᱭ ᱮᱱᱟ ᱟᱨ ᱤᱝᱨᱮᱡᱽ ᱥᱤᱯᱟᱹᱦᱤ ᱠᱚ ᱦᱟᱨᱟᱣ ᱮᱱᱟ᱾ 24 ᱡᱩᱞᱟᱭ ᱵᱟᱨᱦᱮᱴ ᱥᱩᱨ ᱨᱚᱜᱷᱩᱱᱟᱛᱷᱯᱩᱨ ᱨᱮ ᱴᱩᱸᱜᱩᱰ ᱥᱟᱞᱟᱜ ᱞᱟᱹᱲᱦᱟᱹᱭ ᱦᱩᱭ ᱮᱱᱟ᱾ ᱞᱟᱹᱲᱦᱟᱹᱭ ᱨᱮ ᱥᱟᱱᱛᱟᱲ ᱠᱚᱠᱚ ᱯᱟᱹᱦᱩᱲ ᱦᱚᱪᱚᱭᱮᱱᱟ᱾ 29 ᱡᱩᱞᱟᱭ ᱠᱮᱯᱴᱮᱱ ᱥᱮᱨᱣᱤᱞ 12 ᱜᱚᱴᱟᱝ ᱥᱟᱱᱛᱟᱲ ᱟᱛᱳ ᱞᱩᱴᱯᱟᱴ ᱠᱟᱛᱮ ᱦᱟᱥᱟ ᱫᱷᱩᱲᱤ ᱨᱮ ᱢᱮᱥᱟᱣ ᱠᱮᱫᱟᱭ᱾ 30 ᱡᱩᱞᱟᱭ ᱞᱮᱯᱷᱴᱮᱱᱮᱱᱴ ᱨᱩᱵᱤ ᱟᱭᱢᱟ ᱥᱟᱱᱛᱟᱲ ᱟᱛᱳ ᱞᱩᱴ ᱠᱟᱛᱮ ᱩᱡᱟᱹᱲ ᱪᱟᱵᱟ ᱠᱮᱫᱟᱭ᱾ 17 ᱟᱜᱚᱥᱴ ᱤᱝᱨᱮᱡᱽ ᱥᱚᱨᱠᱟᱨ ᱦᱟᱹᱛᱭᱟᱹᱨ ᱫᱚᱦᱚ ᱨᱮᱱᱟᱜ ᱠᱟᱛᱷᱟᱭ ᱢᱮᱱ ᱠᱮᱫᱟ, ᱢᱮᱱᱠᱷᱟᱱ ᱚᱠᱚᱭ ᱦᱚᱸ ᱱᱚᱣᱟ ᱠᱟᱛᱷᱟ ᱵᱟᱝ ᱠᱚ ᱦᱮᱛᱟᱣ ᱟᱫᱟ᱾ ᱥᱮᱯᱴᱮᱢᱵᱚᱨ ᱪᱟᱸᱫᱚ ᱩᱯᱚᱨᱵᱟᱱ ᱯᱩᱞᱤᱥ ᱪᱟᱹᱠᱤ ᱨᱮ ᱥᱮᱸᱜᱮᱞ ᱠᱚ ᱫᱷᱚᱨᱟᱣ ᱟᱫᱟ ᱦᱩᱞᱜᱟᱹᱨᱤᱭᱟᱹ ᱠᱚ᱾ ᱚᱠᱴᱳᱵᱚᱨ ᱨᱮ ᱚᱢᱵᱟ ᱨᱟᱡᱟ ᱠᱚ ᱞᱩᱴ ᱠᱮᱫᱮᱭᱟ᱾ 10 ᱱᱚᱵᱷᱮᱢᱵᱚᱨ ᱢᱟᱨᱥᱟᱞ ᱞᱚ ᱡᱟᱹᱨᱤᱭᱮᱱᱟ᱾ 22 ᱰᱤᱥᱮᱢᱵᱚᱨ 1855 ᱥᱟᱱᱛᱟᱲ ᱠᱚ ᱞᱟᱹᱜᱤᱫ ᱥᱟᱱᱛᱟᱞ ᱯᱚᱨᱜᱟᱱᱟ ᱪᱷᱟᱹᱴᱭᱟᱹᱨ ᱮᱱᱟ᱾ 3 ᱡᱟᱱᱩᱣᱟᱨᱤ 1856 ᱢᱟᱨᱥᱟᱞ ᱞᱚ ᱨᱟᱠᱟᱵ ᱮᱱᱟ᱾ 23 ᱡᱟᱱᱩᱣᱟᱨᱤ ᱥᱩᱡᱟᱨᱟᱢᱯᱩᱨ ᱨᱤᱱᱤᱡ ᱞᱟᱴ ᱥᱟᱦᱮᱵ ᱞᱚᱨᱰ ᱜᱨᱟᱱᱴ ᱠᱚ ᱞᱩᱴ ᱠᱮᱫᱮᱭᱟ᱾ 27 ᱡᱟᱱᱩᱣᱟᱨᱤ 1856 ᱥᱚᱝᱜᱨᱟᱢᱯᱩᱨ ᱞᱟᱹᱲᱦᱟᱹᱭ᱾ ᱥᱤᱫᱩ ᱠᱟᱹᱱᱩᱣᱟᱜ ᱟᱹᱭᱩᱨ ᱛᱮ ᱜᱮᱥᱟᱭ ᱜᱮᱥᱟᱭ ᱥᱟᱱᱛᱟᱲ ᱞᱟᱹᱲᱦᱟᱹᱭ ᱨᱮᱠᱚ ᱥᱮᱞᱮᱫ ᱮᱱᱟ᱾ ᱵᱩᱨᱩ ᱪᱮᱛᱟᱱ ᱵᱤᱨ ᱜᱟᱡᱟᱲ ᱨᱮ ᱛᱟᱠᱚ ᱛᱟᱦᱮᱸᱭᱮᱱᱟ᱾ ᱯᱷᱳᱜᱟᱱ ᱥᱟᱦᱮᱱ ᱟᱹᱰᱤ ᱯᱮᱞᱮᱱ ᱠᱟᱛᱮ ᱯᱷᱟᱹᱫ ᱠᱚ ᱵᱩᱨᱩ ᱪᱚᱴ ᱠᱷᱚᱱ ᱚᱛ ᱛᱮ ᱟᱬᱜᱚ ᱠᱮᱫ ᱠᱚᱣᱟᱭ᱾ ᱥᱟᱨ ᱟᱲᱟᱜ ᱟᱲᱟᱜ ᱛᱮ ᱞᱟᱛᱟᱨ ᱠᱚ ᱟᱬᱜᱚᱭᱮᱱ ᱠᱷᱟᱱ ᱠᱟᱢᱟᱱ ᱵᱟᱱᱫᱩᱠ ᱜᱟᱨᱡᱟᱣ ᱮᱱᱟ᱾ ᱥᱮᱸᱜᱮᱞ ᱴᱩᱴᱤ ᱥᱟᱢᱟᱝ ᱨᱮ ᱩᱯᱤ ᱞᱮᱠᱟ ᱦᱚᱲ ᱠᱚ ᱜᱚᱡ ᱮᱱᱟ᱾ ᱞᱚᱞᱚ ᱢᱟᱭᱟᱝ ᱛᱮ ᱜᱟᱵᱟᱣ ᱮᱱᱟ ᱜᱚᱴᱟ᱾ ᱤᱱᱟᱹ ᱛᱟᱭᱚᱢ ᱥᱤᱫᱩᱭ ᱥᱟᱵ ᱦᱚᱪᱚᱭᱮᱱᱟ᱾ ᱥᱤᱫᱩ ᱠᱚ ᱯᱷᱟᱹᱥᱤ ᱠᱮᱫᱮᱭᱟ᱾ ᱱᱟᱜᱟᱢ ᱥᱟᱠᱟᱢ ᱨᱮ ᱠᱷᱚᱫᱟᱭᱮᱱᱟ ᱥᱤᱫᱩ ᱠᱟᱹᱱᱩ ᱥᱟᱱᱛᱟᱞ ᱦᱩᱞ᱾ ᱡᱚᱦᱟᱨ᱾ ᱥᱩᱪᱤᱛᱨᱟ ᱢᱟᱹᱭ, ᱟᱵᱚ ᱱᱟᱜᱟᱢ ᱚᱱᱚᱬᱦᱮ ᱞᱮᱠᱟᱛᱮ ᱱᱟᱜᱟᱢ ᱨᱮᱱᱟᱜ ᱟᱢᱫᱟ ᱱᱚᱰᱮ ᱛᱚᱛᱛᱷᱚ ᱟᱵᱚᱱ ᱴᱷᱮᱱᱮ ᱪᱟᱞᱟᱜ ᱵᱚᱱᱟ᱾ ᱛᱚ ᱱᱚᱣᱟ ᱚᱱᱚᱬᱦᱮ ᱠᱚ ᱟᱸᱡᱚᱢ ᱞᱮᱠᱷᱟᱱ ᱡᱤᱣᱤ ᱦᱚᱲᱢᱚ ᱫᱚ ᱦᱮᱰᱮᱡᱚᱜᱼᱟ᱾ ᱢᱟᱱᱮ ᱦᱩᱞ ᱫᱚ ᱱᱚᱝᱠᱟᱱ ᱢᱤᱫᱴᱟᱝ ᱱᱚᱣᱟ ᱱᱟᱜᱟᱢ ᱠᱟᱱᱟ, ᱡᱟᱦᱟᱸ ᱱᱟᱜᱟᱢ ᱟᱵᱚᱱᱟᱜ ᱢᱚᱱᱮ ᱡᱤᱣᱤ ᱨᱮ ᱦᱮᱰᱮᱡ ᱮ ᱟᱹᱜᱩᱭᱟ, ᱦᱮᱰᱮᱡᱚᱜᱼᱟ᱾ ᱟᱨ ᱱᱚᱣᱟ ᱚᱱᱚᱬᱦᱮ ᱦᱚᱸ ᱚᱱᱠᱟᱱᱟᱜ ᱜᱮ ᱢᱤᱫᱴᱟᱝ ᱟᱵᱚᱱᱟᱜ ᱢᱚᱱᱮ ᱡᱤᱣᱤᱭ ᱟᱸᱫᱳᱲ ᱦᱚᱪᱚᱭᱮᱫᱟ, ᱨᱩᱢᱩᱭ ᱦᱚᱪᱚᱭᱮᱫᱟ᱾ ᱡᱤᱣᱤ ᱦᱚᱲᱢᱚ ᱟᱹᱰᱤ ᱨᱚᱠᱚᱢᱮ, ᱱᱟᱱᱟ ᱨᱚᱠᱚᱢ ᱟᱵᱚᱱᱟᱜ ᱩᱫᱽᱜᱟᱹᱨ ᱠᱟᱪᱟᱲᱚᱜᱼᱟ᱾ ᱟᱨ ᱱᱚᱣᱟ ᱠᱷᱚᱱ ᱜᱮ ᱠᱤᱱᱛᱩ ᱜᱚᱨᱚᱵᱽ ᱢᱤᱫᱴᱟᱝ ᱡᱤᱱᱤᱥ ᱦᱤᱡᱩᱜᱼᱟ ᱡᱮ ᱟᱵᱚᱱ ᱦᱟᱯᱲᱟᱢ ᱠᱚᱠᱚ ᱦᱩᱞ ᱞᱮᱫᱟ ᱥᱮᱠᱚ ᱞᱟᱹᱲᱦᱟᱹᱭ ᱞᱮᱫᱟ ᱤᱝᱨᱮᱡᱽ ᱵᱤᱨᱩᱫᱽ ᱛᱮ ᱫᱤᱥᱚᱢ ᱞᱟᱹᱜᱤᱫ, ᱥᱟᱹᱫᱷᱤᱱ ᱞᱟᱹᱜᱤᱫ᱾ ᱠᱤᱱᱛᱩ ᱚᱱᱟ ᱞᱟᱹᱲᱦᱟᱹᱭ ᱨᱮᱫᱚ ᱛᱮᱦᱮᱧ ᱫᱷᱟᱹᱨᱤᱡ ᱦᱚᱸ ᱵᱟᱵᱚᱱ ᱡᱤᱛᱠᱟᱹᱨ ᱫᱟᱲᱮᱭᱟᱫᱟ᱾ ᱡᱟᱦᱟᱸ ᱫᱚ ᱥᱳᱥᱚᱱᱦᱤᱱ ᱥᱚᱢᱟᱡᱽ ᱵᱮᱵᱚᱥᱛᱷᱟ, ᱱᱚᱣᱟ ᱥᱳᱥᱚᱱᱦᱤᱱ ᱥᱚᱢᱟᱡᱽ ᱵᱮᱵᱚᱥᱛᱷᱟ ᱡᱟᱦᱟᱸ ᱵᱟᱝᱞᱟ ᱛᱮᱠᱚ ᱞᱟᱹᱭᱫᱟ, ᱱᱚᱣᱟ ᱡᱟᱭᱜᱟ ᱠᱤᱱᱛᱩ ᱵᱟᱨ ᱵᱟᱨ ᱟᱹᱫᱤᱵᱟᱹᱥᱤ ᱠᱚᱫᱚ ᱠᱚ ᱠᱷᱚᱡ ᱞᱮᱫᱟ᱾ ᱢᱮᱱᱠᱷᱟᱱ ᱚᱱᱟ ᱡᱟᱭᱜᱟ ᱫᱚ ᱛᱮᱦᱮᱧ ᱫᱷᱟᱹᱨᱤᱡ ᱵᱟᱠᱚ ᱧᱟᱢ ᱫᱟᱲᱮᱭᱟᱜ ᱛᱟᱵᱚᱱᱟ᱾ ᱟᱨ ᱚᱠᱟ ᱴᱷᱮᱱ ᱪᱚ ᱚᱠᱟ ᱵᱷᱩᱞ ᱛᱟᱦᱮᱸ ᱠᱟᱱᱟ ᱥᱮ ᱮᱠᱷᱚᱱᱳ ᱢᱮᱱᱟᱜ ᱜᱮ ᱛᱟᱵᱚᱱᱟ, ᱱᱚᱣᱟ ᱫᱚᱵᱚᱱ ᱯᱟᱸᱡᱟ ᱧᱟᱢᱟ᱾ ᱤᱧ ᱟᱥᱚᱜ ᱟᱹᱧ ᱚᱱᱚᱞᱤᱭᱟᱹ ᱠᱚ ᱱᱚᱝᱠᱟ ᱚᱞ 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 ᱠᱟᱛᱮ ᱜᱮ ᱟᱵᱚᱱ ᱵᱷᱤᱛᱨᱤ ᱨᱮ ᱡᱟᱦᱟᱸ ᱚᱱᱚᱞᱤᱭᱟᱹ ᱠᱚᱠᱚ ᱮᱱᱟᱝ ᱨᱮᱠᱚ ᱞᱟᱹᱭ ᱠᱮᱫ ᱛᱟᱵᱚᱱᱟ ᱡᱮ ᱟᱵᱚᱱ ᱦᱚᱸ ᱠᱤᱱᱛᱩ ᱟᱛᱢᱚ ᱥᱚᱢᱟᱞᱳᱪᱚᱱᱟ ᱫᱚᱨᱠᱟᱨ ᱢᱮᱱᱟᱜᱼᱟ᱾ ᱱᱚᱣᱟ ᱦᱚᱸ ᱢᱤᱫ ᱵᱟᱨ ᱠᱟᱛᱷᱟ ᱠᱚ ᱚᱱᱚᱞᱤᱭᱟᱹ ᱠᱷᱚᱱ ᱟᱵᱚᱱ ᱛᱮᱦᱮᱧᱟᱜ ᱤᱭᱟᱹ ᱨᱮ ᱦᱮᱡ ᱮᱱᱟ᱾ ᱛᱚ ᱡᱟᱠ ᱜᱮ, ᱱᱚᱣᱟ ᱠᱚᱫᱚ ᱟᱵᱚᱱᱟᱜ ᱚᱱᱚᱬᱦᱮ ᱯᱟᱲᱦᱟᱣ ᱯᱟᱲᱦᱟᱣ ᱛᱮ ᱥᱮ ᱚᱱᱚᱬᱦᱮ ᱠᱚ ᱡᱟᱦᱟᱸ ᱵᱚᱱ ᱟᱹᱜᱩᱭᱮᱫᱟ, ᱱᱚᱣᱟ ᱠᱚ ᱫᱤᱥᱟᱹ ᱪᱟᱞᱚᱜᱼᱟ᱾ ᱟᱵᱚᱱ ᱵᱚᱱ ᱩᱭᱦᱟᱹᱨ ᱵᱷᱟᱵᱽᱱᱟ ᱡᱮ ᱦᱟᱯᱮᱱ ᱫᱤᱱ ᱨᱮ ᱚᱠᱟ ᱨᱚᱠᱚᱢ ᱛᱮ ᱩᱱᱠᱩ ᱡᱟᱦᱟᱸᱭ ᱵᱟᱹᱭᱨᱤ ᱠᱚ ᱢᱮᱱᱟᱜ ᱠᱚᱣᱟ ᱱᱟᱝ ᱟᱵᱚᱱ ᱪᱟᱨᱚᱯᱮᱥ ᱨᱮ, ᱱᱩᱠᱩ ᱮᱱᱟᱝ ᱠᱚ ᱠᱷᱚᱱ ᱫᱚᱠᱚ ᱛᱟᱦᱮᱸ ᱠᱟᱱ ᱫᱚ ᱥᱩᱫᱽᱠᱷᱳᱨ, ᱢᱚᱦᱟᱡᱚᱱ, ᱡᱚᱢᱤᱫᱟᱨ, ᱱᱩᱜᱼᱩ ᱱᱩᱠᱩ ᱪᱤᱠᱟᱹᱛᱮ ᱟᱵᱚᱱ ᱴᱷᱮᱱ ᱠᱷᱚᱱ ᱵᱚᱱ ᱥᱟᱦᱟ ᱫᱟᱲᱮᱭᱟᱠᱚᱣᱟ? ᱱᱚᱜᱼᱚ ᱱᱚᱣᱟ ᱟᱵᱚᱱ ᱩᱭᱦᱟᱹᱨ ᱵᱷᱟᱵᱽᱱᱟ ᱨᱮᱱᱟᱜ ᱫᱤᱱ ᱛᱟᱦᱮᱱ ᱠᱟᱱᱟ᱾ ᱟᱨ ᱟᱵᱚᱱ ᱡᱩᱫᱤ ᱛᱮᱦᱮᱧ ᱵᱟᱵᱚᱱ ᱩᱭᱦᱟᱹᱨ ᱵᱷᱟᱵᱽᱱᱟᱭᱟ, ᱛᱟᱦᱚᱞᱮ ᱠᱷᱟᱱ ᱟᱵᱚᱱ ᱨᱮᱱ ᱯᱨᱚᱡᱚᱱᱢᱚ ᱦᱚᱸ ᱚᱱᱟ ᱩᱭᱦᱟᱹᱨ ᱵᱷᱟᱵᱽᱱᱟ ᱡᱟᱭᱜᱟ ᱨᱮᱫᱚ ᱵᱟᱝ ᱠᱚ ᱥᱮᱴᱮᱨ ᱫᱟᱲᱮᱭᱟᱜᱼᱟ᱾ ᱟᱫᱚ ᱱᱚᱰᱮ ᱡᱩᱫᱤ ᱟᱵᱚᱱ ᱜᱮᱯ ᱵᱚᱱ ᱫᱚᱦᱚᱭᱟ ᱢᱤᱫᱴᱟᱝ ᱥᱴᱮᱡᱽ ᱨᱮ, ᱛᱟᱦᱚᱞᱮ ᱱᱚᱣᱟ ᱜᱮᱯ ᱵᱷᱤᱛᱨᱤ ᱨᱮᱫᱚ ᱠᱤᱱᱛᱩ ᱦᱟᱱᱠᱩᱣᱟᱜ ᱟᱹᱰᱤ ᱠᱚᱡ ᱩᱭᱦᱟᱹᱨ ᱵᱷᱟᱵᱽᱱᱟ ᱨᱮ ᱜᱷᱟᱴᱛᱤ ᱩᱱᱠᱩ ᱦᱚᱸ ᱵᱟᱠᱚ ᱧᱟᱢᱟ᱾ ᱢᱟᱹᱭ ᱥᱩᱪᱤᱛᱨᱟ ᱦᱟᱸᱥᱫᱟ ᱚᱱᱚᱬᱦᱮ ᱟᱹᱰᱤ ᱠᱚᱡ ᱜᱮ ᱥᱟᱨᱦᱟᱣ ᱛᱟᱦᱮᱸᱭᱮᱱᱟ᱾ ᱛᱚ ᱟᱫᱚ ᱢᱩᱪᱟᱹᱫ ᱥᱮᱫ ᱵᱚᱱ ᱦᱮᱡ ᱥᱮᱴᱮᱨᱚᱜ ᱠᱟᱱᱟ᱾ ᱢᱩᱪᱟᱹᱫ ᱥᱮᱫ ᱦᱮᱡ ᱥᱮᱴᱮᱨ ᱨᱮᱫᱚ ᱱᱤᱛᱚᱜ ᱫᱚ ᱪᱤᱱᱢᱚᱭᱤ ᱦᱟᱸᱥᱫᱟ ᱢᱟᱨᱰᱤ, ᱱᱩᱭ ᱟᱵᱚᱱ ᱢᱤᱫᱴᱟᱝ ᱚᱱᱚᱬᱦᱮ ᱟᱸᱡᱚᱢ ᱟᱵᱚᱱᱟᱭ᱾ ᱚᱱᱚᱬᱦᱮ ᱫᱚ ᱚᱠᱟᱨᱮ ᱢᱮᱱᱟᱢᱟ ᱢᱟᱨᱟᱝ ᱵᱩᱨᱩ᱾ ᱥᱟᱱᱟᱢ ᱠᱚᱜᱮ ᱡᱚᱦᱟᱨ᱾ ᱱᱚᱰᱮ ᱦᱮᱡ ᱥᱮᱴᱮᱨ ᱟᱠᱟᱱ ᱧᱮᱧᱮᱞᱤᱭᱟᱹ, ᱟᱛᱮᱱᱤᱭᱟᱹ ᱟᱨ ᱟᱵᱚ ᱣᱮᱵᱞᱟᱭᱤᱱ ᱛᱟᱞᱟᱛᱮ ᱡᱟᱦᱟᱸ ᱛᱤᱱᱟᱹᱜ ᱜᱮ ᱯᱨᱳᱜᱨᱟᱢ ᱦᱩᱭ ᱤᱫᱤᱜ ᱠᱟᱱ, ᱥᱟᱱᱟᱢ ᱠᱚ ᱡᱟᱦᱟᱸᱭ ᱠᱚᱠᱚ ᱮᱴᱮᱱᱰ ᱮᱫ ᱛᱟᱵᱚᱱᱟ, ᱩᱱᱠᱩ ᱠᱚ ᱤᱧᱟᱹᱜ ᱜᱩᱱ ᱢᱟᱱᱟᱣ ᱡᱚᱦᱟᱨᱤᱧ ᱪᱟᱞ ᱟᱠᱚ ᱠᱟᱱᱟ᱾ ᱟᱨ ᱛᱮᱦᱮᱧᱟᱜ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱟᱢ ᱫᱚ ᱚᱠᱟᱨᱮ ᱢᱮᱱᱟᱢ ᱢᱟᱨᱟᱝ ᱵᱩᱨᱩ᱾ ᱱᱚᱣᱟ ᱫᱚ ᱢᱤᱫᱴᱟᱝ ᱱᱮᱦᱚᱨ ᱠᱟᱱᱟ, ᱟᱫᱚ ᱚᱱᱟᱜᱤᱧ ᱞᱟᱹᱭ ᱟᱸᱡᱚᱢ ᱟᱵᱚᱱᱟ ᱛᱮᱦᱮᱧ ᱫᱚ᱾ ᱟᱢ ᱫᱚ ᱚᱠᱟᱨᱮ ᱢᱮᱱᱟᱢ ᱢᱟᱨᱟᱝ ᱵᱩᱨᱩ, ᱤᱧ ᱢᱟ ᱡᱟᱞᱟ ᱯᱩᱨᱤ ᱡᱟᱞᱟ ᱨᱮ᱾ ᱟᱢ ᱫᱚ ᱚᱠᱟᱨᱮ ᱢᱮᱱᱟᱢ ᱢᱟᱨᱟᱝ ᱵᱩᱨᱩ, ᱤᱧ ᱢᱟ ᱡᱟᱞᱟ ᱯᱩᱨᱤ ᱡᱟᱞᱟ ᱨᱮ᱾ ᱫᱤᱥᱟᱹᱦᱟᱨᱟ ᱢᱚᱱᱮ, ᱵᱮᱥᱟᱦᱟᱨᱟ ᱡᱤᱣᱤ, ᱩᱭᱦᱟᱹᱨ ᱢᱤᱭᱟᱹᱧ ᱫᱤᱱᱟᱹᱢᱟᱢ ᱜᱮ᱾ ᱥᱟᱦᱟᱣ ᱤᱫᱟᱹᱧ ᱥᱟᱥᱮᱛ, ᱢᱤᱱᱟᱹᱧ ᱟᱹᱰᱤ ᱦᱟᱨᱠᱮᱛ, ᱫᱩᱠ ᱨᱮᱱᱟᱜ ᱰᱷᱤᱯ ᱩᱥᱩᱞ ᱜᱮ᱾ ᱟᱢ ᱫᱚ ᱚᱠᱟᱨᱮ ᱢᱮᱱᱟᱢ ᱢᱟᱨᱟᱝ ᱵᱩᱨᱩ, ᱤᱧ ᱢᱟ ᱡᱟᱞᱟ ᱯᱩᱨᱤ ᱡᱟᱞᱟ ᱨᱮ᱾ ᱟᱢ ᱫᱚ ᱚᱠᱟᱨᱮ ᱢᱮᱱᱟᱢ ᱢᱟᱨᱟᱝ ᱵᱩᱨᱩ, ᱤᱧ ᱢᱟ ᱡᱟᱞᱟ ᱯᱩᱨᱤ ᱡᱟᱞᱟ ᱨᱮ᱾ ᱟᱸᱫᱟᱜ ᱛᱟᱣᱟᱜ ᱦᱚᱲᱢᱚ ᱛᱟᱣᱟᱜ ᱛᱟᱠᱮᱨᱚᱜᱼᱟ, ᱚᱠᱟᱭᱮᱱᱟᱢ ᱫᱷᱟᱹᱨᱛᱤ ᱯᱩᱨᱤ ᱠᱷᱚᱱ? ᱫᱩᱠ ᱠᱷᱚᱱ ᱚᱣᱟᱨᱤᱧ ᱢᱮ, ᱥᱩᱠ ᱛᱮ ᱥᱟᱶᱟᱨ ᱠᱟᱹᱧ ᱢᱮ, ᱥᱚᱫᱚᱨ ᱥᱟᱢᱟᱝᱚᱜ ᱢᱮ ᱫᱟᱱᱟᱝ ᱠᱷᱚᱱ᱾ ᱟᱢ ᱫᱚ ᱚᱠᱟᱨᱮ ᱢᱮᱱᱟᱢ ᱢᱟᱨᱟᱝ ᱵᱩᱨᱩ, ᱤᱧ ᱢᱟ ᱡᱟᱞᱟ ᱯᱩᱨᱤ ᱡᱟᱞᱟ ᱨᱮ᱾ ᱟᱢ ᱫᱚ ᱚᱠᱟᱨᱮ ᱢᱮᱱᱟᱢ ᱢᱟᱨᱟᱝ ᱵᱩᱨᱩ, ᱤᱧ ᱢᱟ ᱡᱟᱞᱟ ᱯᱩᱨᱤ ᱡᱟᱞᱟ ᱨᱮ᱾ ᱵᱟᱹᱱᱩᱜ ᱵᱟᱧᱪᱟᱣ ᱟᱥᱟ, ᱩᱫᱩᱜ ᱟᱹᱧ ᱢᱮ ᱫᱤᱥᱟᱹ, ᱢᱩᱦᱤᱢ ᱢᱚᱦᱚᱨ ᱡᱷᱟᱞᱠᱟᱣ ᱥᱟᱢᱟᱝ ᱨᱮ᱾ ᱡᱤᱣᱤ ᱴᱟᱨᱦᱟᱣ ᱟᱹᱧ ᱢᱮ, ᱥᱟᱦᱮᱫ ᱥᱟᱨᱦᱟᱣ ᱟᱹᱧ ᱢᱮ, ᱞᱮᱞᱮᱸᱜᱮᱫ ᱫᱷᱟᱹᱨᱛᱤ ᱯᱩᱨᱤ ᱨᱮ᱾ ᱟᱢ ᱫᱚ ᱚᱠᱟᱨᱮ ᱢᱮᱱᱟᱢ ᱢᱟᱨᱟᱝ ᱵᱩᱨᱩ, ᱤᱧ ᱢᱟ ᱡᱟᱞᱟ ᱯᱩᱨᱤ ᱡᱟᱞᱟ ᱨᱮ᱾ ᱟᱢ ᱫᱚ ᱚᱠᱟᱨᱮ ᱢᱮᱱᱟᱢ ᱢᱟᱨᱟᱝ ᱵᱩᱨᱩ, ᱤᱧ ᱢᱟ ᱡᱟᱞᱟ ᱯᱩᱨᱤ ᱡᱟᱞᱟ ᱨᱮ᱾ ᱵᱟᱹᱧ ᱠᱷᱚᱡᱟ ᱚᱲᱟᱜ ᱯᱮᱨᱮᱡ, ᱤᱢᱟᱹᱧ ᱢᱮ ᱥᱟᱨᱮᱡ ᱵᱟᱨᱮᱡ, ᱠᱚᱠᱚᱭ ᱠᱟᱹᱱᱟᱹᱧ ᱜᱚᱪᱷᱟ ᱟᱛᱟᱝ ᱨᱮ᱾ ᱤᱢᱟᱹᱧ ᱢᱮ ᱫᱷᱤ ᱫᱟᱲᱮ, ᱞᱟᱡ ᱥᱩᱢᱩᱝ ᱵᱤ ᱵᱟᱲᱮ, ᱠᱷᱟᱴᱚ ᱜᱤᱭᱟᱹᱧ ᱟᱹᱠᱤᱞ ᱦᱟᱛᱟᱝ ᱨᱮ᱾ ᱟᱢ ᱫᱚ ᱚᱠᱟᱨᱮ ᱢᱮᱱᱟᱢ ᱢᱟᱨᱟᱝ ᱵᱩᱨᱩ, ᱤᱧ ᱢᱟ ᱡᱟᱞᱟ ᱯᱩᱨᱤ ᱡᱟᱞᱟ ᱨᱮ᱾ ᱟᱢ ᱫᱚ ᱚᱠᱟᱨᱮ ᱢᱮᱱᱟᱢ ᱢᱟᱨᱟᱝ ᱵᱩᱨᱩ, ᱤᱧ ᱢᱟ ᱡᱟᱞᱟ ᱯᱩᱨᱤ ᱡᱟᱞᱟ ᱨᱮ᱾ ᱥᱟᱢᱟᱱᱚᱢ ᱠᱟᱹᱯᱤ ᱟᱢᱟᱜ, ᱦᱟᱵᱟᱜ ᱫᱟᱲᱮ ᱢᱟᱢᱟ, ᱛᱮ, ᱥᱟᱠᱣᱟ ᱥᱟᱰᱮ ᱦᱚᱛᱮ ᱛᱮ᱾ ᱥᱟᱨᱦᱚᱸ ᱥᱟᱹᱜᱩᱱᱚᱜᱼᱟ, ᱫᱤᱱᱟᱹᱢ ᱯᱷᱟᱹᱜᱩᱱᱚᱜᱼᱟ, ᱟᱢᱟᱜ ᱟᱞᱟᱭ ᱛᱷᱩᱢ ᱫᱟᱲᱮ ᱛᱮ᱾ ᱟᱢ ᱫᱚ ᱚᱠᱟᱨᱮ ᱢᱮᱱᱟᱢ ᱢᱟᱨᱟᱝ ᱵᱩᱨᱩ? ᱤᱧ ᱢᱟ ᱡᱟᱞᱟ ᱯᱩᱨᱤ ᱡᱟᱞᱟ ᱨᱮ᱾ ᱟᱢ ᱫᱚ ᱚᱠᱟᱨᱮ ᱢᱮᱱᱟᱢ ᱢᱟᱨᱟᱝ ᱵᱩᱨᱩ? ᱤᱧ ᱢᱟ ᱡᱟᱞᱟ ᱯᱩᱨᱤ ᱡᱟᱞᱟ ᱨᱮ᱾ ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱟᱨ ᱥᱟᱱᱟᱢ ᱠᱚᱜᱮ ᱡᱚᱦᱟᱨ, ᱥᱟᱨᱦᱟᱣ ᱜᱮ ᱫᱟᱫᱟ᱾ ᱢᱟᱱᱚᱛᱟᱱᱤᱭᱟᱹ ᱪᱤᱱᱢᱚᱭᱤ ᱢᱟᱱᱰᱤ, ᱟᱨ ᱵᱟᱨᱭᱟ ᱯᱚᱛᱚᱵ ᱤᱧ ᱮᱢ ᱠᱟᱢᱟ᱾ ᱡᱟᱠ ᱜᱮ, ᱢᱤᱫᱴᱟᱝ ᱦᱚᱦᱚ ᱛᱮᱜᱮ ᱠᱤᱱᱛᱩ ᱱᱚᱰᱮ ᱫᱚᱵᱚᱱ ᱮᱯᱮᱢ ᱪᱟᱯᱟᱞ ᱞᱮᱱᱠᱷᱟᱱ ᱦᱚᱸ ᱱᱟᱯᱟᱭᱚᱜᱼᱟ᱾ ᱛᱚ ᱱᱚᱣᱟ ᱡᱟᱦᱟᱸ ᱚᱱᱚᱬᱦᱮᱢ ᱟᱸᱡᱚᱢᱟᱫ ᱞᱮᱭᱟ, ᱟᱹᱰᱤ ᱪᱚᱨᱚᱠ ᱚᱱᱚᱬᱦᱮ, ᱟᱹᱰᱤ ᱢᱚᱡᱽ ᱚᱱᱚᱬᱦᱮ, ᱡᱟᱦᱟᱸ ᱫᱚ ᱚᱱᱛᱚᱨ ᱢᱚᱱᱮ ᱡᱤᱣᱤ ᱡᱮᱢᱚᱱ ᱮᱱᱟᱝ ᱠᱷᱚᱱ ᱛᱟᱦᱮᱸ ᱠᱟᱱᱟ, ᱡᱟᱦᱟᱸ ᱛᱤᱱᱟᱹᱜ ᱜᱮ ᱢᱚᱱᱮ ᱨᱮᱱᱟᱜ ᱵᱷᱟᱨ, ᱡᱟᱦᱟᱸ ᱠᱚ ᱢᱮᱛᱟᱜ ᱠᱟᱱᱟ ᱵᱷᱟᱨ, ᱱᱚᱜᱼᱚ ᱱᱟ ᱠᱤᱱᱛᱩ ᱡᱷᱚᱛᱚ ᱟᱨ ᱨᱟᱹᱥᱠᱟᱹ ᱢᱚᱱᱮ ᱡᱤᱣᱤ ᱛᱮ ᱠᱟᱹᱴᱤᱡ ᱮᱢ ᱨᱮᱭᱟᱲ ᱟᱬᱜᱚ ᱠᱮᱫ ᱞᱮᱠᱟ ᱜᱮ ᱟᱹᱭᱠᱟᱹᱣ ᱧᱟᱢ ᱮᱱᱟ᱾ ᱢᱟᱱᱮ ᱟᱹᱰᱤ ᱪᱚᱨᱚᱠ ᱪᱷᱚᱱᱫᱚ ᱛᱮ ᱛᱚᱞ ᱢᱮᱱᱟᱜᱼᱟ ᱟᱢᱟᱜ ᱱᱚᱣᱟ ᱥᱮᱨᱮᱧ ᱚᱱᱚᱬᱦᱮ᱾ ᱛᱚ ᱢᱚᱡᱽ ᱜᱮ ᱟᱹᱭᱠᱟᱹᱣ ᱧᱟᱢ ᱮᱱᱟ᱾ ᱛᱚ ᱱᱚᱣᱟ ᱠᱷᱟᱹᱛᱤᱨ ᱜᱮ ᱱᱚᱣᱟ ᱟᱠᱷᱲᱟ ᱨᱮᱱᱟᱜ ᱢᱩᱪᱟᱹᱫ ᱥᱮᱫ ᱨᱮ ᱟᱢ ᱫᱚᱢ ᱟᱹᱰᱤ ᱡᱳᱨ ᱜᱮᱢ ᱩᱫᱽᱜᱟᱹᱣ ᱠᱮᱫ ᱵᱚᱱᱟ, ᱟᱹᱰᱤ ᱡᱳᱨ ᱜᱮᱢ ᱟᱸᱫᱳᱲ ᱦᱚᱪᱚ ᱠᱮᱫᱟ ᱱᱚᱣᱟ ᱟᱠᱷᱲᱟ᱾ ᱟᱨ ᱟᱹᱰᱤ ᱡᱳᱨ ᱜᱮ ᱠᱤᱱᱛᱩ ᱟᱵᱚᱱᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱩᱫᱽᱜᱟᱹᱣ ᱮᱱ ᱞᱮᱠᱟᱜᱮ ᱟᱹᱭᱠᱟᱹᱣ ᱧᱟᱢ ᱮᱱᱟ᱾ ᱢᱟᱹᱭ ᱪᱤᱱᱢᱚᱭᱤ ᱢᱟᱨᱰᱤ, ᱡᱚᱦᱟᱨ, ᱥᱟᱨᱦᱟᱣ ᱜᱮ᱾ ᱱᱤᱛᱚᱜ ᱫᱚ ᱟᱵᱚᱱ ᱢᱩᱪᱟᱹᱫ ᱥᱮᱨᱮᱧ, ᱥᱩᱨᱩᱡᱽᱢᱩᱱᱤ ᱢᱩᱨᱢᱩ᱾ ᱡᱚᱦᱟᱨ ᱜᱮ᱾ ᱥᱮᱨᱮᱧ᱾ ᱢᱟᱹᱭ ᱥᱩᱨᱩᱡᱽᱢᱩᱱᱤ ᱢᱩᱨᱢᱩ ᱢᱤᱫᱴᱟᱝ ᱥᱮᱨᱮᱧ ᱟᱸᱡᱚᱢᱟᱫ ᱵᱚᱱᱟ ᱱᱟᱜ᱾ ᱛᱚ ᱱᱚᱣᱟ ᱫᱚ ᱢᱩᱪᱟᱹᱫ ᱥᱮᱨᱮᱧ ᱠᱟᱱᱟ᱾ ᱥᱟᱱᱟᱢ ᱠᱚ ᱡᱚᱦᱟᱨ᱾ ᱟᱭᱢᱟ ᱮᱴᱠᱮᱴᱚᱬᱮ ᱛᱟᱞᱟᱛᱮ ᱱᱚᱣᱟ ᱯᱮᱱᱰᱟᱢᱤᱠ ᱥᱤᱪᱩᱭᱮᱥᱚᱱ ᱨᱮ ᱟᱵᱚ ᱯᱨᱳᱜᱨᱟᱢ ᱵᱚᱱ ᱠᱚᱨᱟᱣ ᱮᱫᱟ᱾ ᱟᱹᱰᱤ ᱱᱟᱯᱟᱭ, ᱟᱹᱰᱤ ᱢᱚᱡᱽ ᱯᱨᱳᱜᱨᱟᱢ ᱦᱩᱭᱱᱟ ᱱᱚᱣᱟ ᱜᱩᱜᱩᱞ ᱢᱤᱴ ᱛᱟᱞᱟᱛᱮ᱾ ᱥᱮᱞᱮᱫ ᱞᱮᱱ ᱥᱟᱱᱟᱢ ᱚᱱᱚᱲᱦᱤᱭᱟᱹ ᱠᱚ ᱟᱹᱰᱤ ᱜᱩᱱ ᱢᱟᱱᱟᱣ ᱥᱟᱨᱦᱟᱣ, ᱡᱚᱦᱟᱨ ᱟᱨ ᱫᱩᱞᱟᱹᱲᱤᱧ ᱵᱟᱲᱟᱭ ᱦᱚᱪᱚᱭᱮᱫ ᱯᱮ ᱛᱟᱵᱚᱱᱟ᱾ ᱟᱨ ᱱᱟᱭᱛᱮ ᱱᱟᱯᱟᱭ ᱛᱮ ᱛᱟᱦᱮᱱ ᱛᱟᱵᱚᱱ ᱯᱮ, ᱥᱚᱱᱛᱚᱨ ᱛᱮ ᱛᱟᱦᱮᱱ ᱛᱟᱵᱚᱱ ᱯᱮ᱾ ᱫᱟᱨᱟᱭ ᱠᱟᱱ ᱪᱟᱸᱫᱚ ᱨᱮᱱᱟᱝ ᱢᱩᱪᱟᱹᱫ ᱥᱤᱸᱜᱮ ᱢᱟᱦᱟ ᱦᱤᱞᱳᱜ ᱟᱨᱦᱚᱸ ᱱᱚᱝᱠᱟ ᱜᱮ ᱚᱱᱚᱬᱦᱮ ᱟᱠᱷᱲᱟ ᱨᱮᱵᱚᱱ ᱧᱟᱯᱟᱢᱟ᱾ ᱯᱟᱲᱦᱟᱣ ᱟᱠᱷᱲᱟ ᱯᱟᱦᱴᱟ ᱠᱷᱚᱱ ᱡᱟᱦᱟᱸ ᱠᱚ ᱚᱱᱚᱬᱦᱮ ᱵᱚᱱ ᱯᱟᱲᱦᱟᱣ ᱮᱫᱟ, ᱱᱚᱣᱟ ᱠᱚ ᱚᱱᱚᱬᱦᱮ ᱠᱚ ᱥᱟᱢᱴᱟᱣ ᱠᱟᱛᱮ ᱢᱤᱫᱴᱤᱡ ᱯᱩᱛᱷᱤ ᱩᱪᱷᱟᱹᱱᱚᱜ ᱦᱚᱨ ᱨᱮ᱾ ᱟᱫᱚ ᱡᱟᱦᱟᱸᱭ ᱠᱚ ᱚᱱᱚᱬᱦᱮ ᱯᱮ ᱯᱟᱲᱦᱟᱣ ᱟᱠᱟᱫ ᱛᱟᱵᱚᱱᱟ, ᱟᱯᱮ ᱴᱷᱮᱱ ᱟᱨᱚ ᱱᱮᱦᱚᱨᱤᱧ ᱫᱚᱦᱚᱭᱮᱫᱟ, ᱟᱨᱚᱡᱚᱜ ᱠᱟᱱᱟ, ᱟᱯᱮ ᱚᱱᱟ ᱦᱟᱨᱰ ᱠᱚᱯᱤ ᱵᱟᱭ ᱯᱳᱥᱴ ᱛᱮ ᱵᱷᱮᱡᱟᱭ ᱛᱟᱵᱚᱱ ᱯᱮ᱾ ᱚᱱᱟ ᱵᱷᱮᱡᱟᱭ ᱨᱮᱱᱟᱜ ᱴᱷᱤᱠᱟᱹᱱᱟ ᱫᱚ ᱫᱤᱡᱚᱯᱚᱫᱚ ᱦᱟᱸᱥᱫᱟ, ᱦᱮᱰ ᱯᱳᱥᱴ ᱪᱤᱞᱠᱤᱜᱚᱲ, ᱰᱤᱥᱴᱨᱤᱠᱴ ᱡᱷᱟᱲᱜᱨᱟᱢ, ᱯᱤᱱ ᱦᱩᱭᱩᱜ ᱠᱟᱱᱟ 721503, ᱳᱭᱮᱥᱴ ᱵᱮᱝᱜᱚᱞ᱾ ᱟᱨ ᱱᱚᱣᱟ ᱮᱰᱨᱮᱥ ᱨᱮ ᱟᱯᱮ ᱚᱱᱟ ᱦᱟᱨᱰ ᱠᱚᱯᱤ ᱯᱮ ᱵᱷᱮᱡᱟᱭ ᱛᱟᱵᱚᱱᱟ᱾ ᱟᱨ ᱯᱩᱛᱷᱤ ᱩᱪᱷᱟᱹᱱ ᱨᱮᱱᱟᱜ ᱠᱟᱹᱢᱤ ᱥᱟᱵᱚᱜ ᱠᱟᱱᱟ᱾ ᱟᱨ ᱡᱟᱦᱟᱸ ᱠᱚ ᱱᱚᱣᱟ ᱚᱱᱚᱬᱦᱮ ᱟᱠᱷᱲᱟ ᱨᱮᱵᱚᱱ ᱯᱟᱲᱦᱟᱣᱮᱫ ᱫᱚ, ᱚᱱᱟ ᱠᱚ ᱟᱛᱮᱫ ᱜᱮ ᱥᱟᱢᱴᱟᱣ ᱠᱟᱛᱮ ᱯᱩᱛᱷᱤ ᱵᱚᱱ ᱩᱪᱷᱟᱹᱱᱟ᱾ ᱟᱯᱮ ᱥᱟᱱᱟᱢ ᱚᱱᱚᱬᱦᱤᱭᱟᱹ ᱠᱚ, ᱡᱟᱦᱟᱸᱭ ᱠᱚ ᱱᱚᱣᱟ ᱚᱱᱚᱬᱦᱮ ᱯᱟᱲᱦᱟᱣ ᱟᱠᱷᱲᱟ ᱨᱮ ᱡᱟᱦᱟᱸ ᱠᱚ ᱚᱱᱚᱬᱦᱮ ᱯᱮ ᱯᱟᱲᱦᱟᱣ ᱟᱠᱟᱫ ᱛᱟᱵᱚᱱᱟ, ᱚᱱᱟ ᱯᱷᱟᱨᱪᱟ ᱯᱷᱟᱨᱪᱤ ᱚᱞ ᱠᱟᱛᱮ ᱵᱟᱭ ᱯᱳᱥᱴ ᱛᱮ ᱵᱷᱮᱡᱟᱭ ᱛᱟᱵᱚᱱ ᱯᱮ᱾ ᱚᱞᱪᱤᱠᱤ ᱛᱮ ᱯᱮ ᱚᱞ ᱞᱮᱠᱷᱟᱱ ᱫᱚ ᱚᱱᱟ ᱩᱥᱟᱹᱨᱟ ᱚᱞ ᱛᱮᱫᱚ ᱵᱟᱝᱟ, ᱡᱟᱦᱟᱸ ᱟᱵᱚ ᱢᱟᱨᱟᱝ ᱚᱞ ᱥᱮ ᱵᱚᱲᱚ ᱢᱟᱨᱟᱝ ᱦᱚᱨᱚᱯ ᱥᱮ ᱚᱱᱟᱴᱟᱜ ᱛᱮᱯᱮ ᱚᱞ ᱛᱟᱵᱚᱱᱟ᱾ ᱩᱥᱟᱹᱨᱟ ᱚᱞ ᱛᱮᱫᱚ ᱠᱟᱹᱴᱤᱡ ᱯᱨᱚᱵᱞᱮᱢ ᱦᱩᱭᱩᱜ ᱠᱟᱱᱟ ᱚᱱᱟ ᱯᱟᱲᱦᱟᱣ ᱨᱮ᱾ ᱟᱨ ᱵᱟᱝ ᱮᱴᱟᱜ ᱟᱠᱷᱚᱨ ᱛᱮᱯᱮ ᱚᱞ ᱞᱮ ᱨᱮᱦᱚᱸ, ᱚᱱᱟ ᱫᱚ ᱚᱞᱪᱤᱠᱤ ᱟᱠᱷᱚᱨ ᱛᱮ ᱟᱞᱮ ᱞᱮ ᱴᱟᱭᱤᱯ ᱛᱮ ᱪᱷᱟᱯᱟᱭᱟᱞᱮ᱾ ᱢᱟ ᱮᱱᱠᱷᱟᱱ ᱢᱩᱪᱟᱹᱫ ᱨᱮ ᱟᱨᱦᱚᱸ ᱥᱟᱱᱟᱢ ᱠᱚ ᱜᱩᱱ ᱢᱟᱱᱟᱣ ᱡᱚᱦᱟᱨ, ᱫᱩᱞᱟᱹᱲ ᱟᱨ ᱥᱟᱨᱦᱟᱣ᱾ ᱱᱤᱭᱟᱹ ᱪᱟᱞ ᱠᱟᱛᱮ ᱜᱮ ᱛᱮᱦᱮᱧ ᱟᱠᱷᱲᱟ ᱫᱚ ᱱᱚᱰᱮ ᱜᱮᱵᱚᱱ ᱢᱩᱪᱟᱹᱫ ᱮᱫᱟ᱾ ᱥᱟᱱᱟᱢ ᱠᱚ ᱥᱟᱹᱜᱩᱱ ᱧᱤᱫᱟᱹ ᱨᱮᱱᱟᱜ ᱥᱟᱹᱜᱩᱱ ᱡᱚᱦᱟᱨ᱾